ᱡᱚᱦᱟᱨ ᱥᱟᱱᱟᱢ ᱠᱚ᱾ ᱟᱨ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨ ᱟᱠᱟᱱᱟ᱾ ᱚᱱᱟ ᱫᱚ ᱦᱩᱭᱩᱜ ᱠᱟᱱᱟ ᱵᱤᱨ ᱥᱤᱝᱨᱟᱹᱭ, ᱡᱟᱦᱟᱸᱭ ᱱᱟᱜ ᱠᱷᱟᱱ ᱛᱮᱦᱮᱧ ᱟᱯᱮ ᱥᱟᱢᱟᱝ ᱨᱤᱧ ᱥᱚᱫᱚᱨᱮ ᱠᱟᱱᱟ᱾ ᱛᱚ ᱩᱱᱤᱭᱟᱜ ᱚᱲᱟᱜ ᱨᱮ ᱦᱮᱡ ᱦᱩᱭ ᱠᱟᱱᱟ᱾ ᱛᱚ ᱩᱱᱤ ᱥᱚᱫᱚᱨᱮᱭᱟ ᱟᱨ ᱩᱱᱤ ᱴᱷᱮᱱ ᱠᱷᱚᱱᱟᱜ ᱵᱚᱱ ᱟᱸᱡᱚᱢᱮᱭᱟ ᱩᱱᱤᱭᱟᱜ ᱡᱟᱱᱟᱢ ᱚᱲᱟᱜ, ᱟᱹᱛᱩ ᱫᱤᱥᱚᱢ ᱚᱲᱟᱜ, ᱟᱨ ᱩᱱᱤ ᱛᱤᱥ ᱠᱷᱚᱱᱟᱜ ᱱᱚᱣᱟ ᱵᱤᱨ ᱥᱮᱸᱫᱽᱨᱟ ᱨᱮ ᱢᱟᱱᱮ ᱡᱚᱯᱲᱟᱣ ᱢᱮᱱᱟᱭᱟ᱾ ᱟᱨ ᱱᱩᱱ ᱫᱤᱱ ᱵᱚᱱ ᱧᱮᱞ ᱠᱟᱫᱮᱭᱟ ᱟᱵᱚ ᱱᱚᱜᱼᱚᱭ ᱥᱮᱸᱫᱽᱨᱟ ᱠᱟᱨᱠᱟ ᱠᱚ ᱪᱟᱞᱟᱜ ᱠᱟᱱᱟ, ᱡᱟᱦᱟᱸ ᱨᱮ ᱥᱤᱝᱨᱟᱹᱭ ᱦᱩᱭᱩᱜ ᱠᱟᱱᱟ, ᱵᱤᱨ ᱥᱤᱝᱨᱟᱹᱭ᱾ ᱛᱚ ᱟᱵᱚ ᱵᱚᱱ ᱧᱮᱞ ᱠᱟᱫᱟ ᱩᱱᱤ ᱯᱷᱮᱥᱵᱩᱠ ᱠᱚᱨᱮ ᱥᱮ ᱤᱭᱩᱴᱩᱵᱽ ᱠᱚᱨᱮ ᱵᱚᱱ ᱧᱮᱞ ᱠᱟᱫ ᱛᱟᱭᱟ᱾ ᱩᱱᱤ ᱜᱚᱢᱠᱮᱭᱟᱜ ᱧᱩᱛᱩᱢ ᱫᱚ ᱦᱩᱭᱩᱜ ᱠᱟᱱᱟ ᱢᱟᱫᱷᱚᱵ ᱪᱚᱱᱫᱨᱚ ᱦᱟᱸᱥᱫᱟ᱾ ᱛᱚ ᱩᱱᱤ ᱜᱚᱢᱠᱮ ᱥᱟᱞᱟᱜ ᱵᱚᱱ ᱩᱯᱨᱩᱢᱚᱜᱼᱟ ᱟᱨ ᱩᱱᱤᱭᱟᱜ ᱢᱚᱪᱟ ᱠᱷᱚᱱᱟᱜ ᱩᱱᱤᱭᱟᱜ ᱟᱭᱢᱟ ᱟᱭᱢᱟ ᱠᱟᱛᱷᱟ ᱵᱚᱱ ᱟᱸᱡᱚᱢᱟ, ᱚᱠᱟ ᱞᱮᱠᱟ ᱥᱮᱸᱫᱽᱨᱟ ᱠᱟᱨᱠᱟ ᱚᱱᱟ ᱥᱚᱢᱚᱭ, ᱚᱱᱟ ᱚᱠᱛᱚ ᱥᱮᱴᱮᱨ ᱞᱮᱱᱠᱷᱟᱱ ᱚᱠᱟ ᱞᱮᱠᱟ ᱢᱚᱱᱮ ᱡᱤᱣᱤ ᱠᱚ ᱵᱩᱡᱷᱟᱹᱣᱟᱭ, ᱡᱟᱹᱯᱤᱫ ᱫᱟᱲᱮᱭᱟᱜᱼᱟ ᱥᱮ ᱵᱟᱭ ᱡᱟᱹᱯᱤᱫ ᱫᱟᱲᱮᱭᱟᱜᱼᱟ᱾ ᱛᱚ ᱚᱱᱠᱟᱱᱟᱜ ᱩᱱᱤ ᱴᱷᱮᱱ ᱠᱷᱚᱱᱟᱜ ᱵᱚᱱ ᱟᱸᱡᱚᱢᱟ ᱟᱨ ᱩᱱᱤᱭᱟᱜ ᱫᱤᱥ ᱦᱩᱫᱤᱥ ᱛᱤᱥ ᱠᱷᱚᱱᱟᱜ ᱟᱡ ᱱᱚᱣᱟ ᱨᱮ ᱡᱚᱯᱲᱟᱣ ᱢᱮᱱᱟᱭᱟ, ᱛᱤᱥ ᱠᱷᱚᱱᱟᱜ ᱱᱚᱜᱼᱚᱭ ᱥᱮᱸᱫᱽᱨᱟ ᱠᱟᱨᱠᱟᱭ ᱪᱟᱞᱟᱜ ᱠᱟᱱᱟ᱾ ᱟᱨ ᱪᱚᱞᱚ ᱩᱱᱤ ᱥᱟᱞᱟᱜ ᱵᱚᱱ ᱩᱯᱨᱩᱢᱚᱜᱼᱟ ᱟᱨ ᱩᱱᱤ ᱟᱯᱮ ᱠᱚ ᱛᱟᱞᱟᱨᱤᱧ ᱟᱹᱜᱩᱭᱮ ᱠᱟᱱᱟ᱾ ᱴᱷᱤᱠ ᱜᱮᱭᱟ, ᱪᱚᱞᱚ ᱩᱯᱨᱩᱢ ᱞᱮᱱ ᱜᱮᱵᱚᱱ ᱩᱱᱤ ᱥᱟᱞᱟᱜ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱚ ᱠᱟᱹᱴᱤᱡ ᱩᱯᱨᱩᱢᱮᱢ ᱞᱟᱹᱭ ᱞᱮᱠᱷᱟᱱ ᱵᱷᱟᱜᱮᱭᱟ ᱟᱨᱠᱤ᱾ ᱤᱧᱟᱹᱜ ᱩᱯᱨᱩᱢ ᱢᱮᱱ ᱛᱮᱫᱚ ᱤᱧᱟᱹᱜ ᱧᱩᱛᱩᱢ ᱢᱟ ᱢᱟᱫᱷᱚᱵ ᱪᱚᱱᱫᱨᱚ ᱦᱟᱸᱥᱫᱟ, ᱟᱨ ᱵᱩᱠᱟᱹ ᱛᱚᱯᱟ ᱴᱷᱟᱶ ᱫᱚ ᱦᱩᱭᱩᱜ ᱠᱟᱱ ᱛᱤᱧᱟᱹ ᱵᱳᱭᱫᱚ ᱢᱟᱦᱟᱫᱷᱟᱱ ᱟᱹᱛᱩ ᱧᱩᱛᱩᱢ ᱫᱚ᱾ ᱟᱨ ᱚᱱᱟ ᱫᱚ ᱱᱤᱛᱚᱜ ᱫᱚ ᱡᱷᱟᱲᱜᱨᱟᱢ ᱡᱮᱞᱟ ᱨᱮ ᱢᱮᱱᱟᱜᱼᱟ, ᱢᱟᱲᱟᱝ ᱫᱚ ᱛᱟᱦᱮᱸ ᱠᱟᱱᱟ ᱢᱮᱫᱽᱱᱤᱯᱩᱨ ᱡᱮᱞᱟ᱾ ᱱᱚᱣᱟ ᱫᱚ ᱡᱷᱟᱲᱠᱷᱚᱸᱰ ᱡᱟᱯᱟᱜ ᱨᱮ ᱠᱟᱱᱟ᱾ ᱟᱪᱪᱷᱟ, ᱛᱚ ᱢᱟᱱᱮ ᱱᱤᱛᱚᱜ ᱫᱚ ᱛᱟᱦᱮᱸ ᱫᱚ ᱚᱠᱟᱨᱮ? ᱛᱟᱦᱮᱸ ᱫᱚ ᱱᱤᱛᱚᱜ ᱫᱚ ᱱᱟᱦᱟᱜ ᱥᱚᱨᱠᱟᱨᱤ ᱠᱟᱹᱢᱤ ᱨᱮ ᱠᱟᱹᱡ ᱠᱷᱚᱸᱡᱟ ᱧᱚᱜ ᱦᱩᱭ ᱞᱮᱱᱛᱮ ᱱᱤᱛᱚᱜ ᱫᱚ ᱥᱟᱸᱛᱨᱟᱜᱟᱹᱪᱷᱤ ᱨᱮ ᱱᱟᱦᱟᱜ ᱦᱚᱯᱚᱱ ᱦᱚᱯᱚᱱ ᱢᱤᱫᱴᱟᱝ ᱠᱩᱢᱵᱟᱹ ᱚᱲᱟᱜ ᱠᱤᱨᱤᱧ ᱠᱟᱛᱮ ᱛᱟᱦᱮᱸ ᱦᱩᱭᱩᱜ ᱠᱟᱱᱟ᱾ ᱟᱪᱪᱷᱟ᱾ ᱱᱤᱛᱚᱜ ᱫᱚ ᱥᱟᱸᱛᱨᱟᱜᱟᱹᱪᱷᱤ ᱨᱮᱜᱮ ᱢᱤᱱᱟᱹᱧᱟ, ᱱᱚᱣᱟ ᱫᱚ ᱦᱟᱣᱲᱟ ᱡᱮᱞᱟ ᱠᱟᱱᱟ᱾ ᱟᱪᱪᱷᱟ, ᱢᱟᱱᱮ ᱟᱫᱚ ᱫᱤᱥᱚᱢ ᱫᱚ ᱪᱟᱞᱟᱣ ᱦᱮᱡ ᱦᱩᱭᱩᱜ ᱜᱮᱭᱟ? ᱫᱤᱥᱚᱢ ᱫᱚ ᱥᱮᱱ ᱦᱤᱡᱩᱜ ᱦᱩᱭᱩᱜ ᱠᱟᱱ ᱜᱮᱭᱟ, ᱪᱟᱸᱫᱳ ᱨᱮ, 15 ᱫᱤᱱ ᱨᱮ, ᱡᱚᱠᱷᱚᱱ ᱡᱮᱢᱚᱱ ᱞᱟᱹᱠᱛᱤ ᱯᱟᱲᱟᱜᱼᱟ, ᱚᱱᱠᱟ ᱜᱮ ᱥᱮᱱ ᱦᱤᱡᱩᱜ ᱦᱩᱭᱩᱜᱼᱟ᱾ ᱟᱪᱪᱷᱟ᱾ ᱛᱚ ᱟᱞᱮ ᱢᱟᱱᱮ ᱟᱸᱡᱚᱢ ᱠᱟᱫᱟᱞᱮ ᱥᱮ ᱥᱳᱥᱟᱞ ᱢᱤᱰᱤᱭᱟ ᱨᱮᱦᱚᱸ ᱧᱮᱞ ᱵᱟᱲᱟ ᱦᱩᱭᱩᱜᱼᱟ ᱟᱨ ᱤᱭᱩᱴᱤᱭᱩᱵ ᱠᱚᱨᱮ ᱧᱮᱞ ᱦᱩᱭ ᱠᱟᱱᱟ ᱟᱢᱟᱜ ᱢᱟᱱᱮ ᱱᱚᱜᱼᱚᱭ ᱥᱤᱧ ᱥᱤᱝᱨᱟᱹᱭ, ᱚᱱᱟ ᱫᱚ ᱟᱫᱚ ᱪᱮᱫ ᱞᱮᱠᱟ ᱠᱚ ᱞᱟᱹᱭᱟ, ᱢᱟᱱᱮ ᱵᱤᱨ ᱥᱤᱝᱨᱟᱹᱭ ᱥᱮ ᱥᱤᱧ ᱥᱤᱝᱨᱟᱹᱭ, ᱚᱱᱟ ᱫᱚ ᱟᱢᱟᱜ ᱢᱚᱪᱟ ᱠᱷᱚᱱ ᱜᱮ ᱞᱟᱹᱭ ᱢᱮ᱾ ᱟᱨ ᱢᱚᱴᱟᱢᱩᱴᱤ ᱟᱢ ᱢᱟᱱᱮ ᱛᱤᱱᱟᱹᱜ ᱩᱢᱮᱨ ᱠᱷᱚᱱ ᱢᱟᱱᱮ ᱱᱚᱣᱟ ᱮᱱᱛᱮ ᱱᱚᱜᱼᱚᱭ ᱵᱤᱨ ᱥᱤᱧ ᱥᱤᱝᱨᱟᱹᱭ ᱨᱮᱢ ᱡᱚᱯᱲᱟᱣ ᱮᱱᱟ, ᱢᱟᱱᱮ ᱩᱱ ᱫᱚ ᱛᱤᱱᱟᱹᱜ ᱜᱟᱱ ᱩᱢᱮᱨ ᱦᱩᱭᱩᱜ ᱠᱟᱱ ᱛᱟᱢᱟ? ᱪᱮᱫ ᱞᱮᱠᱟᱛᱮᱢ ᱦᱮᱡ ᱮᱱᱟ ᱱᱚᱣᱟ ᱞᱟᱭᱤᱱ ᱨᱮ? ᱱᱚᱣᱟ ᱫᱚ ᱦᱚᱲ ᱢᱮᱱᱟᱠᱚ ᱥᱤᱧ ᱥᱤᱝᱨᱟᱹᱭ, ᱥᱤᱧ ᱥᱤᱝᱨᱟᱹᱭ ᱫᱚ ᱠᱤᱱᱛᱩ ᱟᱵᱚ ᱥᱟᱱᱛᱟᱲ ᱥᱟᱶᱛᱟ ᱨᱮᱱᱟᱜ ᱫᱚ ᱱᱚᱣᱟ ᱫᱚ ᱢᱟᱲᱟᱝ ᱫᱚ ᱵᱟᱭ ᱛᱟᱦᱮᱸ ᱠᱟᱱᱟ᱾ ᱱᱮᱛᱟᱨ ᱱᱚᱣᱟ ᱫᱚ ᱦᱟᱞᱮ ᱜᱮ ᱱᱚᱣᱟ ᱥᱤᱧ ᱥᱤᱝᱨᱟᱹᱭ ᱫᱚ ᱢᱤᱫᱴᱟᱝ ᱧᱩᱛᱩᱢ ᱟᱠᱟᱱᱟ, ᱥᱤᱧ ᱥᱤᱝᱨᱟᱹᱭ ᱵᱟᱝ ᱥᱚᱢᱟᱡᱽ ᱥᱤᱝᱨᱟᱹᱭ, ᱚᱠᱚᱭ ᱫᱚᱠᱚ ᱢᱮᱱᱮᱫᱼᱟ ᱥᱟᱶᱛᱟ ᱥᱤᱝᱨᱟᱹᱭ᱾ ᱟᱪᱪᱷᱟ᱾ ᱵᱟᱠᱷᱟᱱ ᱥᱟᱱᱛᱟᱲ ᱥᱟᱶᱛᱟ ᱨᱮᱫᱚ ᱢᱤᱫᱴᱟᱝ ᱜᱮ ᱥᱤᱝᱨᱟᱹᱭ ᱫᱚ ᱛᱟᱦᱮᱸ ᱠᱟᱱᱟ, ᱡᱟᱦᱟᱸ ᱫᱚ ᱵᱤᱨ ᱥᱤᱝᱨᱟᱹᱭ ᱠᱚ ᱢᱮᱛᱟᱜ ᱠᱟᱱᱟ᱾ ᱟᱪᱪᱷᱟ᱾ ᱚᱱᱟ ᱫᱚ ᱠᱩᱲᱤᱭᱟᱹ ᱦᱚᱸᱠᱚ ᱢᱮᱛᱟᱜᱼᱟ᱾ ᱱᱚᱣᱟ ᱫᱚ ᱥᱮᱸᱫᱽᱨᱟ ᱠᱟᱨᱠᱟ ᱡᱟᱦᱟᱸ ᱨᱮᱜᱮ ᱦᱩᱭᱩᱜᱼᱟ, ᱥᱮᱸᱫᱽᱨᱟ ᱵᱤᱨ ᱨᱮ, ᱟᱪᱪᱷᱟ᱾ ᱜᱤᱨᱟᱹ ᱥᱮᱸᱫᱽᱨᱟ ᱵᱟᱝ ᱡᱟᱨᱯᱟ ᱥᱮᱸᱫᱽᱨᱟ, ᱱᱚᱣᱟ ᱠᱚᱨᱮ ᱜᱮ ᱡᱟᱦᱟᱸ ᱠᱚ ᱢᱮᱛᱟᱜ ᱠᱟᱱᱟ ᱥᱩᱛᱟᱹᱱ ᱴᱟᱺᱰᱤ, ᱚᱱᱟ ᱥᱩᱛᱟᱹᱱ ᱴᱟᱺᱰᱤ ᱨᱮ ᱡᱟᱦᱟᱸ ᱮᱱᱮᱡ ᱥᱮᱨᱮᱧ ᱦᱩᱭᱩᱜᱼᱟ, ᱚᱱᱟ ᱮᱱᱮᱡ ᱥᱮᱨᱮᱧ ᱜᱮ ᱧᱩᱛᱩᱢ ᱫᱚ ᱛᱟᱦᱮᱸ ᱠᱟᱱᱟ ᱵᱤᱨ ᱥᱤᱝᱨᱟᱹᱭ᱾ ᱟᱪᱪᱷᱟ᱾ ᱟᱨ ᱱᱚᱣᱟ ᱵᱤᱨ ᱥᱤᱝᱨᱟᱹᱭ ᱫᱚ, ᱱᱚᱣᱟ ᱫᱚ ᱯᱩᱨᱟᱹᱯᱩᱨᱤ ᱜᱮ ᱢᱮᱱ ᱜᱟᱱᱚᱜᱼᱟ, ᱮᱠᱷᱮᱱ ᱡᱩᱣᱟᱹᱱ ᱠᱚ ᱵᱟᱠᱷᱨᱟ ᱛᱮᱱᱟᱜ ᱠᱟᱱᱟ᱾ ᱱᱚᱣᱟ ᱫᱚ ᱠᱩᱲᱤ ᱦᱚᱯᱚᱱ ᱥᱮ ᱠᱟᱹᱴᱤᱡ ᱩᱢᱮᱨ ᱜᱤᱫᱽᱨᱟᱹ ᱯᱤᱫᱽᱨᱟᱹ ᱠᱚᱫᱚ ᱱᱚᱣᱟ ᱠᱚᱫᱚ ᱵᱟᱠᱚ ᱟᱸᱡᱚᱢᱟ, ᱟᱨ ᱱᱚᱣᱟ ᱫᱚ ᱩᱱᱠᱩ ᱵᱟᱠᱷᱨᱟ ᱛᱮᱫᱚ ᱢᱟᱱᱟ ᱜᱮᱭᱟ᱾ ᱟᱪᱪᱷᱟ᱾ ᱛᱚ ᱡᱟᱦᱟᱸ ᱨᱮ ᱱᱚᱜᱼᱚᱭ ᱥᱮᱸᱫᱽᱨᱟ ᱨᱮ ᱱᱚᱜᱼᱚᱭ ᱪᱟᱞᱟᱜ ᱠᱟᱱᱟ ᱯᱮ ᱟᱨᱠᱤ, ᱛᱚ ᱚᱸᱰᱮ ᱫᱚ ᱱᱚᱝᱠᱟ ᱛᱚ ᱛᱤᱨᱞᱟᱹ ᱠᱚᱠᱚ ᱛᱟᱦᱮᱱ ᱜᱮᱭᱟ ᱥᱮ ᱵᱟᱝ? ᱵᱟᱝ᱾ ᱟᱪᱪᱷᱟ᱾ ᱡᱟᱦᱟᱸ ᱚᱱᱮ ᱜᱤᱨᱟᱹ ᱥᱮᱸᱫᱽᱨᱟ ᱵᱟᱝ ᱡᱟᱨᱯᱟ ᱥᱮᱸᱫᱽᱨᱟ ᱦᱩᱭᱩᱜᱼᱟ, ᱟᱪᱪᱷᱟ᱾ ᱚᱱᱟ ᱨᱮᱫᱚ ᱠᱩᱲᱤ ᱦᱚᱯᱚᱱ ᱥᱮᱱᱚᱜ ᱨᱮᱱᱟᱜ ᱢᱟ ᱠᱳᱱᱳ ᱠᱟᱛᱷᱟ ᱜᱮ ᱵᱟᱹᱱᱩᱜ ᱟᱱᱟ᱾ ᱟᱪᱪᱷᱟ᱾ ᱵᱤᱨ ᱵᱩᱨᱩ ᱛᱟᱞᱟᱨᱮ ᱡᱟᱦᱟᱸ ᱚᱱᱮ ᱜᱤᱯᱤᱛᱤᱡ ᱴᱟᱺᱰᱤ ᱥᱮ ᱥᱩᱛᱟᱹᱱ ᱴᱟᱺᱰᱤ, ᱟᱪᱪᱷᱟ᱾ ᱚᱱᱟ ᱥᱩᱛᱟᱹᱱ ᱴᱟᱺᱰᱤ ᱫᱚ ᱧᱤᱫᱟᱹ ᱵᱮᱲᱟ ᱦᱩᱭᱩᱜᱼᱟ ᱮᱱᱮᱡ ᱥᱮᱨᱮᱧ ᱫᱚ᱾ ᱧᱤᱫᱟᱹ ᱵᱮᱲᱟ ᱫᱚ ᱠᱩᱲᱤ ᱦᱚᱯᱚᱱ ᱫᱚ ᱚᱸᱰᱮ ᱫᱚ ᱵᱟᱠᱚ ᱥᱮᱴᱮᱨᱚᱜᱼᱟ᱾ ᱟᱪᱪᱷᱟ᱾ ᱟᱨ ᱥᱩᱛᱟᱹᱱ ᱴᱟᱺᱰᱤ ᱨᱮ ᱠᱩᱲᱤ ᱦᱚᱯᱚᱱ ᱥᱮᱱᱚᱜ ᱫᱚ ᱢᱟᱱᱟ ᱜᱮᱭᱟ᱾ ᱛᱚᱵᱮ ᱥᱩᱛᱟᱹᱱ ᱴᱟᱺᱰᱤ ᱟᱸᱜᱟ ᱢᱟᱨᱥᱟᱞ ᱥᱮᱛᱟᱜ ᱵᱮᱲᱟ, ᱥᱮᱛᱟᱜ ᱵᱮᱲᱟ ᱫᱚ ᱠᱩᱲᱤ ᱦᱚᱯᱚᱱ ᱠᱚ ᱥᱮᱱᱚᱜᱼᱟ᱾ ᱟᱪᱪᱷᱟ᱾ ᱩᱱ ᱫᱚ ᱱᱚᱜᱼᱚᱭ ᱡᱮ ᱡᱟᱦᱟᱸ ᱚᱱᱮ ᱧᱤᱫᱟᱹ ᱥᱤᱝᱨᱟᱹᱭ ᱨᱮᱱᱟᱜ ᱥᱟᱨᱮᱡ ᱛᱮ, ᱱᱚᱣᱟ ᱥᱟᱨᱮᱡ ᱛᱮ ᱡᱟᱦᱟᱸ ᱚᱱᱮ ᱥᱮᱨᱮᱧ ᱮᱱᱮᱡ ᱠᱚᱫᱚ ᱡᱚᱛᱚ ᱦᱚᱲ ᱠᱚ ᱟᱸᱡᱚᱢ ᱥᱟᱸᱜᱮ ᱫᱟᱲᱮᱭᱟᱜᱼᱟ᱾ ᱵᱚᱭᱦᱟ ᱢᱤᱥᱨᱟ ᱦᱚᱸ ᱫᱩᱲᱩᱵ ᱠᱟᱛᱮ ᱠᱚ ᱟᱸᱡᱚᱢ ᱫᱟᱲᱮᱭᱟᱜᱼᱟ, ᱜᱤᱫᱽᱨᱟᱹ ᱯᱤᱫᱽᱨᱟᱹ ᱦᱚᱸᱠᱚ ᱟᱸᱡᱚᱢ ᱫᱟᱲᱮᱭᱟᱜᱼᱟ᱾ ᱩᱱᱫᱚ ᱚᱱᱮ ᱡᱮ ᱡᱟᱦᱟᱸ ᱵᱟᱜᱟᱲ ᱥᱟᱹᱜᱟᱹᱭ ᱛᱮ ᱥᱮ ᱵᱟᱜᱟᱲ ᱠᱟᱛᱷᱟ ᱛᱮ ᱥᱮ ᱵᱟᱜᱟᱲ ᱨᱟᱦᱟ ᱛᱮ ᱚᱱᱮ ᱥᱮᱨᱮᱧ ᱛᱷᱩᱛᱤ ᱜᱟᱞᱢᱟᱨᱟᱣ ᱠᱚ ᱡᱟᱦᱟᱸ ᱛᱚᱞ ᱛᱟᱦᱮᱸ ᱞᱮᱱᱟ ᱥᱮ ᱛᱚᱞ ᱢᱮᱱᱟᱜᱼᱟ, ᱚᱱᱟ ᱫᱚ ᱩᱱ ᱫᱚ ᱟᱫᱚ ᱵᱟᱠᱚ ᱠᱟᱹᱦᱱᱤᱭᱟ, ᱵᱟᱠᱚ ᱟᱬᱛᱤᱭᱟ᱾ ᱩᱱ ᱫᱚ ᱥᱟᱥᱛᱚᱨ ᱨᱮᱱᱟᱜ ᱠᱚ ᱟᱬᱛᱤ ᱥᱚᱫᱚᱨᱟ᱾ ᱟᱪᱪᱷᱟ᱾ ᱚᱱᱮ ᱚᱱᱟ ᱥᱟᱥᱛᱚᱨ ᱨᱮᱱᱟᱜ ᱡᱟᱦᱟᱸ ᱠᱚ ᱟᱬᱛᱤ ᱥᱚᱫᱚᱨ ᱫᱚ ᱥᱮᱛᱟᱜ ᱵᱮᱲᱟ, ᱚᱱᱮ ᱚᱱᱟᱜᱮ ᱱᱟᱦᱟᱜ ᱱᱩᱠᱩ ᱨᱩᱥᱤᱠᱟ ᱠᱚ ᱱᱚᱣᱟ ᱜᱮ ᱜᱮᱫ ᱦᱟᱹᱴᱤᱧ ᱠᱟᱛᱮ ᱚᱱᱟᱜᱮ ᱱᱤᱛᱚᱜ ᱠᱚ ᱟᱬᱛᱤ ᱥᱚᱫᱚᱨᱮ ᱥᱴᱮᱡᱽ ᱛᱟᱞᱟ ᱠᱚᱨᱮ᱾ ᱟᱪᱪᱷᱟ᱾ ᱟᱫᱚ ᱠᱚ ᱧᱩᱛᱩᱢ ᱠᱟᱜᱼᱟ ᱥᱤᱧ ᱥᱤᱝᱨᱟᱹᱭ᱾ ᱵᱟᱠᱷᱟᱱ ᱟᱹᱰᱤ ᱯᱟᱹᱦᱤᱞ ᱫᱚ ᱥᱤᱧ ᱥᱤᱝᱨᱟᱹᱭ ᱢᱮᱱᱛᱮ ᱡᱤᱱᱤᱥ ᱜᱮ ᱵᱟᱝ ᱛᱟᱦᱮᱸ ᱠᱟᱱᱟ ᱱᱚᱣᱟ ᱥᱟᱱᱛᱟᱲ ᱥᱟᱶᱛᱟ ᱨᱮᱫᱚ᱾ ᱟᱪᱪᱷᱟ, ᱚᱱᱟᱜᱮ ᱛᱟᱦᱞᱮ ᱠᱟᱹᱴᱤᱡ ᱥᱮᱨᱮᱧ ᱠᱟᱛᱮ ᱟᱸᱡᱚᱢ ᱟᱵᱚᱱ ᱢᱮ, ᱟᱨ ᱱᱩᱠᱩ ᱡᱟᱦᱟᱸᱭ ᱠᱚᱠᱚ ᱟᱸᱡᱚᱢ ᱮᱫᱟ, ᱟᱵᱚᱨᱮᱱ ᱥᱟᱶᱛᱟ ᱨᱮᱱ ᱥᱟᱶᱛᱟ ᱫᱚᱨᱚᱫᱤᱭᱟᱹ ᱠᱚ ᱢᱮᱱᱟᱜ ᱠᱚᱣᱟ ᱛᱤᱱᱟᱹᱜ, ᱛᱚ ᱱᱩᱠᱩ ᱠᱚ ᱟᱸᱡᱚᱢᱟ, ᱚᱱᱟ ᱠᱟᱹᱴᱤᱡ ᱥᱮᱨᱮᱧ ᱛᱟᱦᱞᱮ ᱠᱟᱹᱴᱤᱡ ᱟᱸᱡᱚᱢ ᱟᱵᱚᱱ ᱢᱮ ᱥᱮᱨᱮᱧ ᱠᱟᱛᱮ᱾ ᱟᱫᱚ ᱱᱚᱣᱟ ᱠᱟᱹᱦᱱᱤ ᱥᱮᱨᱮᱧ ᱡᱟᱦᱟᱸ ᱧᱤᱫᱟᱹ ᱥᱤᱝᱨᱟᱹᱭ ᱨᱮᱱᱟᱜ ᱠᱟᱹᱦᱱᱤ ᱥᱮᱨᱮᱧ ᱥᱮ ᱛᱷᱩᱛᱤ, ᱱᱚᱣᱟ ᱠᱚᱢᱟ ᱥᱳᱥᱟᱞ ᱢᱤᱰᱤᱭᱟ ᱨᱮ ᱟᱲᱟᱜ ᱢᱟ ᱢᱩᱥᱠᱤᱞ ᱜᱮᱭᱟ᱾ ᱟᱨ ᱠᱟᱹᱦᱱᱤ ᱢᱮᱱ ᱛᱮᱫᱚ ᱦᱩᱰᱤᱧ ᱦᱩᱰᱤᱧ ᱠᱟᱛᱷᱟ ᱛᱮᱫᱚ ᱵᱟᱝ ᱯᱩᱨᱟᱹᱜᱼᱟ᱾ ᱢᱤᱫᱴᱟᱝ ᱠᱟᱹᱦᱱᱤ ᱯᱩᱨᱟᱹᱣ ᱞᱟᱹᱜᱤᱫ ᱛᱮ ᱠᱚᱢ ᱥᱮ ᱠᱚᱢ 1 ᱜᱷᱚᱱᱴᱟ, ᱢᱤᱱᱤᱢᱟᱢ 1 ᱜᱷᱚᱱᱴᱟ ᱞᱟᱜᱟᱜᱼᱟ᱾ ᱟᱪᱪᱷᱟ᱾ ᱮᱴᱟᱜ ᱦᱚᱲ ᱡᱟᱦᱟᱸᱭ ᱠᱚ ᱠᱟᱹᱦᱱᱤ ᱠᱚ ᱟᱬᱛᱤ ᱥᱚᱫᱚᱨᱟ, ᱩᱱᱠᱩᱣᱟᱜ ᱫᱚ ᱵᱟᱹᱧ ᱢᱮᱱ ᱫᱟᱲᱮᱭᱟᱜ ᱠᱟᱱᱟ᱾ ᱤᱧ ᱡᱟᱦᱟᱸ ᱠᱟᱹᱦᱱᱤ ᱠᱚᱧ ᱟᱬᱛᱤ ᱥᱚᱫᱚᱨᱟ, ᱤᱧᱟᱹᱜ ᱠᱟᱹᱦᱱᱤ ᱫᱚ 1 ᱜᱷᱚᱱᱴᱟ ᱵᱟᱝ ᱨᱮᱦᱚᱸ 45 ᱢᱤᱱᱤᱴ ᱫᱚ ᱥᱚᱢᱚᱭ ᱞᱟᱜᱟᱜᱼᱟ᱾ ᱟᱪᱪᱷᱟ᱾ ᱟᱫᱚ ᱮᱱᱠᱷᱟᱱ ᱚᱱᱠᱟᱱ ᱥᱮᱨᱮᱧ ᱠᱟᱹᱦᱱᱤ ᱠᱚᱫᱚ ᱟᱫᱚ ᱟᱬᱛᱤ ᱠᱟᱛᱮ ᱫᱚ, ᱟᱫᱽᱨᱟ ᱩᱫᱽᱨᱟᱹ ᱠᱟᱛᱮ ᱫᱚ ᱦᱚᱲ ᱚᱱᱟ ᱫᱚ ᱤᱭᱟᱹ ᱫᱚ ᱵᱟᱠᱚ ᱵᱩᱡᱽ ᱫᱟᱲᱮᱭᱟᱜᱼᱟ᱾ ᱛᱚᱵᱮ ᱮᱱᱛᱮ ᱨᱮᱦᱚᱸ ᱢᱤᱫᱴᱟᱝ ᱠᱟᱹᱦᱱᱤ ᱨᱮᱱᱟᱜ ᱚᱱᱟ ᱵᱟᱨ ᱯᱮ ᱠᱷᱚᱛ ᱥᱮᱨᱮᱧ ᱱᱚᱣᱟ ᱜᱮ ᱱᱟᱜ ᱤᱧ ᱥᱮᱨᱮᱧ ᱟᱬᱛᱤᱭᱟᱵᱚᱱ ᱠᱟᱱᱟ᱾ ᱚᱱᱟ ᱫᱚ ᱥᱮᱸᱫᱽᱨᱟ ᱵᱤᱨ ᱨᱮᱱᱟᱜ ᱢᱤᱫᱴᱟᱝ ᱠᱟᱹᱦᱱᱤ, ᱡᱟᱦᱟᱸ ᱫᱚ ᱱᱩᱠᱩ ᱥᱮᱸᱫᱽᱨᱟ ᱥᱤᱠᱟᱹᱨᱤᱭᱟᱹ ᱠᱚ ᱡᱚᱠᱷᱚᱱ ᱠᱚ ᱥᱮᱸᱫᱽᱨᱟᱭᱟ ᱵᱩᱨᱩ ᱵᱤᱨ ᱠᱚ, ᱵᱩᱨᱩ ᱵᱤᱨ ᱥᱮᱸᱫᱽᱨᱟ ᱚᱠᱛᱚ ᱥᱮᱸᱫᱽᱨᱟ ᱥᱤᱠᱟᱹᱨᱤ ᱠᱚ ᱡᱚᱠᱷᱚᱱ ᱜᱚᱴᱟ ᱥᱮᱫ ᱠᱷᱚᱱ ᱵᱩᱨᱩ ᱵᱟᱝ ᱵᱤᱨ ᱠᱚ ᱡᱟᱨᱯᱟ ᱨᱟᱠᱟᱵᱟ, ᱩᱱ ᱥᱚᱢᱚᱭ ᱱᱩᱠᱩ ᱡᱟᱦᱟᱸᱭ ᱵᱤᱨ ᱵᱩᱨᱩ ᱨᱮᱱ ᱪᱮᱬᱮ ᱪᱤᱯᱨᱩ, ᱡᱤᱵᱽ ᱡᱤᱭᱟᱹᱞᱤ ᱡᱚᱠᱷᱚᱱ ᱠᱚ ᱜᱷᱮᱨᱟᱣ ᱦᱚᱪᱚᱜᱼᱟ ᱫᱤᱥᱩᱣᱟᱹ ᱴᱷᱮᱱ, ᱟᱫᱚ ᱡᱤᱵᱽ ᱡᱤᱭᱟᱹᱞᱤ ᱠᱚ ᱚᱠᱟ ᱞᱮᱠᱟ ᱠᱚ ᱨᱟᱜ ᱦᱚᱢᱚᱨᱟ, ᱚᱱᱟ ᱜᱮ ᱠᱟᱹᱡ ᱵᱚ ᱟᱸᱡᱚᱢᱟ᱾ ᱟᱪᱪᱷᱟ, ᱴᱷᱤᱠ ᱜᱮᱭᱟ, ᱢᱟ᱾ ᱩᱱᱤ ᱫᱚ ᱱᱟᱜ ᱢᱤᱫᱴᱟᱝ ᱡᱤᱞ ᱮᱸᱜᱟ, ᱡᱚᱠᱷᱚᱱ ᱫᱤᱥᱩᱣᱟᱹ ᱜᱚᱴᱟ ᱥᱮᱱ ᱠᱷᱚᱱ ᱠᱚ ᱜᱷᱮᱨᱟᱣ ᱟᱠᱟᱫᱮᱭᱟ, ᱟᱫᱚ ᱩᱱᱤ ᱫᱚ ᱱᱟᱜ ᱟᱹᱰᱤ ᱠᱟᱹᱴᱤᱡ ᱠᱟᱹᱴᱤᱡ ᱵᱩᱥᱟᱹᱜ ᱵᱟᱨᱭᱟ ᱢᱮᱱᱟᱜ ᱠᱤᱱ ᱛᱟᱭᱟ, ᱟᱨ ᱠᱚᱢᱟ ᱠᱚ ᱩᱰᱟᱹᱜ ᱛᱤᱱ ᱠᱚᱢᱟ ᱠᱚ ᱩᱰᱟᱹᱜ ᱠᱟᱱᱟ᱾ ᱟᱨ ᱫᱟᱹᱲ ᱠᱮᱴᱮᱡ ᱠᱚᱢᱟ ᱠᱚ ᱫᱟᱹᱲ ᱡᱚᱝ ᱠᱟᱱᱟ, ᱢᱮᱱᱠᱷᱟᱱ ᱩᱱᱤ ᱨᱮᱱ ᱢᱟ ᱠᱟᱹᱴᱤᱡ ᱠᱟᱹᱴᱤᱡ ᱵᱩᱥᱟᱹᱜ ᱛᱟᱭ, ᱩᱱᱠᱤᱱ ᱢᱟ ᱱᱟᱜ ᱵᱟᱹᱜᱤ ᱠᱟᱛᱮ ᱵᱟᱭ ᱫᱟᱹᱲ ᱫᱟᱲᱮᱭᱟᱜ ᱠᱟᱱᱟ, ᱟᱫᱚᱭ ᱨᱟᱜ ᱮᱫᱟ ᱚᱠᱟ ᱞᱮᱠᱟ ᱚᱱᱟ ᱜᱮ᱾ ᱫᱷᱤᱨᱤ ᱪᱟᱹᱴᱟᱹᱱᱤ ᱨᱮ ᱫᱮᱡ ᱠᱟᱛᱮᱢ ᱱᱚᱣᱟ ᱨᱮ ᱡᱚᱛᱮᱱ ᱞᱮᱱ ᱫᱚ ᱫᱤᱥᱤᱣᱟᱹ ᱴᱟᱢᱟᱠ ᱢᱟ ᱨᱩᱰᱩᱰ ᱟᱠᱟᱱ, ᱱᱚᱣᱟ ᱫᱤᱥᱤᱣᱟᱹ ᱥᱟᱠᱟᱢ ᱢᱟ ᱨᱩᱰᱩᱰ ᱟᱠᱟᱱ᱾ ᱩᱱ ᱡᱚᱠᱷᱚᱱ ᱟᱫᱚ ᱩᱱᱤ ᱡᱮᱢᱚᱱ ᱡᱤᱞ ᱮᱸᱜᱟ ᱫᱚᱭ ᱨᱟᱜ ᱮᱫᱟ, ᱢᱮᱱᱮ, "ᱫᱷᱤᱨᱤ ᱪᱟᱴᱟᱱᱤ ᱨᱮ ᱫᱮᱡ ᱠᱟᱛᱮᱧ ᱟᱸᱡᱚᱢᱮᱫᱼᱟ, ᱜᱚᱴᱟ ᱥᱮᱫ ᱜᱮ ᱞᱟᱹᱭᱮᱫᱼᱟ ᱫᱤᱥᱩᱣᱟᱹ ᱴᱟᱢᱟᱠ ᱜᱩᱰᱜᱩᱰᱟᱹᱜ ᱠᱟᱱᱟ, ᱟᱨ ᱫᱤᱥᱩᱣᱟᱹ ᱥᱟᱠᱣᱟ ᱦᱚᱸ ᱦᱩᱫ ᱦᱩᱫᱟᱹᱜ ᱠᱟᱱᱟ, ᱥᱩᱨ ᱥᱮᱱ ᱜᱮ ᱥᱮᱴᱮᱨ ᱦᱤᱡᱩᱜ ᱠᱟᱱᱟ᱾" ᱮᱱᱠᱷᱟᱱ ᱩᱱᱤ ᱢᱟᱱᱟᱭ ᱞᱩᱠᱩᱫ ᱞᱩᱠᱩᱫᱚᱜ ᱠᱟᱱᱟ ᱩᱱᱠᱤᱱ ᱵᱩᱥᱟᱹᱜ ᱡᱟᱞᱟ᱾ ᱟᱫᱚ ᱩᱱ ᱥᱚᱢᱚᱭ ᱟᱨᱦᱚᱸ ᱩᱱᱤ ᱡᱤᱞ ᱮᱸᱜᱟ ᱱᱟᱜ ᱮ ᱨᱟᱨᱟᱜ ᱠᱟᱱᱟ, ᱚᱠᱟ ᱞᱮᱠᱟᱭ ᱢᱮᱱᱮᱫᱼᱟ, ᱚᱱᱟ ᱜᱮᱵᱚᱱ ᱟᱸᱡᱚᱢ ᱞᱮᱜᱮ᱾ ᱱᱚᱣᱟ ᱤᱫᱤ ᱵᱟᱲᱮ ᱨᱮ ᱚᱢᱚᱱ ᱟᱹᱠᱤᱱ ᱠᱟᱱ ᱥᱚᱨᱚᱜ ᱪᱮᱛᱟᱱ ᱛᱤᱧ ᱩᱰᱟᱹᱣ ᱠᱤᱱ ᱫᱚ, ᱠᱷᱩᱨ ᱵᱟᱲᱮ ᱨᱮ ᱠᱮᱴᱮᱡ ᱞᱮᱱ ᱠᱷᱟᱱ ᱵᱩᱨᱩ ᱞᱚᱫᱚᱢ ᱛᱮᱢᱟᱭ ᱯᱟᱨᱚᱢ ᱠᱤᱱ ᱫᱚ᱾ ᱚᱱᱮ ᱡᱮᱢᱚᱱ ᱱᱟᱜ ᱟᱫᱚᱭ ᱢᱮᱱᱮᱜᱼᱟ, ᱵᱩᱥᱟᱹᱜ ᱢᱟᱠᱤᱱ ᱠᱟᱹᱴᱤᱡ ᱠᱟᱹᱴᱤᱡ ᱜᱮᱭᱟ, ᱢᱮᱱᱮᱜᱼᱟ, ᱤᱞ ᱡᱩᱫᱤ ᱱᱤᱛᱚᱜ ᱡᱟᱦᱟᱸ ᱞᱮᱠᱟᱛᱮ ᱪᱟᱸᱫᱳᱣᱟᱜ ᱫᱟᱭᱟᱛᱮ ᱚᱢᱚᱱ ᱠᱮᱠᱤᱱᱟ, ᱢᱮᱱᱮᱜᱼᱟ, ᱛᱟᱦᱞᱮ ᱥᱚᱨᱚᱜ ᱪᱮᱛᱟᱱ ᱛᱤᱧ ᱩᱰᱟᱹᱣ ᱜᱚᱫ ᱠᱤᱱᱟ᱾ ᱦᱳᱭ᱾ ᱟᱨ ᱠᱷᱩᱨᱟᱹ ᱦᱚᱸ ᱵᱟᱞᱮ ᱜᱮᱛᱟ ᱠᱤᱱᱟ, ᱵᱟᱹᱠᱤᱱ ᱛᱟᱲᱟᱢ ᱫᱟᱲᱮᱭᱟᱜ ᱠᱟᱱᱟ᱾ ᱠᱷᱩᱨᱟᱹ ᱡᱩᱫᱤ ᱠᱮᱴᱮᱡ ᱠᱚᱜ ᱛᱟᱹᱠᱤᱱᱟ, ᱞᱟᱹᱭᱮᱜᱼᱟ, ᱵᱩᱨᱩ ᱞᱚᱫᱚᱢ ᱞᱚᱫᱚᱢ ᱛᱤᱧ ᱯᱤᱰᱜᱟᱹᱣ ᱯᱟᱨᱚᱢ ᱠᱮᱠᱤᱱᱟ᱾ ᱡᱚᱠᱷᱚᱱ ᱱᱟᱜ ᱟᱫᱚ ᱥᱟᱠᱣᱟ ᱥᱟᱰᱮ ᱠᱟᱱᱟ ᱥᱩᱨ ᱨᱮ, ᱴᱟᱢᱟᱠ ᱦᱚᱸ ᱡᱚᱠᱷᱚᱱ ᱥᱟᱰᱮ ᱦᱤᱡᱩᱜ ᱠᱟᱱᱟ ᱥᱩᱨ ᱥᱮᱱ, ᱩᱱ ᱥᱚᱢᱚᱭ ᱟᱨᱦᱚᱸ ᱱᱟᱜ ᱦᱩᱨᱩ ᱪᱩᱠᱩᱜ ᱠᱟᱱᱟ, ᱟᱨᱦᱚᱸᱭ ᱨᱟᱨᱟᱜ ᱠᱟᱱᱟ᱾ ᱚᱠᱟ ᱞᱮᱠᱟᱭ ᱨᱟᱜ ᱮᱫᱟ ᱩᱱ ᱫᱚ ᱱᱟᱜ᱾ ᱱᱚᱣᱟ ᱫᱮᱥ ᱨᱮ ᱪᱟᱸᱫᱚ ᱵᱚᱸᱜᱟ ᱦᱮᱸᱫᱮ ᱨᱤᱢᱤᱞ ᱫᱟᱫᱚᱱ ᱟᱹᱜᱩᱭ ᱢᱮ, ᱫᱤᱥᱤᱣᱟᱹ ᱠᱚᱫᱚ ᱪᱟᱸᱫᱚ ᱪᱷᱤᱧ ᱪᱟᱹᱛᱩᱨ ᱠᱚᱢ᱾ ᱱᱚᱣᱟ ᱵᱟᱝᱠᱷᱟᱱ ᱪᱟᱸᱫᱚ ᱡᱟᱹᱛᱤ ᱛᱮ ᱡᱤᱣᱤ ᱪᱟᱸᱫᱚ ᱨᱮ ᱪᱟᱞᱟᱜ ᱛᱟᱞ ᱩᱯᱟᱹᱭ ᱵᱟᱹᱱᱩᱜ ᱟᱱᱟ, ᱮᱱᱠᱷᱟᱱ ᱟᱫᱚ ᱩᱱᱤ ᱫᱚ ᱪᱟᱸᱫᱚ ᱵᱚᱸᱜᱟ ᱴᱷᱮᱱᱮ ᱨᱟᱨᱟᱜ ᱠᱟᱱᱟ᱾ ᱢᱮᱱᱮ, "ᱮ ᱪᱟᱸᱫᱚ ᱵᱚᱸᱜᱟ, ᱫᱮᱥᱮ ᱫᱟᱭᱟᱜ ᱢᱮ", ᱢᱮᱱᱮ, "ᱡᱟᱦᱟᱸ ᱥᱮᱱ ᱠᱷᱚᱱ ᱜᱮ", ᱢᱮᱱᱮ, "ᱦᱮᱸᱫᱮ ᱨᱤᱢᱤᱞ ᱠᱟᱢᱥᱟᱣ ᱟᱹᱜᱩᱭ ᱢᱮ, ᱟᱨᱮᱞ ᱦᱚᱭ ᱫᱟᱜ ᱟᱹᱜᱩᱭ ᱢᱮ, ᱱᱩᱠᱩ ᱫᱤᱥᱩᱣᱟᱹ ᱡᱟᱦᱟᱸ ᱠᱟᱛᱮ ᱜᱮ ᱪᱷᱤᱧ ᱪᱷᱟᱹᱛᱩᱨ ᱠᱚᱢᱟ, ᱟᱞᱮᱭᱟᱜ ᱡᱤᱣᱤ ᱵᱟᱧᱪᱟᱣ ᱠᱟᱜ ᱢᱮ᱾ ᱟᱨ ᱡᱩᱫᱤ ᱱᱟᱦᱟᱜ ᱵᱟᱢ ᱵᱟᱧᱪᱟᱣ ᱞᱮᱭᱟ, ᱮᱱᱠᱷᱟᱱ ᱫᱚ", ᱢᱮᱱᱮ, "ᱱᱩᱠᱩ ᱫᱤᱥᱩᱣᱟᱹ ᱠᱚᱣᱟᱜ ᱛᱤ ᱛᱮᱜᱮ ᱤᱧᱟᱹᱜ ᱢᱟ ᱡᱤᱣᱤ ᱪᱟᱞᱟᱜ ᱜᱮ, ᱤᱧ ᱨᱮᱱ ᱦᱚᱯᱚᱱᱟᱜ ᱦᱚᱸ ᱡᱤᱣᱤ ᱪᱟᱞᱟᱜ ᱛᱟᱹᱠᱤᱱᱟ᱾" ᱡᱚᱠᱷᱚᱱ ᱱᱟᱜ ᱟᱫᱚ ᱩᱱᱤ ᱪᱟᱸᱫᱚ ᱵᱚᱸᱜᱟ ᱴᱷᱮᱱ ᱡᱤᱞ ᱮᱸᱜᱟᱭ ᱨᱟᱜ ᱦᱚᱢᱚᱨᱮᱜᱼᱟ, ᱟᱫᱚ ᱥᱟᱹᱨᱤ ᱜᱮ ᱯᱟᱹᱦᱤᱞ ᱠᱚ ᱢᱮᱱᱟ, ᱡᱚᱠᱷᱚᱱ ᱜᱮ ᱥᱮᱸᱫᱽᱨᱟ ᱫᱤᱥᱩᱣᱟᱹ ᱠᱚ ᱡᱟᱨᱯᱟ ᱨᱟᱠᱟᱵᱟ, ᱥᱮᱸᱫᱽᱨᱟ ᱵᱮᱲᱚᱜᱼᱟ, ᱩᱱ ᱥᱚᱢᱚᱭ ᱱᱩᱠᱩ ᱡᱤᱵᱽᱼᱡᱤᱭᱟᱹᱞᱤ ᱠᱚᱣᱟᱜ ᱨᱟᱜ ᱟᱸᱡᱚᱢ ᱞᱮᱠᱷᱟᱱ ᱵᱟᱝᱢᱟ ᱪᱟᱸᱫᱚ ᱵᱚᱸᱜᱟ ᱦᱚᱭ ᱫᱟᱜ ᱨᱤᱢᱤᱞ ᱥᱮᱴᱮᱨᱚᱜ ᱜᱮᱭᱟ᱾ ᱟᱪᱪᱷᱟ, ᱟᱪᱪᱷᱟ᱾ ᱟᱫᱚ ᱩᱱ ᱥᱚᱢᱚᱭ ᱩᱱᱤ ᱡᱤᱞ ᱮᱸᱜᱟ ᱨᱟᱜ ᱟᱸᱡᱚᱢ ᱛᱮ ᱪᱟᱸᱫᱚ ᱵᱚᱸᱜᱟ ᱡᱚᱠᱷᱚᱱᱮ ᱫᱟᱭᱟᱭᱮᱱᱟ, ᱟᱫᱚ ᱦᱚᱭ ᱫᱟᱜ ᱨᱤᱢᱤᱞᱮ ᱨᱟᱠᱟᱵ ᱟᱹᱜᱩ ᱠᱮᱜᱼᱟ᱾ ᱦᱚᱭ ᱫᱟᱜ ᱨᱤᱢᱤᱞ ᱡᱚᱠᱷᱚᱱ ᱨᱟᱠᱟᱵ ᱮᱱᱟ, ᱟᱨᱮᱞ ᱢᱮᱥᱟ ᱦᱚᱭ ᱫᱟᱜ ᱥᱮᱴᱮᱨᱮᱱ ᱠᱷᱟᱱ, ᱜᱩᱨᱞᱟᱹᱣ ᱥᱮᱴᱮᱨᱮᱱᱟ, ᱴᱟᱴᱠᱟ ᱜᱮ ᱫᱟᱜ ᱢᱮᱥᱟ ᱟᱨᱮᱞ ᱥᱮᱴᱮᱨᱮᱱ ᱠᱷᱟᱱ ᱩᱱᱠᱩ ᱫᱤᱥᱩᱣᱟᱹ ᱫᱚ ᱟᱫᱚ ᱦᱟᱸᱰᱮ ᱱᱟᱰᱮ ᱫᱟᱨᱮ ᱵᱩᱴᱟᱹ ᱨᱮᱠᱚ ᱥᱚᱜᱮ ᱵᱟᱲᱟᱜ ᱠᱟᱱᱟ, ᱫᱷᱤᱨᱤ ᱜᱷᱚᱸᱜᱚᱨ ᱠᱚᱨᱮ ᱡᱤᱣᱤ ᱡᱟᱞᱟ᱾ ᱟᱫᱚ ᱫᱤᱥᱩᱣᱟᱹ ᱠᱚᱣᱟᱜ ᱵᱮᱲ ᱨᱟᱹᱯᱩᱫ ᱮᱱ ᱠᱷᱟᱱ ᱩᱱ ᱢᱟ ᱟᱫᱚ ᱠᱚ ᱪᱷᱤᱛᱤ ᱵᱤᱛᱤᱭᱮᱱᱟ, ᱫᱟᱹᱲ ᱠᱮᱜᱼᱟ ᱠᱚ, ᱟᱫᱚ ᱠᱚ ᱵᱟᱧᱪᱟᱣ ᱮᱱᱟ ᱩᱱᱠᱩ ᱡᱤᱞ ᱮᱸᱜᱟ ᱦᱚᱸ ᱡᱤᱞ ᱦᱚᱯᱚᱱ ᱦᱚᱸ᱾ ᱦᱳᱭ᱾ ᱟᱫᱚ ᱩᱱ ᱥᱚᱢᱚᱭ ᱡᱚᱠᱷᱚᱱ ᱫᱤᱥᱩᱣᱟᱹ ᱠᱚ ᱪᱷᱤᱧ ᱪᱷᱟᱹᱛᱩᱨ ᱮᱱᱟ, ᱱᱚᱛᱮ ᱵᱮᱲᱟ ᱦᱚᱸᱭ ᱦᱟᱹᱥᱩᱨᱚᱜ ᱠᱟᱱᱟ, ᱫᱟᱜ ᱟᱹᱥᱩᱲ ᱛᱟᱭᱚᱢ᱾ ᱦᱚᱭ ᱨᱤᱢᱤᱞ ᱦᱚᱸ ᱢᱟᱱᱮ ᱫᱟᱨᱟᱭ ᱠᱟᱱᱟ᱾ ᱟᱫᱚ ᱵᱟᱝᱟ, ᱦᱚᱭ ᱨᱤᱢᱤᱞ ᱡᱚᱠᱷᱚᱱ ᱟᱹᱥᱩᱲ ᱠᱮᱜᱼᱟ, ᱟᱪᱪᱷᱟ᱾ ᱟᱫᱚ ᱫᱤᱥᱩᱣᱟᱹ ᱠᱚ ᱧᱮᱞᱮᱜᱼᱟ, ᱱᱤᱛᱚᱜ ᱢᱟ ᱵᱮᱲᱟ ᱦᱚᱸᱭ ᱦᱟᱹᱥᱩᱨ ᱦᱤᱡᱩᱜ ᱠᱟᱱᱟ, ᱪᱚᱞᱚ ᱟᱫᱚ ᱢᱤᱫ ᱢᱚᱦᱰᱟ ᱟᱫᱚ ᱠᱚ ᱩᱴᱷᱟᱹᱣ ᱮᱱᱟ ᱥᱩᱛᱟᱹᱱ ᱴᱟᱺᱰᱤ ᱛᱮ᱾ ᱟᱪᱪᱷᱟ᱾ ᱟᱫᱚ ᱩᱱᱠᱩ ᱡᱤᱞ ᱮᱸᱜᱟ ᱡᱤᱞ ᱦᱚᱯᱚᱱ ᱠᱚ ᱵᱟᱧᱪᱟᱣ ᱮᱱᱟ᱾ ᱵᱟᱧᱪᱟᱣ ᱮᱱ ᱠᱷᱟᱱ ᱠᱚ ᱩᱱ ᱥᱚᱢᱚᱭ ᱟᱨ ᱡᱤᱞ ᱮᱸᱜᱟ ᱪᱮᱫ ᱞᱮᱠᱟᱭ ᱨᱟᱹᱥᱠᱟᱹᱜ ᱠᱟᱱ, ᱪᱮᱫ ᱮ ᱢᱮᱱᱮᱫᱼᱟ? ᱚᱠᱟ ᱞᱮᱠᱟ ᱨᱟᱹᱥᱠᱟᱹ ᱛᱮ ᱞᱟᱹᱭ ᱟᱨᱦᱚᱸᱭ ᱞᱟᱹᱭᱟ ᱪᱟᱸᱫᱚ ᱵᱚᱸᱜᱟ ᱜᱮ᱾ ᱟᱫᱚᱭ ᱢᱮᱱᱮ, "ᱪᱟᱸᱫᱚ ᱵᱚᱸᱜᱟ, ᱥᱟᱹᱨᱤᱜᱮ ᱟᱢ ᱫᱚ ᱟᱹᱰᱤᱢ ᱫᱟᱭᱟᱦᱟ᱾ ᱢᱮᱱᱮ, ᱤᱧᱟᱹᱜ ᱨᱟᱜ ᱦᱚᱢᱚᱨ ᱟᱢᱟᱜ ᱞᱩᱛᱩᱨ ᱨᱮ ᱛᱟᱠᱮᱨ ᱮᱱᱟ, ᱤᱧᱟᱹᱜ ᱨᱟᱜ ᱦᱚᱢᱚᱨᱮᱢ ᱟᱸᱡᱚᱢ ᱛᱤᱭᱳᱜ ᱠᱮᱜᱼᱟ᱾ ᱵᱷᱟᱜᱮ ᱥᱮ ᱱᱚᱜᱼᱚᱭ ᱦᱚᱭ ᱫᱟᱜ ᱨᱤᱢᱤᱞ ᱮᱢ ᱟᱹᱜᱩ ᱠᱮᱜᱼᱟ, ᱫᱤᱥᱚᱢ ᱪᱷᱤᱝ ᱪᱷᱟᱹᱛᱩᱨ ᱠᱮᱫ ᱠᱚᱣᱟ, ᱚᱱᱟᱛᱮ ᱟᱞᱮᱭᱟᱜ ᱡᱤᱣᱤ ᱦᱚᱸᱢ ᱵᱟᱧᱪᱟᱣ ᱠᱮᱫ, ᱟᱢ ᱫᱚ ᱟᱹᱰᱤ ᱡᱳᱨ ᱫᱟᱭᱟᱦᱟᱱᱤᱡ ᱠᱟᱱᱟ᱾ ᱱᱚᱜᱼᱚ ᱱᱚᱝᱠᱟ ᱱᱚᱣᱟ ᱠᱟᱹᱦᱱᱤ ᱫᱚ ᱟᱹᱰᱤ ᱢᱟᱨᱟᱝᱟ, ᱟᱹᱰᱤ ᱥᱟᱺᱜᱤᱧ ᱪᱟᱞᱟᱣ ᱤᱫᱤ ᱠᱟᱱᱟ᱾ ᱱᱚᱣᱟ ᱫᱚ ᱦᱳᱭ, ᱠᱟᱹᱦᱱᱤ ᱫᱚ ᱥᱮᱬᱟ ᱥᱮᱬᱟ ᱜᱮᱭᱟ᱾ ᱟᱹᱰᱤ ᱥᱮᱬᱟ ᱥᱮᱬᱟ ᱠᱟᱹᱦᱱᱤ ᱠᱟᱱᱟ᱾ ᱢᱤᱫ ᱜᱷᱟᱹᱲᱤᱡ ᱛᱚ ᱵᱟᱝ ᱪᱟᱵᱟᱜᱼᱟ ᱤᱭᱟᱹ ᱨᱮᱫᱚ ᱟᱨᱠᱤ᱾ ᱛᱚ ᱱᱚᱜᱼᱚᱭ ᱥᱮᱸᱫᱽᱨᱟ ᱠᱟᱨᱠᱟ ᱡᱟᱦᱟᱸ ᱦᱩᱭᱩᱜ ᱠᱟᱱᱟ, ᱱᱚᱣᱟ ᱫᱚ ᱡᱮᱢᱚᱱ ᱢᱤᱫᱴᱟᱝ ᱚᱠᱛᱚ ᱛᱟᱦᱮᱱ ᱜᱮᱭᱟ ᱛᱚ, ᱡᱮ ᱚᱠᱟ ᱚᱠᱛᱚ ᱥᱚᱢᱚᱭ ᱦᱩᱭᱩᱜᱼᱟ ᱟᱨ ᱥᱚᱢᱚᱭ ᱡᱮᱢᱚᱱ ᱱᱚᱣᱟ ᱡᱚᱠᱷᱚᱱ ᱥᱮᱸᱫᱽᱨᱟ ᱫᱟᱨᱮ ᱠᱟᱱᱟ, ᱩᱱ ᱥᱚᱢᱚᱭ ᱟᱢᱟᱜ ᱢᱚᱱᱮ ᱚᱠᱟ ᱞᱮᱠᱟᱢ ᱵᱩᱡᱷᱟᱹᱣᱟ ᱟᱨᱠᱤ? ᱥᱮᱸᱫᱽᱨᱟ ᱫᱚ ᱢᱮᱱ ᱜᱟᱱᱚᱜᱼᱟ, ᱡᱟᱦᱟᱸ ᱱᱚᱜᱼᱚᱭ ᱜᱤᱨᱟᱹ ᱥᱮᱸᱫᱽᱨᱟ ᱵᱟᱝ ᱡᱟᱨᱯᱟ ᱥᱮᱸᱫᱽᱨᱟ, ᱚᱱᱟ ᱫᱚ ᱵᱟᱹᱭᱥᱟᱹᱠᱷ ᱵᱚᱸᱜᱟ ᱠᱷᱚᱱ ᱮᱛᱚᱦᱚᱵᱚᱜᱼᱟ, ᱡᱷᱮᱸᱴ ᱵᱚᱸᱜᱟ ᱫᱷᱟᱹᱨᱤᱡ᱾ ᱱᱚᱣᱟ 2 ᱪᱟᱸᱫᱚ ᱜᱮ ᱥᱮᱸᱫᱽᱨᱟ ᱫᱚᱠᱚ ᱥᱮᱸᱫᱽᱨᱟᱭᱟ᱾ ᱟᱪᱪᱷᱟ᱾ ᱛᱚᱵᱮ ᱥᱮᱸᱫᱽᱨᱟ ᱨᱮᱱᱟᱜ ᱮᱛᱚᱦᱚᱵ ᱫᱚ ᱢᱮᱱ ᱜᱟᱱᱚᱜᱼᱟ, ᱦᱟᱱᱮ ᱥᱟᱠᱨᱟᱛ ᱟᱠᱷᱟᱱ ᱡᱟᱦᱟᱸ ᱵᱚ ᱢᱮᱛᱟᱜᱼᱟ, ᱵᱮᱡᱷᱟ ᱛᱩᱧ ᱠᱷᱚᱱ ᱜᱮ ᱮᱦᱚᱵ ᱫᱚ ᱮᱦᱚᱵᱚᱜᱼᱟ᱾ ᱚᱱᱟ ᱫᱚ ᱮᱛᱚᱦᱚᱵ ᱛᱮᱫ ᱥᱮᱨᱢᱟ, ᱱᱟᱣᱟ ᱥᱮᱨᱢᱟ ᱨᱮ ᱚᱱᱟ ᱫᱚ ᱱᱩᱠᱩ ᱥᱤᱠᱟᱹᱨᱤᱭᱟᱹ ᱠᱚᱦᱚᱸ ᱠᱚ ᱧᱮᱞ ᱠᱚᱣᱟ ᱡᱮ ᱱᱮᱥ ᱨᱮᱱ ᱥᱤᱠᱟᱹᱨᱤᱭᱟᱹ ᱚᱠᱚᱭ ᱚᱠᱟ ᱞᱮᱠᱟ, ᱪᱮᱫ ᱞᱮᱠᱟ ᱠᱚ ᱢᱚᱞᱚᱝ ᱟᱹᱱᱤᱡᱼᱟ, ᱚᱠᱚᱭ ᱛᱤᱱᱟᱹᱜ ᱠᱚ ᱵᱮᱲᱟ᱾ ᱟᱪᱪᱷᱟ, ᱟᱪᱪᱷᱟ᱾ ᱚᱱᱮ ᱚᱱᱟ ᱞᱟᱹᱜᱤᱫ ᱛᱮᱜᱮ ᱚᱱᱟ ᱥᱟᱠᱨᱟᱛ ᱟᱠᱷᱟᱱ ᱨᱮ ᱵᱮᱡᱷᱟ ᱠᱚ ᱛᱩᱧᱟ᱾ ᱛᱚᱵᱮ ᱥᱮᱸᱫᱽᱨᱟ ᱫᱚ, ᱵᱩᱨᱩ ᱵᱤᱨ ᱥᱮᱸᱫᱽᱨᱟ ᱫᱚ ᱱᱚᱣᱟ ᱵᱟᱹᱭᱥᱟᱹᱠᱷ ᱡᱷᱮᱸᱴ, ᱱᱚᱣᱟ 2 ᱪᱟᱸᱫᱚ ᱜᱮ ᱵᱩᱨᱩ ᱠᱚᱠᱚ ᱜᱤᱨᱟᱹᱭᱟ ᱟᱨ ᱩᱱ ᱫᱚᱠᱚ ᱥᱮᱸᱫᱽᱨᱟᱭᱟ᱾ ᱟᱫᱚ ᱱᱚᱜᱼᱚᱭ ᱵᱩᱨᱩ ᱵᱤᱨ ᱥᱮᱸᱫᱽᱨᱟ ᱡᱚᱠᱷᱚᱱ ᱥᱮᱴᱮᱨᱚᱜᱼᱟ, ᱚᱱᱟ ᱢᱟ ᱢᱟᱲᱟᱝ ᱠᱷᱚᱱ ᱜᱮ ᱱᱩᱠᱩ ᱨᱩᱥᱤᱠᱟ ᱥᱮ ᱥᱤᱠᱟᱹᱨᱤᱭᱟᱹ ᱠᱚ ᱢᱟᱠᱚ ᱩᱭᱦᱟᱹᱨ ᱫᱚᱦᱚ ᱟᱠᱟᱜᱼᱟ᱾ ᱮᱱᱠᱷᱟᱱ ᱚᱱᱮ ᱡᱮ ᱞᱮᱠᱷᱟ ᱞᱮᱠᱷᱟ ᱫᱤᱱ, ᱵᱩᱨᱩ ᱠᱚ ᱡᱮᱢᱚᱱ ᱡᱟᱦᱟᱱᱟᱜ ᱥᱩᱨ ᱥᱩᱯᱩᱨ ᱨᱮᱱᱟᱜ ᱵᱩᱨᱩ ᱠᱚ ᱢᱟᱠᱚ ᱵᱟᱲᱟᱭᱟ, ᱚᱠᱟ ᱞᱮᱠᱟ ᱥᱮᱸᱫᱽᱨᱟ ᱦᱩᱭᱩᱜᱼᱟ, ᱛᱤᱥ ᱠᱚᱛᱮ ᱥᱮᱸᱫᱽᱨᱟᱜᱼᱟ, ᱱᱚᱣᱟ ᱠᱚ ᱢᱟᱠᱚ ᱵᱟᱲᱟᱭ ᱟᱠᱟᱫᱼᱟ᱾ ᱮᱱᱠᱷᱟᱱ ᱢᱚᱱᱮ ᱡᱤᱣᱤ ᱫᱚ ᱱᱟᱜ ᱚᱱᱟ ᱥᱮᱸᱫᱽᱨᱟ ᱨᱮᱜᱮ ᱛᱟᱦᱮᱱᱟ᱾ ᱫᱤᱱ ᱠᱚ ᱥᱮᱴᱮᱨ ᱞᱮᱱᱠᱷᱟᱱ ᱛᱤᱥ ᱠᱚ ᱥᱮᱸᱫᱽᱨᱟᱭᱮᱫᱼᱟ, ᱛᱤᱥ ᱠᱚ ᱥᱮᱸᱫᱽᱨᱟᱭᱮᱫᱼᱟ, ᱱᱚᱝᱠᱟ᱾ ᱟᱫᱚ ᱨᱟᱹᱥᱠᱟᱹ ᱢᱤᱫᱴᱟᱝ ᱱᱚᱝᱠᱟᱱ ᱨᱟᱹᱥᱠᱟᱹ ᱠᱟᱱᱟ, ᱥᱮᱸᱫᱽᱨᱟ ᱨᱟᱹᱥᱠᱟᱹ ᱦᱚᱸ ᱟᱨ ᱵᱟᱝ ᱱᱚᱣᱟ ᱵᱟᱱᱟᱢ ᱨᱩᱥᱤᱠᱟ ᱨᱟᱹᱥᱠᱟᱹ ᱦᱚᱸ᱾ ᱥᱮᱸᱫᱽᱨᱟ ᱫᱤᱱ ᱥᱮᱴᱮᱨ ᱞᱮᱱᱠᱷᱟᱱ ᱢᱮᱫ ᱵᱟᱝ ᱡᱟᱹᱯᱤᱫᱚᱜᱼᱟ, ᱵᱟᱢ ᱥᱮᱱ ᱞᱮᱱᱠᱷᱟᱱ ᱢᱮᱫ ᱦᱚᱸ ᱵᱟᱝ ᱡᱟᱹᱯᱤᱫᱚᱜᱼᱟ᱾ ᱟᱨ ᱡᱚᱠᱷᱚᱱ ᱥᱟᱹᱨᱫᱤ ᱩᱢᱮᱨ ᱨᱮ, ᱩᱱ ᱫᱚ ᱱᱚᱝᱠᱟ ᱦᱚᱸ ᱦᱩᱭ ᱟᱠᱟᱱᱟ ᱡᱮ ᱡᱟᱦᱟᱸ ᱥᱩᱛᱟᱹᱱ ᱴᱟᱺᱰᱤ ᱦᱚᱭᱛᱳᱧ ᱟᱸᱡᱚᱢ ᱠᱮᱜᱼᱟ ᱡᱮ ᱛᱮᱦᱮᱧ ᱥᱮᱸᱫᱽᱨᱟ ᱦᱩᱭᱱᱟ, ᱵᱟᱹᱧ ᱪᱟᱞᱟᱣ ᱫᱟᱲᱮᱭᱟᱜ ᱠᱟᱱᱟ᱾ ᱟᱪᱪᱷᱟ᱾ ᱢᱮᱱᱠᱷᱟᱱ ᱵᱟᱹᱧ ᱪᱟᱞᱟᱣ ᱫᱟᱲᱮᱭᱟᱜ ᱠᱟᱱᱟ ᱢᱟᱱᱮ ᱢᱮᱫ ᱢᱟ ᱵᱟᱝ ᱡᱟᱹᱯᱤᱫᱚᱜᱼᱟ᱾ ᱵᱟᱝ ᱡᱟᱹᱯᱤᱫᱚᱜ ᱠᱟᱱᱟ᱾ ᱮᱱᱠᱷᱟᱱ ᱢᱤᱫ ᱜᱷᱟᱹᱲᱤ ᱨᱮᱦᱚᱸ ᱚᱱᱟ ᱵᱟᱱᱟᱢ ᱠᱟᱹᱴᱤᱡ ᱜᱮᱫ ᱵᱟᱲᱟ ᱠᱟᱛᱮ ᱛᱚᱵᱮ ᱟᱱᱟᱜ ᱢᱚᱱᱮ ᱨᱮᱦᱚᱸ ᱠᱟᱹᱡ ᱥᱟᱱᱛᱤ ᱵᱩᱡᱷᱟᱹᱜᱼᱟ᱾ ᱟᱫᱚ ᱚᱱᱮ ᱚᱱᱠᱟ ᱫᱟᱬᱟ ᱫᱚ ᱯᱟᱹᱦᱤᱞ ᱟᱹᱰᱤ ᱦᱩᱰᱤᱧ ᱦᱩᱰᱤᱧ ᱠᱷᱚᱱ ᱜᱮ ᱤᱧ ᱫᱚ ᱥᱮᱸᱫᱽᱨᱟ ᱵᱤᱨ ᱫᱚᱧ ᱫᱟᱬᱟ ᱟᱠᱟᱫᱼᱟ᱾ ᱟᱪᱪᱷᱟ᱾ ᱯᱟᱹᱦᱤᱞ ᱥᱠᱩᱞ ᱨᱮᱧ ᱯᱟᱲᱦᱟᱜ ᱚᱠᱛᱚ, ᱠᱞᱟᱥ 7, 8 ᱨᱮ ᱡᱟᱦᱟᱸᱧ ᱯᱟᱲᱦᱟᱜ ᱚᱠᱛᱚ ᱠᱷᱚᱱ ᱜᱮ, ᱟᱪᱪᱷᱟ, ᱱᱚᱣᱟ ᱵᱤᱨ ᱵᱩᱨᱩ ᱥᱮᱸᱫᱽᱨᱟ ᱫᱚᱧ ᱫᱟᱬᱟ ᱟᱠᱟᱫᱟ᱾ ᱦᱳᱭ, ᱪᱟᱞᱟᱣ ᱟᱠᱟᱱᱟ᱾ ᱩᱱ ᱠᱷᱚᱱ ᱜᱤᱧ ᱪᱟᱞᱟᱣ ᱟᱠᱟᱱᱟ᱾ ᱟᱨᱤᱧ ᱪᱟᱞᱟᱜ ᱠᱟᱱ ᱜᱮᱭᱟ ᱮᱠᱷᱚᱱ ᱱᱤᱛ ᱢᱟᱱᱮ ᱫᱷᱟᱹᱵᱤᱡ ᱱᱤᱛ ᱦᱚᱸ ᱦᱟᱹᱵᱤᱡ ᱮᱢ ᱪᱟᱞᱟᱜ ᱠᱟᱱ ᱜᱮᱭᱟ᱾ ᱪᱟᱞᱟᱜ ᱠᱟᱱ ᱜᱮᱭᱟ᱾ ᱛᱚ ᱱᱤᱛ ᱦᱟᱹᱵᱤᱡ ᱟᱢ ᱚᱠᱟ ᱚᱠᱟ ᱱᱚᱣᱟ ᱜᱤᱨᱟᱹ ᱥᱮᱸᱫᱽᱨᱟᱢ ᱪᱟᱞᱟᱣ ᱟᱠᱟᱱ ᱛᱟᱵᱚᱱᱟ ᱟᱨᱠᱤ? ᱜᱤᱨᱟᱹ ᱥᱮᱸᱫᱽᱨᱟ ᱢᱮᱱ ᱞᱮᱠᱷᱟᱱ ᱫᱚ ᱡᱟᱦᱟᱸ ᱥᱩᱨ ᱥᱩᱯᱩᱨ ᱱᱤᱛᱚᱜ ᱫᱚ ᱟᱹᱰᱤᱜᱟᱱ ᱜᱤᱨᱟᱹ ᱥᱮᱸᱫᱽᱨᱟ ᱜᱮ ᱱᱤᱛᱚᱜ ᱫᱚ ᱢᱟᱞᱚᱴ ᱤᱫᱤ ᱠᱟᱱᱟ᱾ ᱤᱧ ᱡᱚᱠᱷᱚᱱ ᱯᱨᱚᱛᱷᱚᱢ ᱜᱤᱨᱟᱹ ᱥᱮᱸᱫᱽᱨᱟᱧ ᱫᱟᱬᱟᱱᱤᱧ ᱮᱛᱚᱦᱚᱵ ᱠᱮᱜᱼᱟ, ᱩᱱ ᱡᱮᱢᱚᱱ ᱟᱞᱮ ᱚᱱᱟ ᱥᱩᱨ ᱥᱩᱯᱩᱨ ᱨᱮ ᱦᱩᱭᱩᱜ ᱛᱟᱦᱮᱸᱫ ᱫᱟᱢᱡᱷᱳᱨ ᱥᱮᱸᱫᱽᱨᱟ ᱢᱤᱫᱴᱮᱱ, ᱚᱱᱟ ᱫᱚ ᱵᱟᱹᱭᱥᱟᱹᱠᱷ ᱵᱚᱸᱜᱟ 8 ᱛᱟᱹᱨᱤᱠᱷ᱾ ᱟᱪᱪᱷᱟ᱾ ᱵᱟᱹᱭᱥᱟᱹᱠᱷ ᱵᱚᱸᱜᱟ 12 ᱛᱟᱹᱨᱤᱠᱷ ᱨᱮ ᱦᱩᱭᱩᱜ ᱛᱟᱦᱮᱸᱫ ᱨᱟᱱᱤᱡᱷᱳᱨ, ᱟᱨ ᱵᱟᱹᱭᱥᱟᱹᱠᱷ ᱵᱚᱸᱜᱟ 12 ᱛᱟᱹᱨᱤᱠᱷ ᱨᱮᱜᱮ ᱱᱚᱣᱟ ᱫᱚ ᱦᱩᱭᱩᱜ ᱠᱟᱱ ᱛᱟᱦᱮᱸᱫ ᱢᱟᱞᱤᱜᱚᱲ ᱥᱮᱸᱫᱽᱨᱟ᱾ ᱟᱪᱪᱷᱟ᱾ ᱚᱱᱟ ᱯᱚᱨᱮ ᱫᱚ ᱵᱟᱹᱭᱥᱟᱹᱠᱷ ᱵᱚᱸᱜᱟ 20 ᱛᱟᱹᱨᱤᱠᱷ ᱱᱚᱜᱼᱚᱭ ᱡᱷᱟᱲᱜᱨᱟᱢ ᱵᱤᱨ, ᱵᱚᱨᱭᱟ ᱵᱤᱨ ᱠᱚ ᱥᱮᱸᱫᱽᱨᱟᱭᱟ᱾ ᱛᱟᱨᱯᱚᱨᱮ ᱯᱟᱣᱲᱟ ᱵᱩᱨᱩ, ᱚᱱᱟ ᱦᱚᱸᱠᱚ ᱜᱤᱨᱟᱹᱭᱟ᱾ ᱟᱪᱪᱷᱟ᱾ ᱫᱚᱞᱢᱟ ᱵᱩᱨᱩ, ᱚᱱᱟ ᱦᱚᱸᱠᱚ ᱱᱮᱰᱟᱭᱟ᱾ ᱛᱟᱨᱯᱚᱨᱮ ᱦᱟᱱᱛᱮ ᱞᱚᱵᱚᱫᱟᱜ, ᱠᱟᱥᱢᱟᱨ, ᱪᱷᱩᱨᱤ, ᱛᱟᱨᱯᱚᱨᱮ ᱱᱚᱜᱼᱚᱭ ᱵᱷᱟᱴᱤᱱ ᱵᱩᱨᱩ, ᱟᱪᱪᱷᱟ, ᱠᱷᱟᱸᱠᱲᱤ, ᱵᱟᱦᱟ ᱡᱷᱟᱨᱱᱟ, ᱢᱟᱱᱮ ᱟᱹᱰᱤ ᱟᱢᱫᱟ ᱜᱮ ᱢᱮᱱᱟᱜᱼᱟ᱾ ᱨᱚᱢᱵᱟ ᱵᱤᱨ, ᱜᱚᱴᱟ ᱜᱤᱧ ᱫᱟᱬᱟ ᱟᱠᱟᱫᱼᱟ᱾ ᱟᱡᱚᱫᱤᱭᱟᱹ ᱵᱩᱨᱩ ᱦᱚᱸᱧ ᱪᱟᱞᱟᱣ ᱟᱠᱟᱱ ᱜᱮᱭᱟ᱾ ᱟᱫᱚ ᱢᱮᱱ ᱜᱟᱱᱚᱜᱼᱟ, ᱟᱸᱡᱚᱢ ᱛᱤᱭᱳᱜ ᱥᱩᱨ ᱥᱩᱯᱩᱨ ᱡᱟᱦᱟᱸ ᱛᱤᱱᱟᱹᱜ ᱱᱚᱝᱠᱟᱱ ᱥᱮᱸᱫᱽᱨᱟ ᱥᱩᱛᱟᱹᱱ ᱴᱟᱺᱰᱤ ᱢᱮᱱᱟᱜᱼᱟ, ᱡᱷᱚᱛᱚ ᱜᱮ ᱯᱨᱟᱭᱤᱧ ᱞᱮᱵᱮᱫ ᱯᱩᱨᱟᱹᱣ ᱟᱠᱟᱫᱼᱟ᱾ ᱟᱪᱪᱷᱟ᱾ ᱚᱱᱟ ᱥᱩᱨ ᱥᱩᱯᱩᱨ ᱨᱮᱱᱟᱜ ᱫᱚ᱾ ᱛᱚ, ᱟᱹᱰᱤ ᱱᱟᱯᱟᱭ᱾ ᱟᱫᱚ ᱱᱚᱜᱼᱚᱭ ᱡᱮ ᱟᱢᱮᱢ ᱪᱟᱞᱟᱜ ᱠᱟᱱᱟ ᱮᱱᱛᱮᱫ ᱜᱤᱨᱟᱹ ᱥᱮᱸᱫᱽᱨᱟ ᱜᱚᱴᱟ ᱜᱮ, ᱛᱚ ᱟᱢ ᱥᱟᱞᱟᱜ ᱛᱮ ᱟᱢᱨᱮᱱ ᱛᱚ ᱥᱚᱦᱮᱫ ᱠᱚ ᱢᱮᱱᱟᱜ ᱠᱚᱣᱟ, ᱛᱚ ᱢᱮᱱᱟᱜ ᱠᱚᱣᱟ᱾ ᱚᱱᱟ ᱥᱮᱸᱫᱽᱨᱟ ᱥᱩᱛᱟᱹᱱ ᱴᱟᱺᱰᱤ ᱨᱮᱱᱟᱜ ᱡᱟᱦᱟᱸ ᱥᱤᱝᱨᱟᱹᱭ ᱮᱱᱮᱡ ᱥᱮᱨᱮᱧ, ᱟᱪᱪᱷᱟ, ᱱᱚᱣᱟ ᱢᱟ ᱮᱠᱞᱟ ᱛᱮᱱᱟᱜ ᱢᱟ ᱵᱟᱝ ᱠᱟᱱᱟ, ᱱᱚᱣᱟ ᱫᱚ ᱢᱤᱫᱴᱟᱝ ᱫᱚᱞ ᱥᱮ ᱜᱨᱩᱯᱟᱜ ᱠᱟᱱᱟ᱾ ᱦᱳᱭ, ᱦᱳᱭ᱾ ᱱᱚᱣᱟ ᱨᱮᱫᱚ ᱵᱟᱝᱛᱮ ᱨᱮᱦᱚᱸ ᱢᱚᱬᱮ ᱛᱩᱨᱩᱭ ᱦᱚᱲ ᱫᱚᱠᱚ ᱞᱟᱹᱠᱛᱤᱜᱼᱟ᱾ ᱞᱟᱹᱠᱛᱤᱜᱼᱟ᱾ ᱡᱮᱢᱚᱱ ᱤᱧ ᱡᱮᱢᱚᱱ ᱠᱟᱹᱦᱱᱤᱧ ᱟᱬᱛᱤᱭᱟ, ᱛᱷᱩᱛᱤ ᱜᱟᱞᱢᱟᱨᱟᱣᱟᱹᱧ, ᱢᱮᱱᱠᱷᱟᱱ ᱤᱧᱟᱹᱜ ᱥᱮᱨᱮᱧ ᱛᱮᱞᱟ ᱞᱟᱹᱜᱤᱫ ᱛᱮ ᱵᱟᱨᱭᱟ ᱢᱟ ᱛᱮᱞᱟ ᱠᱤᱱ ᱠᱤᱱ ᱛᱟᱦᱮᱱ ᱜᱮᱭᱟ᱾ ᱟᱪᱪᱷᱟ, ᱩᱱᱠᱤᱱ ᱫᱚ ᱟᱫᱚ ᱢᱟᱱᱮ ᱠᱚᱲᱟ ᱦᱚᱯᱚᱱ ᱥᱮ ᱠᱩᱲᱤ? ᱚᱱᱟ ᱮᱱᱟᱧ ᱢᱮᱱ ᱠᱮᱫ ᱫᱚ, ᱱᱚᱣᱟ ᱥᱮᱸᱫᱽᱨᱟ ᱥᱩᱛᱟᱹᱱ ᱴᱟᱺᱰᱤ ᱨᱮᱫᱚ ᱱᱚᱰᱮ ᱫᱚ ᱠᱩᱲᱤ ᱦᱚᱯᱚᱱ ᱫᱚ ᱵᱟᱠᱚ ᱥᱮᱱᱚᱜᱼᱟ, ᱱᱚᱰᱮ ᱫᱚ ᱠᱚᱲᱟ ᱦᱚᱯᱚᱱ ᱜᱮ᱾ ᱟᱫᱚ ᱩᱱᱠᱤᱱ ᱛᱮᱞᱟ ᱠᱤᱱ ᱫᱚ ᱱᱟᱦᱟᱜ ᱠᱩᱲᱤ ᱦᱚᱯᱚᱱ ᱨᱩᱯ ᱛᱮ ᱩᱱᱠᱤᱱ ᱫᱚᱠᱤᱱ ᱥᱟᱡᱟᱜᱼᱟ᱾ ᱟᱪᱪᱷᱟ᱾ ᱥᱟᱶᱛᱮ ᱡᱟᱦᱟᱸᱭ ᱵᱟᱨᱭᱟ ᱩᱱᱠᱤᱱ ᱡᱚᱢᱚᱠ ᱛᱩᱞᱟᱹᱣ ᱞᱟᱹᱜᱤᱫ ᱛᱮ, ᱩᱱᱠᱤᱱ ᱠᱤᱱ ᱛᱟᱦᱮᱱᱟ᱾ ᱠᱤᱱ ᱛᱟᱦᱮᱱᱟ, ᱩᱱᱠᱤᱱᱟᱜ ᱛᱤ ᱨᱮᱫᱚ ᱡᱮᱢᱚᱱ ᱠᱟᱯᱤᱞ ᱜᱟᱹᱭ ᱪᱟᱣᱟᱨ ᱛᱟᱦᱮᱱᱟ, ᱟᱪᱪᱷᱟ᱾ ᱥᱟᱲᱯᱟ ᱛᱟᱦᱮᱱᱟ, ᱱᱩᱠᱤᱱ ᱠᱤᱱ ᱛᱟᱦᱮᱱᱟ, ᱱᱩᱠᱤᱱ ᱫᱚ ᱡᱚᱢᱚᱠ ᱛᱩᱞᱟᱹᱣ ᱞᱟᱹᱜᱤᱫ ᱛᱮ᱾ ᱱᱚᱝᱠᱟ ᱜᱮ ᱢᱚᱬᱮ ᱛᱩᱨᱩᱭ ᱦᱚᱲ ᱫᱚᱠᱚ ᱛᱟᱦᱮᱱ ᱜᱮᱭᱟ ᱠᱚ᱾ ᱛᱟᱦᱮᱱ ᱜᱮᱭᱟ᱾ ᱛᱚ, ᱟᱸᱡᱚᱢ ᱟᱠᱟᱱᱟ ᱢᱤᱫ ᱥᱚᱢᱚᱭ, ᱱᱚᱣᱟ ᱥᱳᱥᱟᱞ ᱢᱤᱰᱤᱭᱟ ᱨᱮᱜᱮ ᱦᱚᱭᱛᱳ, ᱚᱱᱟ ᱫᱚ ᱚᱠᱟ ᱵᱩᱨᱩ ᱠᱟᱱᱟ ᱠᱷᱟᱱ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱟᱨᱠᱤ, ᱚᱠᱟ ᱵᱩᱨᱩ ᱥᱮᱸᱫᱽᱨᱟ, ᱡᱮ ᱢᱟᱱᱮ ᱢᱤᱫᱴᱟᱝ ᱚᱥᱩᱥᱛᱷᱚ ᱦᱚᱲ ᱢᱟᱱᱮ ᱚᱥᱩᱵᱤᱫᱷᱟᱭᱮᱱ ᱛᱮ ᱜᱤᱫᱽᱨᱟᱹ ᱱᱚᱝᱠᱟᱱᱟᱜ ᱵᱚᱸᱜᱟ ᱮᱠᱫᱚᱢ ᱚᱱᱟ ᱟᱢ ᱴᱷᱮᱱ ᱠᱚ ᱟᱹᱜᱩ ᱠᱟᱫᱮᱭᱟ, ᱚᱱᱟ ᱫᱚ ᱚᱱᱟ ᱚᱠᱟ ᱡᱟᱭᱜᱟ ᱨᱮ? ᱚᱱᱠᱟᱱᱟᱜ ᱚᱱᱟ ᱢᱤᱫᱴᱟᱝ ᱧᱮᱞ ᱦᱩᱭ ᱞᱮᱱ ᱛᱟᱦᱮᱸᱫ᱾ ᱦᱳᱭ, ᱚᱱᱟ ᱫᱚ ᱱᱟᱦᱟᱜ ᱵᱷᱟᱴᱤᱱ ᱵᱩᱨᱩ ᱠᱚ ᱢᱮᱛᱟᱜᱼᱟ᱾ ᱚᱱᱟ ᱫᱚ ᱜᱷᱟᱴᱥᱤᱞᱟᱹ ᱟᱨ ᱴᱟᱴᱟ, ᱚᱱᱟ ᱠᱷᱚᱱᱟᱜ ᱫᱚᱠᱠᱷᱤᱱ ᱯᱟᱦᱴᱟ, ᱚᱱᱟ ᱛᱟᱞᱟᱢᱟᱞᱟ ᱨᱮ, ᱟᱪᱪᱷᱟ᱾ ᱡᱟᱫᱩᱜᱚᱲᱟ ᱯᱟᱨᱚᱢ᱾ ᱟᱪᱪᱷᱟ᱾ ᱟᱫᱚ ᱚᱱᱟ ᱵᱷᱟᱴᱤᱱ ᱵᱩᱨᱩ ᱥᱮᱸᱫᱽᱨᱟ ᱢᱤᱫ ᱫᱷᱟᱣ ᱤᱧ ᱪᱟᱞᱟᱣ ᱞᱮᱱᱟ᱾ ᱟᱫᱚ ᱢᱟᱲᱟᱝ ᱛᱮᱢᱟ ᱤᱧᱟᱹᱜ ᱦᱚᱸ ᱵᱟᱲᱟᱭ ᱚᱱᱠᱟ ᱢᱟ ᱵᱟᱝ ᱛᱟᱦᱮᱸ ᱠᱟᱱᱟ ᱡᱮ, ᱟᱪᱪᱷᱟ᱾ ᱵᱷᱟᱴᱤᱱ ᱵᱩᱨᱩ ᱨᱮᱱᱟᱜ ᱚᱠᱟ ᱞᱮᱠᱟ ᱟᱹᱱ ᱟᱹᱨᱤ ᱠᱚ᱾ ᱟᱫᱚ ᱧᱤᱫᱟᱹ ᱥᱤᱝᱨᱟᱹᱭ ᱡᱚᱠᱷᱚᱱ ᱦᱩᱭᱮᱱᱟ, ᱩᱲᱤᱥᱥᱟ ᱨᱮᱱ ᱦᱚᱸᱠᱚ ᱦᱮᱡᱼᱟ ᱨᱩᱥᱤᱠᱟ ᱠᱚ, ᱡᱷᱟᱲᱠᱷᱚᱸᱰ ᱨᱮᱱ ᱦᱚᱸᱠᱚ ᱛᱟᱦᱮᱸ ᱠᱟᱱᱟ, ᱟᱨ ᱱᱚᱛᱮ ᱵᱟᱝᱞᱟ ᱥᱮᱱ ᱠᱷᱚᱱ ᱫᱚ ᱤᱧ ᱥᱩᱢᱩᱝ ᱜᱤᱧ ᱥᱮᱱ ᱮᱱᱟ᱾ ᱟᱪᱪᱷᱟ᱾ ᱟᱫᱚ ᱚᱸᱰᱮ ᱡᱚᱠᱷᱚᱱ ᱟᱫᱚ ᱧᱤᱫᱟᱹ ᱥᱤᱝᱨᱟᱹᱭ, ᱚᱸᱰᱮ ᱢᱟ ᱦᱮᱯᱨᱟᱣ ᱦᱩᱭᱩᱜᱼᱟ ᱛᱚ, ᱟᱪᱪᱷᱟ᱾ ᱡᱮ ᱫᱤᱥᱩᱣᱟᱹ ᱚᱠᱚᱭᱮ ᱡᱟᱨᱣᱟ ᱫᱟᱲᱮᱭᱟᱠᱚᱣᱟ, ᱢᱤᱫ ᱧᱤᱫᱟᱹ ᱡᱟᱦᱟᱸᱭ ᱫᱤᱥᱩᱣᱟᱹᱭ ᱡᱟᱨᱣᱟ ᱫᱟᱲᱮᱭᱟᱠᱚᱣᱟ ᱥᱮ ᱛᱚᱞ ᱫᱚᱦᱚ ᱫᱟᱲᱮᱭᱟᱠᱚᱣᱟ, ᱚᱱᱮ ᱚᱱᱠᱟ ᱚᱠᱚᱭ ᱴᱷᱮᱱ ᱚᱠᱟ ᱞᱮᱠᱟ ᱫᱤᱥᱩᱣᱟᱹ ᱠᱚ ᱡᱟᱨᱣᱟᱜᱼᱟ, ᱟᱪᱪᱷᱟ᱾ ᱚᱱᱠᱟ ᱞᱮᱠᱟ ᱛᱮᱜᱮ ᱩᱱᱠᱩ ᱫᱚ ᱢᱟᱲᱟᱝ, ᱫᱚᱥᱟᱨ, ᱛᱮᱥᱟᱨ, ᱯᱩᱱᱟᱜ ᱱᱚᱝᱠᱟ, ᱟᱪᱪᱷᱟ, ᱠᱚ ᱢᱟᱱᱮ ᱚᱸᱰᱮ ᱫᱚ ᱱᱚᱝᱠᱟ ᱵᱟᱪᱷᱱᱟᱣ ᱠᱚᱣᱟ᱾ ᱵᱷᱤᱱᱟᱹ ᱵᱷᱤᱱᱟᱹ ᱱᱚᱝᱠᱟ᱾ ᱦᱳᱭ, ᱟᱯᱟᱱ ᱟᱹᱯᱤᱱ ᱩᱱᱠᱩᱣᱟᱜ ᱫᱚ ᱟᱠᱷᱲᱟ ᱛᱟᱦᱮᱱᱟ᱾ ᱟᱠᱷᱲᱟ ᱛᱟᱦᱮᱱᱟ᱾ ᱟᱫᱚ ᱚᱠᱚᱭᱟᱜ ᱟᱠᱷᱲᱟ ᱨᱮ ᱚᱠᱟ ᱞᱮᱠᱟ ᱫᱤᱥᱩᱣᱟᱹ ᱠᱚ ᱡᱟᱨᱣᱟ ᱟᱠᱟᱱᱟ, ᱟᱪᱪᱷᱟ᱾ ᱚᱠᱚᱭᱮ ᱡᱟᱨᱣᱟ ᱫᱟᱲᱮ ᱟᱠᱟᱫ ᱠᱚᱣᱟ᱾ ᱟᱪᱪᱷᱟ᱾ ᱟᱫᱚ ᱚᱱᱟ ᱞᱮᱠᱟ ᱛᱮᱜᱮ ᱚᱱᱟ ᱥᱩᱛᱟᱹᱱ ᱴᱟᱺᱰᱤ ᱨᱮ ᱤᱱᱟᱹ ᱥᱮᱨᱢᱟ ᱟᱫᱚ ᱢᱟᱱᱮ ᱥᱚᱨᱮᱥ ᱨᱩᱥᱤᱠᱟ ᱢᱮᱱᱛᱮ ᱤᱧ ᱜᱮ ᱱᱟᱦᱟᱜ ᱠᱚ ᱵᱟᱪᱷᱟᱣ ᱠᱤᱫᱤᱧᱟ᱾ ᱟᱪᱪᱷᱟ᱾ ᱫᱤᱥᱩᱣᱟᱹ ᱠᱚᱛᱮ ᱟᱨ ᱯᱟᱨᱜᱟᱱᱟ ᱠᱚ ᱥᱟᱱᱟᱢ ᱠᱚᱛᱮ ᱜᱮ ᱱᱟᱦᱟᱜ ᱥᱚᱨᱮᱥ ᱨᱩᱥᱤᱠᱟ ᱢᱮᱱᱛᱮ ᱤᱧ ᱠᱚ ᱵᱟᱪᱷᱟᱣ ᱠᱤᱫᱤᱧᱟ᱾ ᱟᱪᱪᱷᱟ᱾ ᱟᱫᱚ ᱵᱟᱪᱷᱟᱣ ᱯᱚᱨᱮ ᱡᱚᱠᱷᱚᱱ ᱱᱟᱜ ᱥᱤᱨᱯᱟᱹ ᱠᱚ ᱪᱟᱞᱮᱜᱼᱟ, ᱟᱪᱪᱷᱟ᱾ ᱩᱱ ᱥᱚᱢᱚᱭ ᱫᱚᱥᱟᱨ ᱛᱮᱥᱟᱨ ᱩᱱᱠᱩ ᱫᱚ ᱥᱤᱨᱯᱟᱹ ᱠᱚ ᱪᱟᱞᱟᱫ ᱠᱚᱣᱟ᱾ ᱟᱪᱪᱷᱟ᱾ ᱟᱨ ᱤᱧ ᱫᱚᱠᱚ ᱢᱤᱛᱟᱹᱧ ᱠᱟᱱᱟ, "ᱵᱟᱹᱵᱩ, ᱟᱢ ᱫᱚ ᱟᱢᱟᱜ ᱠᱟᱹᱢᱤ ᱢᱮᱱᱟᱜᱼᱟ, ᱟᱢ ᱫᱚ ᱥᱤᱨᱯᱟᱹ ᱫᱚ ᱵᱟᱞᱮ ᱪᱟᱞᱟᱢᱟ, ᱟᱢ ᱫᱚ ᱢᱩᱪᱟᱹᱫ ᱨᱮᱱᱟᱜ ᱟᱢᱟᱜ ᱥᱤᱨᱯᱟᱹ ᱫᱚᱞᱮ ᱪᱟᱞᱟ᱾" ᱪᱟᱞᱟ᱾ ᱮᱱᱠᱷᱟᱱ ᱢᱟᱭᱤᱠ ᱠᱚᱛᱮ ᱠᱚ ᱤᱭᱟᱹᱭᱮᱜᱼᱟ, ᱮᱞᱟᱣᱩᱱᱥᱮᱜᱼᱟ᱾ ᱟᱪᱪᱷᱟ᱾ ᱟᱫᱚ ᱤᱧᱤᱧ ᱢᱮᱱᱟ, ᱪᱮᱫ ᱟᱨᱦᱚᱸ ᱪᱮᱫ ᱠᱟᱹᱢᱤ ᱢᱮᱱᱟᱜᱼᱟ, ᱤᱧ ᱢᱟ ᱵᱟᱹᱧ ᱵᱟᱲᱟᱭ ᱫᱚ᱾ ᱟᱫᱚ ᱩᱱᱠᱩ ᱯᱟᱨᱜᱟᱱᱟ ᱠᱚᱠᱚ ᱢᱮᱱᱮᱜᱼᱟ, "ᱟᱢ ᱫᱚ ᱱᱟᱦᱟᱜ ᱧᱮᱞ ᱢᱮᱥᱮ", ᱞᱟᱹᱭᱮᱜᱼᱟᱭ, "ᱡᱚᱠᱷᱚᱱ ᱚᱠᱛᱚ ᱥᱮᱴᱮᱨᱚᱜᱼᱟ ᱱᱟᱦᱟᱜ, ᱟᱫᱚ ᱟᱢ ᱛᱮᱜᱮᱢ ᱵᱩᱡᱟ ᱱᱟᱦᱟᱜ᱾" ᱟᱫᱚ ᱢᱤᱫ ᱜᱷᱟᱹᱲᱤᱡ ᱯᱚᱨᱮ ᱠᱷᱟᱱ ᱜᱮ ᱤᱱᱠᱟᱹ 7ᱴᱟ 8ᱴᱟ ᱵᱟᱡᱟᱣ ᱜᱚᱫ ᱮᱱᱟ᱾ ᱮᱱᱠᱷᱟᱱ ᱜᱤᱧ ᱧᱮᱞᱮᱫ ᱠᱚᱣᱟ, ᱚᱱᱟ ᱥᱩᱨ ᱧᱚᱜ ᱨᱮᱜᱮ ᱢᱤᱫᱴᱟᱝ ᱟᱹᱰᱤ ᱢᱟᱨᱟᱝ ᱵᱟᱸᱫᱷ ᱢᱮᱱᱟᱜᱼᱟ᱾ ᱵᱟᱸᱫᱷ ᱠᱷᱚᱱ ᱟᱫᱚ ᱛᱩᱯᱩ ᱨᱟᱠᱟᱵ ᱠᱟᱱᱟ ᱠᱚ ᱠᱚᱲᱟ ᱦᱚᱯᱚᱱ, ᱠᱩᱲᱤ ᱦᱚᱯᱚᱱ᱾ ᱟᱪᱪᱷᱟ᱾ ᱟᱨ ᱞᱚᱴᱟ ᱫᱟᱜ ᱠᱚ ᱢᱟᱱᱮ ᱩᱱ ᱫᱚ ᱥᱮᱛᱟᱜ ᱵᱮᱲᱟ? ᱦᱳᱭ, ᱚᱱᱮ ᱵᱟᱹᱥᱭᱟᱹᱢ ᱵᱮᱲᱟ᱾ ᱚ, ᱵᱟᱹᱥᱭᱟᱹᱢ ᱵᱮᱲᱟ, ᱟᱪᱪᱷᱟ᱾ ᱟᱫᱚ ᱞᱚᱴᱟ ᱫᱟᱜ ᱫᱤᱯᱤᱞ ᱠᱟᱛᱮ ᱠᱚ ᱦᱤᱡᱩᱜ ᱠᱟᱱᱟ ᱠᱚᱲᱟ ᱦᱚᱯᱚᱱ ᱠᱚ, ᱠᱩᱲᱤ ᱦᱚᱯᱚᱱ ᱠᱚ ᱞᱟᱭᱤᱱ ᱟᱠᱟᱜᱼᱟ ᱠᱚ᱾ ᱟᱪᱪᱷᱟ᱾ ᱟᱫᱚ ᱠᱚ ᱦᱮᱡ ᱮᱱᱟ ᱤᱧᱟᱹᱜ ᱟᱠᱷᱲᱟ ᱛᱮ᱾ ᱟᱪᱪᱷᱟ᱾ ᱤᱧᱟᱹᱜ ᱟᱠᱷᱲᱟ ᱛᱮᱠᱚ ᱦᱮᱡ ᱮᱱ ᱠᱷᱟᱱ ᱤᱧ ᱢᱟᱧ ᱦᱟᱵᱟ ᱟᱠᱟᱱᱟ, ᱪᱮᱫ ᱪᱤᱠᱟᱹ ᱦᱩᱭᱩᱜᱼᱟ᱾ ᱟᱫᱚ ᱩᱱᱠᱩ ᱯᱟᱨᱜᱟᱱᱟ ᱠᱚ ᱢᱮᱱᱮᱜᱼᱟ ᱡᱮ ᱱᱩᱠᱩ ᱡᱮᱠᱚ ᱦᱮᱡ ᱟᱠᱟᱱ ᱫᱚ, ᱱᱩᱠᱩ ᱫᱚ, ᱟᱪᱪᱷᱟ, ᱟᱹᱰᱤ ᱫᱩᱠ ᱡᱟᱞᱟ, ᱡᱤᱣᱤ ᱡᱟᱞᱟ ᱛᱮᱠᱚ ᱥᱮᱴᱮᱨ ᱟᱠᱟᱱᱟ᱾ ᱟᱪᱪᱷᱟ᱾ ᱱᱩᱠᱩᱣᱟᱜ ᱫᱩᱠ ᱥᱩᱠ ᱠᱟᱹᱴᱤᱡ ᱟᱢ ᱵᱚᱸᱜᱟ ᱵᱩᱨᱩ ᱴᱷᱮᱱ ᱞᱟᱹᱭ ᱥᱚᱫᱚᱨ ᱛᱟᱠᱚ ᱢᱮ, ᱟᱪᱪᱷᱟ, ᱡᱟᱛᱮ ᱱᱩᱠᱩ ᱡᱟᱦᱟᱸ ᱠᱚ ᱫᱩᱠ ᱟᱠᱟᱱᱟ, ᱱᱩᱠᱩ ᱠᱟᱹᱴᱤᱡ ᱱᱚᱣᱟ ᱫᱩᱠ ᱠᱷᱚᱱ ᱡᱟᱛᱮ ᱱᱩᱠᱩ ᱠᱚ ᱚᱣᱟᱨᱚᱜ ᱢᱟ, ᱚᱱᱟ ᱞᱟᱹᱜᱤᱫ ᱛᱮᱜᱮ ᱟᱢ ᱴᱷᱮᱱ ᱱᱚᱰᱮ ᱠᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱟᱠᱟᱱᱟ᱾ ᱮᱱᱠᱷᱟᱱ ᱟᱫᱚ ᱤᱧᱤᱧ ᱢᱮᱱᱮᱜᱼᱟ, ᱢᱟᱱᱮ ᱟᱢ ᱦᱚᱸ ᱵᱚᱸᱜᱟ ᱵᱩᱨᱩ ᱫᱚ ᱛᱟᱦᱞᱮ ᱚᱠᱚᱭ ᱵᱚᱸᱜᱟ ᱵᱩᱨᱩ ᱴᱷᱮᱱ ᱤᱧ ᱱᱩᱠᱩᱧ ᱥᱩᱯᱨᱚᱛ ᱠᱚᱣᱟ, ᱱᱚᱣᱟ ᱦᱚᱸᱛᱚ ᱤᱧᱟᱹᱜ ᱤᱭᱟᱹ ᱵᱟᱹᱱᱩᱜ ᱟᱱᱟ᱾ ᱦᱮᱸ, ᱢᱟᱱᱮ ᱟᱫᱚ ᱠᱚ ᱢᱮᱱᱮᱜᱼᱟ, ᱵᱟᱝᱟ, ᱱᱚᱰᱮ ᱢᱤᱫᱴᱟᱝ ᱵᱷᱟᱴᱤᱱ ᱵᱩᱨᱩ ᱡᱟᱦᱟᱸ ᱠᱚ ᱜᱤᱨᱟᱹᱭᱟ, ᱡᱟᱦᱟᱸ ᱠᱚ ᱥᱮᱸᱫᱽᱨᱟᱭᱟ, ᱵᱷᱟᱴᱤᱱ ᱵᱩᱨᱩ ᱨᱮ ᱡᱟᱦᱟᱸᱭ ᱵᱷᱟᱴᱤᱱ ᱜᱚᱸᱥᱟᱭ ᱢᱮᱱᱟᱭᱟ, ᱟᱪᱪᱷᱟ, ᱩᱱᱤ ᱧᱩᱛᱩᱢ ᱛᱮ ᱟᱨ ᱥᱟᱶᱛᱮ ᱟᱢᱨᱮᱱ ᱡᱟᱦᱟᱸᱭ ᱱᱩᱠᱩ ᱠᱚ ᱥᱩᱛᱩᱜ ᱟᱠᱟᱫ ᱠᱚ ᱱᱤᱛᱚᱜ ᱱᱩᱠᱩ ᱵᱚᱸᱜᱟ ᱵᱩᱨᱩ, ᱱᱩᱠᱩ ᱜᱮ ᱟᱢ ᱱᱮᱦᱚᱨ ᱡᱚᱦᱟᱨ ᱟᱠᱚ ᱢᱮ, ᱡᱟᱛᱮ ᱱᱩᱠᱩᱣᱟᱜ ᱫᱩᱠ, ᱱᱩᱠᱩᱣᱟᱜ ᱡᱮᱢᱚᱱ ᱱᱟᱯᱟᱭᱚᱜ ᱢᱟ ᱢᱮᱱᱛᱮ᱾ ᱦᱳᱭ, ᱦᱳᱭ᱾ ᱟᱫᱚ ᱚᱱᱟ ᱛᱮᱜᱮ ᱚᱸᱰᱮ ᱡᱟᱦᱟᱸᱢ ᱢᱮᱱᱮᱫ ᱫᱚ, ᱡᱮ ᱢᱤᱫᱴᱟᱝ ᱜᱤᱫᱽᱨᱟᱹ ᱠᱚ ᱟᱹᱜᱩ ᱞᱮᱫᱮᱭᱟ, ᱦᱳᱭ, ᱩᱱᱤ ᱜᱤᱫᱽᱨᱟᱹᱣᱟᱜ ᱫᱩᱠ ᱫᱚ ᱱᱚᱣᱟ ᱜᱮ ᱛᱟᱦᱮᱸ ᱠᱟᱱᱟ, ᱟᱡ ᱟᱭᱳ ᱟᱡ ᱵᱟᱵᱟ ᱫᱚ ᱱᱚᱣᱟ ᱠᱷᱟᱹᱛᱤᱨ ᱜᱮᱠᱤᱱ ᱟᱹᱜᱩ ᱞᱮᱫᱮᱭᱟ᱾ ᱩᱱᱤ ᱫᱚ ᱵᱟᱝᱢᱟ ᱵᱳᱢᱵᱮ ᱨᱮᱦᱚᱸ ᱠᱚ ᱧᱮᱞ ᱦᱚᱪᱚ ᱟᱠᱟᱫᱮᱭᱟ, ᱴᱟᱴᱟ ᱠᱚᱨᱮ ᱠᱚ ᱧᱮᱞ ᱦᱚᱪᱚ ᱟᱠᱟᱫᱮᱭᱟ, ᱟᱹᱰᱤ ᱢᱟᱨᱟᱝ ᱢᱟᱨᱟᱝ ᱰᱟᱠᱛᱟᱨ ᱴᱷᱮᱱ ᱠᱚ ᱧᱮᱞ ᱦᱚᱪᱚ ᱟᱠᱟᱫᱮᱭᱟ, ᱟᱪᱪᱷᱟ, ᱚᱡᱷᱟ ᱠᱚᱴᱷᱮᱱ ᱦᱚᱸᱠᱚ ᱧᱮᱞ ᱦᱚᱪᱚ ᱟᱠᱟᱫᱮᱭᱟ᱾ ᱟᱫᱚ ᱩᱱᱤ ᱜᱤᱫᱽᱨᱟᱹ ᱫᱚ ᱡᱚᱱᱢᱚ ᱠᱟᱛᱮ 2 ᱥᱮᱨᱢᱟ ᱩᱢᱮᱨ ᱯᱚᱨᱮ ᱨᱚᱲ ᱞᱮᱜᱼᱟᱭ᱾ ᱟᱪᱪᱷᱟ᱾ 1 ᱥᱮᱨᱢᱟ ᱜᱟᱱ ᱫᱚᱭ ᱨᱚᱲ ᱞᱮᱜᱼᱟ, ᱴᱷᱟᱢ ᱴᱷᱟᱢᱮ ᱨᱚᱲ ᱠᱟᱱ ᱛᱟᱦᱮᱸᱫ᱾ ᱟᱪᱪᱷᱟ᱾ ᱟᱫᱚ ᱟᱪᱠᱟ ᱜᱮ ᱩᱱᱤ ᱜᱤᱫᱽᱨᱟᱹ ᱨᱚᱲᱮ ᱵᱚᱱᱫᱚᱭᱮᱱᱟ᱾ ᱟᱪᱪᱷᱟ᱾ ᱟᱫᱚ ᱨᱚᱲ ᱜᱮ ᱵᱟᱭ ᱨᱚᱲᱟ, ᱪᱤᱞᱤ ᱥᱟᱶ ᱦᱚᱸ ᱵᱟᱭ ᱨᱚᱲᱟ, ᱨᱚᱲ ᱜᱮ ᱢᱚᱪᱟ ᱠᱷᱚᱱ ᱵᱟᱝ ᱩᱰᱩᱠᱚᱜ ᱛᱟᱭᱟ᱾ ᱩᱱᱤ ᱫᱚ ᱟᱫᱚ ᱵᱚᱵᱟᱭ ᱞᱮᱠᱟ, ᱢᱟᱱᱮ ᱤᱥᱟᱹᱨᱟ ᱛᱮᱜᱮ, ᱟᱪᱪᱷᱟ, ᱤᱥᱟᱹᱨᱟᱭᱟ᱾ ᱟᱪᱪᱷᱟ᱾ ᱟᱫᱚ ᱢᱚᱪᱟ ᱠᱷᱚᱱ ᱩᱱᱤ ᱵᱟᱭ ᱨᱚᱲ ᱠᱟᱱᱟ᱾ ᱟᱫᱚ ᱩᱱᱠᱤᱱᱟᱜ ᱤᱭᱟᱹ ᱫᱚ ᱡᱮ ᱯᱟᱞᱮ ᱱᱚᱰᱮ ᱵᱚᱸᱜᱟ ᱵᱩᱨᱩ ᱴᱷᱮᱱ ᱱᱚᱰᱮ ᱱᱮᱦᱚᱨ ᱡᱚᱦᱟᱨ ᱞᱮᱱᱠᱷᱟᱱ ᱯᱟᱞᱮ ᱜᱤᱫᱽᱨᱟᱹᱭ ᱨᱚᱲ ᱨᱩᱣᱟᱹᱲᱟ, ᱚᱱᱮ ᱜᱮ ᱛᱟᱹᱠᱤᱱ ᱟᱥᱟ᱾ ᱟᱫᱚ ᱚᱱᱮ ᱚᱱᱟ ᱜᱮ, ᱟᱫᱚ ᱩᱱᱠᱤᱱᱟᱜ ᱥᱩᱱᱩᱢ ᱥᱤᱸᱫᱩᱨ ᱠᱚ ᱵᱚᱸᱜᱟ ᱦᱚᱪᱚ ᱠᱤᱫᱤᱧᱟ᱾ ᱥᱩᱱᱩᱢ ᱥᱤᱸᱫᱩᱨᱤᱧ ᱵᱚᱸᱜᱟ ᱠᱮᱜᱼᱟ, ᱛᱟᱨᱯᱚᱨᱮ ᱩᱱᱤ ᱜᱤᱫᱽᱨᱟᱹ ᱟᱨ ᱩᱱᱠᱩ ᱫᱤᱥᱩᱣᱟᱹ ᱥᱟᱢᱟᱝ ᱨᱮ ᱦᱮᱣ ᱠᱟᱛᱮ ᱞᱟᱹᱭ ᱦᱩᱭᱱᱟ ᱡᱮ ᱱᱚᱣᱟ ᱫᱩᱠ ᱛᱮ ᱱᱩᱠᱤᱱ ᱟᱭᱳ ᱵᱟᱵᱟ ᱠᱤᱱ ᱟᱹᱜᱩ ᱟᱠᱟᱫᱮ, ᱱᱩᱭ ᱜᱤᱫᱽᱨᱟᱹ ᱢᱟᱲᱟᱝ ᱡᱮᱢᱚᱱᱮ ᱨᱚᱲ ᱞᱮᱜᱼᱟ, ᱚᱱᱠᱟᱭ ᱨᱚᱲ ᱨᱩᱣᱟᱹᱲ ᱢᱟ᱾ ᱨᱚᱲ ᱞᱮᱠᱷᱟᱱᱮ ᱱᱚᱰᱮ ᱡᱟᱦᱟᱸ ᱟᱹᱠᱤᱱᱟᱜ ᱢᱚᱱᱮ ᱨᱮ ᱢᱮᱱᱟᱜᱼᱟ ᱡᱮ ᱱᱚᱰᱮ ᱫᱚ ᱱᱟᱜ ᱵᱷᱮᱰᱟ ᱜᱮᱠᱚ ᱮᱢ ᱠᱚᱣᱟ, ᱫᱟᱱ ᱠᱚᱣᱟ᱾ ᱩᱱᱠᱤᱱ ᱦᱚᱸᱠᱤᱱ ᱢᱮᱱᱮᱜᱼᱟ ᱡᱮ ᱟᱹᱞᱤᱧ ᱜᱤᱫᱽᱨᱟᱹᱭ ᱨᱚᱲ ᱞᱮᱠᱷᱟᱱ ᱟᱹᱞᱤᱧ ᱦᱚᱸ ᱱᱚᱰᱮ ᱢᱤᱫᱴᱟᱝ ᱵᱷᱮᱰᱟ ᱞᱤᱧ ᱟᱹᱜᱩ ᱦᱚᱴᱚ ᱠᱟᱭᱟ᱾ ᱟᱪᱪᱷᱟ᱾ ᱚᱱᱠᱟ ᱜᱮ ᱟᱨᱦᱚᱸ ᱠᱩᱲᱤ ᱦᱚᱯᱚᱱ ᱠᱚ ᱦᱮᱡ ᱮᱱᱟ, ᱚᱠᱚᱭ ᱫᱚ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱ ᱛᱟᱠᱚᱣᱟ, ᱚᱠᱚᱭ ᱢᱤᱫᱴᱟᱝ ᱟᱭᱳ ᱦᱚᱲ ᱦᱮᱡ ᱮᱱᱟ, ᱡᱮᱢᱚᱱ ᱩᱱᱤᱭᱟᱜ ᱫᱚ ᱢᱮᱱᱮᱜᱼᱟᱭ, ᱵᱟᱯᱞᱟ ᱠᱟᱛᱮ ᱢᱤᱫ ᱥᱮᱨᱢᱟ ᱫᱷᱟᱹᱨᱤᱡ ᱫᱚ ᱦᱚᱲᱢᱚ ᱵᱟᱦᱟ ᱞᱮᱱ ᱛᱤᱧᱟ, ᱛᱟᱨᱯᱚᱨᱮ ᱠᱷᱟᱱ ᱜᱮ ᱵᱟᱦᱟ ᱪᱟᱵᱟᱭᱮᱱᱟ᱾ ᱞᱟᱹᱭᱟ, ᱰᱟᱠᱛᱟᱨ ᱠᱚᱧ ᱧᱮᱞ ᱦᱚᱪᱚ ᱠᱮᱫ ᱠᱚᱣᱟ, ᱟᱪᱪᱷᱟ᱾ ᱚᱡᱷᱟ ᱠᱚᱧ ᱧᱮᱞ ᱦᱚᱪᱚ ᱠᱮᱫ ᱠᱚᱣᱟ, ᱵᱟᱝ ᱵᱟᱦᱟᱜ ᱠᱟᱱᱟ, ᱡᱮᱢᱚᱱ ᱫᱚᱦᱲᱟ ᱵᱟᱦᱟ ᱨᱩᱣᱟᱹᱲᱚᱜ ᱢᱟ, ᱡᱚ ᱡᱟᱹᱞᱤ ᱥᱟᱵ ᱢᱟᱭ, ᱟᱪᱪᱷᱟ᱾ ᱱᱚᱣᱟ ᱜᱮ ᱤᱧᱟᱹᱜ ᱱᱮᱦᱚᱨ᱾ ᱟᱫᱚ, ᱟᱪᱪᱷᱟ᱾ ᱩᱱᱤ ᱟᱨᱦᱚᱸ ᱚᱸᱰᱮ ᱩᱱᱤᱭᱟᱜ ᱦᱚᱸ ᱵᱚᱸᱜᱟ ᱦᱩᱭᱱᱟ᱾ ᱥᱟᱶᱛᱮ ᱟᱨᱦᱚᱸ ᱚᱱᱠᱟ ᱜᱮ ᱟᱹᱰᱤ ᱜᱟᱱ ᱠᱚ ᱟᱹᱜᱩ ᱠᱮᱫ ᱠᱚᱣᱟ, ᱮᱠᱫᱚᱢ ᱢᱤᱫ ᱛᱤᱠᱤᱱ ᱟᱹᱪᱩᱨ ᱫᱷᱟᱹᱨᱤᱡ ᱠᱚ ᱵᱚᱸᱜᱟ ᱦᱚᱪᱚ ᱠᱤᱫᱤᱧᱟ᱾ ᱱᱚᱜᱼᱚ ᱱᱟ ᱜᱮ ᱚᱱᱟ ᱦᱚᱭᱛᱳ ᱢᱤᱰᱤᱭᱟ ᱨᱮ ᱧᱮᱞ ᱟᱠᱟᱫᱼᱟ ᱯᱮ᱾ ᱟᱫᱚ ᱚᱱᱮ ᱚᱱᱠᱟ ᱟᱭᱢᱟ ᱦᱚᱲ ᱠᱚ ᱦᱮᱡ ᱮᱱᱟ, ᱞᱚᱴᱟ ᱫᱟᱜ ᱫᱷᱩᱯ ᱟᱹᱜᱩ ᱠᱟᱛᱮ, ᱥᱤᱸᱫᱩᱨ ᱟᱹᱜᱩ ᱠᱟᱛᱮ, ᱟᱫᱚ ᱩᱱᱠᱩᱣᱟᱜ ᱚᱱᱮ ᱚᱱᱠᱟ ᱠᱚ ᱵᱚᱸᱜᱟ ᱦᱚᱪᱚ ᱠᱮᱫ ᱛᱤᱧᱟ᱾ ᱟᱪᱪᱷᱟ᱾ ᱢᱤᱫ ᱛᱤᱠᱤᱱ, ᱢᱟᱱᱮ ᱛᱤᱠᱤᱱ ᱟᱹᱪᱩᱨ ᱜᱚᱫ ᱮᱱᱟ᱾ ᱟᱪᱪᱷᱟ᱾ ᱟᱫᱚ ᱩᱱᱠᱩ ᱯᱟᱨᱜᱟᱱᱟ ᱠᱚ ᱟᱹᱰᱤ ᱡᱳᱨ ᱠᱩᱥᱤ ᱠᱚ ᱵᱩᱡᱷᱟᱹᱣ ᱠᱮᱜᱼᱟ ᱡᱮ ᱤᱧ ᱥᱮᱱ ᱠᱟᱛᱮ᱾ ᱟᱫᱚ ᱚᱱᱮ ᱡᱮ ᱱᱟᱜ ᱚᱱᱮᱧ ᱵᱚᱸᱜᱟ ᱦᱚᱴᱚ ᱠᱟᱜ ᱫᱚ ᱩᱱᱟᱹᱜ ᱦᱚᱲᱟᱜ, ᱟᱫᱚ ᱩᱱᱠᱩᱣᱟᱜ ᱛᱤᱱ ᱦᱚᱲᱟᱜ ᱚᱱᱟ ᱫᱩᱠ ᱦᱟᱨᱚᱵ ᱮᱱᱟ, ᱟᱪᱪᱷᱟ᱾ ᱛᱤᱱᱟᱹᱜ ᱦᱚᱲᱟᱜ ᱱᱚᱣᱟ ᱠᱟᱹᱢᱤ ᱥᱮ ᱠᱩᱠᱢᱩ ᱥᱟᱹᱨᱤᱭᱮᱱᱟ, ᱚᱱᱟ ᱨᱮᱱᱟᱜ ᱚᱨᱡᱚ ᱫᱚ ᱟᱫᱚ ᱤᱧ ᱫᱚ ᱵᱟᱹᱧ ᱧᱟᱢ ᱞᱮᱜᱼᱟ ᱟᱨ ᱵᱟᱝ ᱦᱟᱛᱟᱣ ᱦᱚᱸ ᱵᱟᱹᱧ ᱪᱟᱞᱟᱣᱟ᱾ ᱫᱚᱥᱟᱨ ᱥᱮᱨᱢᱟ ᱯᱟᱨᱜᱟᱱᱟ ᱠᱚᱠᱚ ᱢᱮᱛᱟᱫᱤᱧ ᱛᱟᱦᱮᱸᱫ ᱡᱮ ᱦᱮᱡ ᱨᱩᱣᱟᱹᱲᱚᱜ, ᱡᱮ ᱦᱤᱡᱩᱜ ᱜᱮᱭᱟᱢ᱾ ᱟᱪᱪᱷᱟ᱾ ᱤᱱᱟᱹ ᱥᱮᱨᱢᱟ ᱢᱟ ᱵᱷᱮᱲᱟ ᱠᱚ ᱮᱢᱟᱫᱤᱧᱟ, ᱟᱫᱚ ᱠᱚ ᱢᱮᱱᱮᱜᱼᱟ, ᱫᱚᱥᱟᱨ ᱥᱮᱨᱢᱟ ᱫᱚ ᱯᱮᱭᱟ ᱵᱷᱮᱲᱟ ᱞᱮ ᱮᱢᱟᱢᱟ᱾ ᱟᱪᱪᱷᱟ᱾ ᱯᱚᱨ ᱯᱚᱨᱮᱢ ᱦᱮᱡ ᱞᱮᱱᱠᱷᱟᱱ ᱛᱩᱨᱩᱭ ᱜᱚᱴᱟᱝ ᱵᱷᱮᱲᱟ ᱞᱮ ᱮᱢᱟᱢᱟ᱾ ᱱᱚᱜᱼᱚ ᱱᱚᱝᱠᱟ ᱠᱚ ᱢᱤᱛᱟᱹᱧ ᱠᱟᱱᱟ᱾ ᱟᱫᱚᱧ ᱢᱮᱱᱟ, ᱡᱟ ᱯᱮ ᱠᱚᱥᱴᱚ ᱠᱤᱫᱤᱧᱟ ᱵᱟᱯ ᱫᱚ, ᱟᱫᱚᱧ ᱵᱟᱝᱟ ᱱᱩᱱ ᱫᱷᱟᱹᱨᱤᱡ ᱫᱚ᱾ ᱢᱟᱱᱮ ᱚᱸᱰᱮ ᱥᱤᱛᱩᱝ ᱨᱮ ᱫᱷᱤᱨᱤ ᱞᱚᱞᱚᱜ ᱠᱟᱱᱟ, ᱟᱪᱪᱷᱟ᱾ ᱪᱷᱟᱛᱟ ᱦᱚᱸ ᱵᱟᱠᱚ ᱪᱷᱟᱛᱟ ᱦᱚᱪᱚᱣᱟᱜᱼᱟ, ᱪᱷᱟᱛᱟ ᱦᱚᱸ ᱵᱟᱠᱚ ᱥᱟᱵ ᱦᱚᱪᱚᱣᱟᱜᱼᱟ᱾ ᱚᱱᱠᱟ ᱱᱤᱭᱚᱢ ᱢᱮᱱᱟᱜᱼᱟ᱾ ᱚᱱᱠᱟ ᱱᱤᱭᱚᱢ ᱢᱮᱱᱟᱜᱼᱟ, ᱵᱚᱸᱜᱟ ᱵᱩᱨᱩ ᱟᱹᱣᱨᱤ ᱥᱟᱹᱛᱚᱜ ᱵᱷᱳᱨ᱾ ᱟᱪᱪᱷᱟ᱾ ᱟᱞᱟᱣ ᱜᱚᱫᱚᱜᱼᱟ ᱩᱱᱟᱹᱜ ᱥᱤᱛᱩᱝ ᱨᱮ᱾ ᱟᱪᱪᱷᱟ᱾ ᱟᱹᱰᱤ ᱡᱳᱨ ᱠᱚᱥᱴᱚ ᱵᱩᱡᱷᱟᱹᱣᱮᱱ ᱜᱮᱭᱟ᱾ ᱟᱫᱚ ᱮᱱᱛᱮ ᱨᱮᱦᱚᱸ ᱥᱟᱶᱛᱟ ᱨᱮᱱᱟᱜ ᱢᱤᱫᱴᱟᱝ ᱞᱟᱠᱪᱟᱨ, ᱱᱚᱣᱟ ᱵᱟᱧᱪᱟᱣ ᱞᱟᱹᱜᱤᱫ ᱛᱮᱜᱮ ᱨᱤᱠᱟᱹ ᱢᱟ ᱟᱫᱚ ᱥᱮᱱ ᱫᱚ ᱦᱩᱭᱩᱜ ᱜᱮᱭᱟ, ᱢᱮᱱᱠᱷᱟᱱ ᱟᱫᱚ ᱚᱱᱠᱟᱱ ᱡᱟᱭᱜᱟ ᱨᱮ ᱚᱸᱰᱮ ᱫᱚ ᱟᱫᱚ ᱵᱟᱹᱧ ᱥᱮᱱ ᱨᱩᱣᱟᱹᱲ ᱠᱟᱱᱟ᱾ ᱟᱪᱪᱷᱟ, ᱟᱪᱪᱷᱟ᱾ ᱛᱟᱦᱞᱮ ᱱᱚᱜᱼᱚᱭ ᱥᱩᱛᱟᱹᱱ ᱴᱟᱺᱰᱤ ᱨᱮᱫᱚ ᱚᱱᱟ ᱮᱱᱮᱡ ᱥᱮᱨᱮᱧ ᱜᱮ ᱦᱩᱭᱩᱜᱼᱟ ᱥᱮ ᱟᱨᱚ, ᱢᱟᱱᱮ, ᱚᱠᱟ ᱞᱮᱠᱟᱱᱟᱜ? ᱥᱮᱸᱫᱽᱨᱟ ᱞᱚᱼᱵᱤᱨ ᱡᱟᱦᱟᱸ ᱠᱚ ᱢᱮᱛᱟᱜ ᱠᱟᱱᱟ, ᱜᱤᱨᱟᱹ ᱵᱩᱨᱩ, ᱜᱤᱨᱟᱹ ᱥᱮᱸᱫᱽᱨᱟ, ᱵᱟᱝ ᱡᱟᱨᱯᱟ ᱵᱩᱨᱩ, ᱡᱟᱨᱯᱟ ᱵᱤᱨ, ᱱᱚᱣᱟ ᱠᱚᱨᱮ ᱡᱟᱦᱟᱸ ᱥᱩᱛᱟᱹᱱ ᱴᱟᱺᱰᱤ ᱥᱮ ᱜᱤᱯᱤᱛᱤᱡ ᱦᱩᱭᱩᱜᱼᱟ᱾ ᱜᱤᱯᱤᱛᱤᱡ ᱴᱟᱺᱰᱤ ᱨᱮ ᱢᱤᱫ ᱧᱤᱫᱟᱹ ᱱᱚᱣᱟ ᱥᱤᱝᱨᱟᱹᱭ ᱮᱱᱮᱡ ᱥᱮᱨᱮᱧ ᱢᱟ ᱦᱩᱭᱩᱜ ᱜᱮᱭᱟ, ᱫᱳᱸᱜᱮᱲ ᱮᱱᱮᱡ ᱦᱚᱸ ᱦᱩᱭᱩᱜᱼᱟ᱾ ᱦᱩᱭᱩᱜᱼᱟ, ᱦᱳᱭ᱾ ᱚᱱᱟ ᱥᱟᱶᱛᱮ ᱥᱮᱛᱟᱜ ᱵᱮᱲᱟ ᱯᱟᱹᱦᱤᱞ ᱫᱚ ᱞᱚ ᱢᱚᱦᱚᱞ ᱵᱤᱪᱟᱹᱨ ᱥᱮ ᱫᱚᱨᱵᱟᱨ, ᱡᱟᱦᱟᱸ ᱫᱚ ᱠᱷᱮᱨᱣᱟᱞ ᱥᱟᱶᱛᱟ ᱨᱮᱱᱟᱜ ᱢᱩᱪᱟᱹᱫ ᱵᱤᱪᱟᱹᱨ ᱡᱟᱦᱟᱸ ᱵᱚᱱ ᱢᱮᱛᱟᱜ ᱠᱟᱱᱟ, ᱱᱚᱣᱟ ᱦᱩᱭᱩᱜ ᱛᱟᱦᱮᱸᱫ, ᱱᱚᱣᱟ ᱞᱚ ᱵᱤᱪᱟᱹᱨ ᱵᱟᱭᱥᱤ ᱵᱟᱹᱭᱥᱟᱹᱜ ᱛᱟᱦᱮᱸᱫ᱾ ᱟᱪᱪᱷᱟ᱾ ᱚᱱᱟ ᱞᱚᱼᱵᱤᱨ ᱵᱤᱪᱟᱹᱨ ᱫᱚ ᱱᱚᱝᱠᱟᱱᱟᱜ ᱵᱤᱪᱟᱹᱨ ᱠᱟᱱᱟ, ᱡᱟᱦᱟᱸ ᱫᱚ ᱠᱷᱮᱨᱣᱟᱞ ᱥᱚᱢᱟᱡᱽ ᱨᱮᱱᱟᱜ ᱡᱟᱦᱟᱸ ᱠᱚ ᱵᱤᱪᱟᱹᱨ ᱟᱛᱳ ᱢᱟᱹᱡᱷᱤ ᱵᱟᱠᱚ ᱵᱤᱪᱟᱹᱨ ᱜᱚᱴᱟ ᱫᱟᱲᱮ ᱠᱟᱣᱜᱼᱟ, ᱯᱩᱲᱥᱤ ᱢᱟᱹᱡᱷᱤ ᱵᱟᱠᱚ ᱵᱤᱪᱟᱹᱨ ᱫᱟᱲᱮ ᱠᱟᱣᱜᱼᱟ, ᱯᱟᱨᱜᱟᱱᱟ ᱠᱚ ᱵᱤᱪᱟᱹᱨ ᱵᱟᱠᱚ ᱥᱟᱞᱟ ᱜᱚᱴᱟ ᱫᱟᱲᱮ ᱠᱟᱣᱜᱼᱟ, ᱱᱚᱝᱠᱟᱱᱟᱜ ᱵᱤᱪᱟᱹᱨ ᱚᱱᱟ ᱞᱚ ᱢᱚᱦᱚᱞ ᱛᱮᱠᱚ ᱤᱫᱤ ᱛᱟᱦᱮᱸᱫ᱾ ᱤᱫᱤ ᱛᱟᱦᱮᱸᱫ᱾ ᱟᱵᱚᱱᱟᱜ ᱞᱚ ᱢᱚᱦᱚᱞ ᱨᱮᱫᱚ ᱚᱱᱟ ᱵᱤᱪᱟᱹᱨ ᱜᱮ ᱢᱩᱪᱟᱹᱫ ᱵᱤᱪᱟᱹᱨ ᱠᱟᱱᱟ᱾ ᱚᱱᱟ ᱞᱚ ᱢᱚᱦᱚᱞ ᱵᱤᱪᱟᱹᱨ ᱠᱚ ᱛᱟᱦᱮᱱ ᱠᱷᱟᱱ ᱫᱚ ᱵᱤᱪᱟᱹᱨ ᱦᱩᱭᱩᱜᱼᱟ, ᱚᱸᱰᱮ ᱵᱤᱪᱟᱹᱨᱟᱠᱚ᱾ ᱵᱤᱪᱟᱹᱨᱟᱠᱚ᱾ ᱟᱨ ᱵᱟᱝᱠᱷᱟᱱ ᱫᱚ ᱥᱮᱛᱟᱜ ᱵᱮᱲᱟ ᱟᱯᱟᱱ ᱟᱹᱯᱤᱱ ᱨᱩᱥᱤᱠᱟ ᱠᱚ, ᱥᱤᱠᱟᱹᱨᱤᱭᱟᱹ ᱠᱚ ᱟᱫᱚ ᱚᱲᱟᱜ ᱛᱮᱠᱚ ᱨᱩᱣᱟᱹᱲᱟ᱾ ᱟᱫᱚ ᱛᱷᱩᱛᱤ ᱜᱟᱞᱢᱟᱨᱟᱣ ᱛᱟᱞᱟ ᱛᱮᱜᱮ ᱟᱨ ᱢᱤᱫᱴᱟᱝ ᱛᱷᱩᱛᱤ ᱜᱚᱫ ᱛᱟᱵᱚᱱ ᱢᱮ᱾ ᱩᱱᱠᱩ ᱟᱨᱚ ᱫᱤᱥᱩᱣᱟᱹ ᱠᱚ ᱪᱮᱫ ᱞᱮᱠᱟ ᱢᱮᱱᱟᱜ ᱠᱚᱣᱟ, ᱟᱢᱨᱮᱱ ᱱᱩᱠᱩ ᱠᱚᱠᱚ ᱟᱸᱡᱚᱢ ᱥᱟᱸᱜᱮᱭᱟ, ᱟᱨ ᱟᱵᱚᱨᱮᱱ ᱛᱤᱱᱟᱹᱜ ᱢᱮᱱᱟᱜ ᱠᱚᱣᱟ ᱩᱱᱠᱩ ᱦᱚᱸ ᱠᱟᱹᱴᱤᱡ ᱟᱸᱡᱚᱢ ᱥᱟᱱᱟᱭᱮᱫ ᱠᱚᱜᱮᱭᱟ ᱯᱟᱞᱮᱱ᱾ ᱟᱫᱚ ᱚᱱᱟ ᱠᱟᱹᱦᱱᱤ ᱨᱮᱱᱟᱜ ᱥᱮᱨᱮᱧ ᱫᱚ ᱱᱟᱦᱟᱜ, ᱠᱟᱹᱦᱱᱤ ᱨᱮᱱᱟᱜ ᱟᱫᱽᱨᱟ ᱵᱩᱫᱽᱨᱟᱹ ᱥᱮᱨᱮᱧ ᱠᱟᱛᱮ ᱥᱮᱨᱮᱧ ᱦᱚᱸ ᱴᱷᱤᱠ ᱵᱟᱝ ᱵᱩᱡᱷᱟᱹᱜᱼᱟ, ᱟᱨ ᱱᱩᱠᱩ ᱟᱸᱡᱚᱢ ᱠᱚᱦᱚᱸ ᱱᱩᱠᱩ ᱦᱚᱸ ᱵᱟᱠᱚ ᱴᱷᱤᱠᱟᱹ ᱫᱟᱲᱮᱭᱟᱜᱼᱟ ᱡᱮ ᱱᱚᱣᱟ ᱥᱮᱨᱮᱧ ᱫᱚ ᱪᱮᱫ ᱥᱮᱨᱮᱧ ᱠᱟᱱᱟ, ᱢᱟᱱᱮ ᱵᱟᱠᱚ ᱴᱷᱤᱠᱟᱹ ᱫᱟᱲᱮᱭᱟᱜᱼᱟ᱾ ᱟᱫᱚ ᱚᱱᱟᱛᱮ ᱚᱱᱮ ᱥᱮᱸᱫᱽᱨᱟ ᱪᱟᱞᱟᱜ ᱢᱟᱲᱟᱝ ᱚᱠᱛᱚ ᱨᱮᱱᱟᱜ ᱢᱤᱫᱴᱟᱝ ᱚᱱᱟ ᱥᱮᱨᱮᱧ ᱜᱮ ᱛᱚᱵᱮᱧ ᱥᱮᱨᱮᱧ᱾ ᱟᱪᱪᱷᱟ, ᱟᱪᱪᱷᱟ᱾ ᱚᱱᱟ ᱫᱚ ᱵᱟᱨ ᱯᱚᱫ ᱜᱟᱱ᱾ ᱱᱚᱦᱟ ᱱᱟᱞᱟ ᱥᱮᱭᱚᱜ ᱠᱚᱢᱟ᱾ ᱟᱹᱰᱤ ᱢᱚᱡᱽ ᱟᱸᱡᱚᱢ ᱮᱱᱟ᱾ ᱟᱫᱚ ᱦᱚᱸᱜᱼᱚᱭ ᱟᱢ ᱢᱟ ᱯᱟᱹᱦᱤᱞ ᱮᱢ ᱞᱟᱹᱭᱫᱟ ᱜᱤᱫᱽᱨᱟᱹ ᱠᱷᱚᱱ ᱜᱮ, ᱢᱟᱱᱮ ᱢᱤᱫᱴᱟᱝ ᱱᱚᱣᱟ ᱨᱮ ᱱᱮᱥᱟ ᱢᱮᱱᱟᱜ ᱛᱟᱢᱟ, ᱥᱮᱬᱟ ᱠᱮᱫᱟᱢ᱾ ᱟᱫᱚ ᱟᱯᱮ ᱱᱚᱜᱼᱚᱭ ᱚᱲᱟᱜ ᱨᱮ ᱮᱴᱠᱮᱴᱚᱬᱮ ᱱᱚᱣᱟ ᱤᱫᱤ ᱠᱟᱛᱮ ᱟᱭᱳ ᱵᱟᱵᱟ ᱢᱤᱫ ᱚᱠᱛᱚ ᱡᱚᱠᱷᱚᱱ ᱱᱚᱣᱟ ᱥᱤᱝᱨᱟᱹᱭ ᱫᱟᱬᱟᱱᱤᱧ ᱮᱦᱚᱵ ᱠᱮᱜᱼᱟ, ᱥᱠᱩᱞ ᱡᱤᱭᱚᱱ ᱨᱮᱛᱚ, ᱩᱱ ᱫᱚ ᱩᱢᱮᱨ ᱦᱚᱸ ᱟᱹᱰᱤ ᱠᱚᱢ ᱛᱟᱦᱮᱸ ᱠᱟᱱᱟ᱾ ᱟᱫᱚ ᱚᱲᱟᱜ ᱨᱮ ᱥᱚᱨᱟᱥᱚᱨᱤ ᱫᱚ ᱱᱟᱦᱟᱜ ᱵᱟᱠᱚ ᱢᱮᱱ ᱫᱟᱲᱮᱭᱟᱫᱤᱧᱟ ᱡᱮ ᱪᱮᱫᱟᱜ ᱮᱢ ᱪᱟᱞᱟᱜ ᱠᱟᱱᱟ ᱥᱮ ᱪᱮᱫᱟᱜ ᱱᱚᱣᱟ ᱠᱟᱹᱢᱤ ᱨᱮᱢ ᱟᱬᱜᱚᱱ ᱠᱟᱱᱟ, ᱦᱳᱭ᱾ ᱥᱮ ᱱᱚᱣᱟ ᱠᱟᱹᱢᱤ ᱨᱮ ᱟᱬᱜᱚ ᱞᱮᱱᱠᱷᱟᱱ ᱚᱞ ᱯᱟᱲᱦᱟᱣ ᱰᱷᱤᱞᱟᱹᱜᱼᱟ ᱥᱮ ᱮᱢᱟᱱ ᱱᱚᱝᱠᱟᱱᱟᱜ ᱠᱟᱛᱷᱟ ᱠᱚᱫᱚ ᱵᱟᱠᱚ ᱢᱮᱱ ᱫᱟᱲᱮᱭᱟᱫᱤᱧᱟ᱾ ᱮᱱᱠᱷᱟᱱ ᱟᱠᱚ ᱛᱟᱞᱟ ᱨᱮᱫᱚ ᱡᱮᱢᱚᱱ ᱤᱧ ᱛᱟᱞᱟ ᱵᱟ, ᱤᱧ ᱛᱟᱞᱟ ᱟᱭᱳ, ᱤᱧ ᱦᱚᱯᱚᱱ ᱵᱟ, ᱤᱧ ᱦᱚᱯᱚᱱ ᱟᱭᱳ, ᱤᱧ ᱵᱟᱵᱟ ᱛᱟᱠᱚ ᱜᱟᱞᱢᱟᱨᱟᱣ ᱫᱚᱠᱚ ᱜᱟᱞᱢᱟᱨᱟᱜ ᱜᱮᱭᱟ ᱡᱮ ᱱᱩᱭ ᱜᱤᱫᱽᱨᱟᱹ ᱱᱩᱭ ᱵᱟᱹᱲᱤᱡ ᱜᱚᱫ ᱮᱱᱟ᱾ ᱚᱠᱚᱭᱟᱜ ᱟᱹᱭᱩᱨ ᱛᱮ, ᱚᱠᱚᱭᱟᱜ ᱤᱭᱟᱹᱛᱮ ᱱᱚᱝᱠᱟ? ᱯᱨᱚᱛᱷᱚᱢ ᱢᱟ ᱢᱟᱲᱟᱝ ᱢᱟᱲᱟᱝ ᱫᱚ ᱵᱟᱠᱚ ᱯᱟᱹᱛᱭᱟᱹᱜ ᱛᱟᱦᱮᱸᱫ᱾ ᱟᱪᱪᱷᱟ᱾ ᱡᱚᱠᱷᱚᱱ ᱜᱮ ᱤᱧᱤᱧ ᱮᱛᱚᱦᱚᱵ ᱛᱟᱦᱮᱸᱫ, ᱩᱱ ᱫᱚ ᱟᱹᱰᱤ ᱩᱠᱩ ᱠᱩᱢᱵᱽᱲᱩᱧ ᱪᱟᱞᱟᱜ ᱛᱟᱦᱮᱸᱫ᱾ ᱟᱫᱚ, ᱟᱪᱪᱷᱟ, ᱩᱠᱩ ᱠᱩᱢᱵᱽᱲᱩ ᱪᱟᱞᱟᱣ ᱢᱟᱱᱮ ᱫᱚ ᱴᱟᱴᱠᱟ ᱜᱮ ᱢᱤᱫ ᱫᱷᱟᱣ ᱪᱮᱫ ᱪᱚ ᱚᱱᱠᱟ ᱦᱩᱪᱩᱠ ᱦᱮᱡ ᱜᱚᱫ ᱮᱱᱟ᱾ ᱢᱟᱲᱟᱝ ᱠᱷᱚᱱ ᱜᱮ ᱢᱤᱫᱴᱟᱝ ᱱᱟᱥᱮᱱᱟᱜ ᱱᱚᱣᱟ ᱥᱮᱸᱫᱽᱨᱟ ᱨᱮᱱᱟᱜ ᱨᱟᱹᱥᱠᱟᱹ ᱢᱟ ᱛᱟᱦᱮᱸ ᱠᱟᱱ ᱜᱮᱭᱟ, ᱡᱚᱠᱷᱚᱱ ᱦᱩᱰᱤᱧ ᱦᱩᱰᱤᱧᱤᱧ ᱛᱟᱦᱮᱸ ᱠᱟᱱᱟ ᱜᱤᱫᱽᱨᱟᱹ ᱧᱚᱜ ᱨᱮ᱾ ᱟᱫᱚ ᱟᱞᱮ ᱫᱚ ᱟᱹᱰᱤ ᱢᱟᱨᱟᱝ ᱯᱷᱮᱢᱮᱞᱤ ᱛᱟᱞᱮ᱾ ᱟᱪᱪᱷᱟ᱾ ᱢᱟᱱᱮ ᱵᱟᱵᱟ ᱛᱟᱠᱚ ᱯᱩᱱ ᱦᱚᱲ, ᱯᱩᱱ ᱦᱚᱲ ᱨᱮᱱ ᱩᱱᱟᱹᱜ ᱜᱤᱫᱽᱨᱟᱹ᱾ ᱜᱤᱫᱽᱨᱟᱹ, ᱦᱳᱭ᱾ ᱟᱫᱚ ᱫᱟᱠᱟ ᱩᱛᱩ ᱤᱥᱤᱱ ᱛᱮ ᱠᱟᱹᱡ ᱫᱮᱨᱤ ᱜᱚᱫᱚᱜ ᱜᱮᱭᱟ ᱧᱤᱫᱟᱹ ᱵᱮᱲᱟ᱾ ᱟᱫᱚ ᱟᱹᱰᱤ ᱞᱚᱜᱚᱱ ᱜᱮ ᱡᱟᱹᱯᱤᱫ ᱢᱟ ᱥᱟᱱᱟᱣᱟ ᱜᱤᱫᱽᱨᱟᱹ᱾ ᱮᱱᱠᱷᱟᱱ ᱜᱮ ᱟᱫᱚ ᱵᱟᱵᱟᱭ ᱢᱮᱱᱟ, "ᱫᱩ, ᱫᱩ, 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 ᱦᱟᱹᱱᱤ ᱛᱟᱞᱟᱵᱟ ᱴᱷᱮᱱ ᱪᱟᱞᱟᱜ ᱢᱮ, ᱫᱩ, ᱩᱱᱤ ᱠᱟᱹᱦᱱᱤ ᱞᱟᱹᱭ ᱦᱚᱪᱚᱭᱮᱢ᱾" ᱟᱪᱪᱷᱟ᱾ ᱟᱫᱚ ᱵᱟᱵᱟ ᱟᱨ ᱛᱟᱞᱟᱵᱟ ᱫᱚ ᱱᱩᱠᱤᱱ ᱫᱚ ᱥᱮᱸᱫᱽᱨᱟ ᱨᱮᱱ ᱵᱤᱨᱟᱴ ᱨᱩᱥᱤᱠᱟ ᱠᱤᱱ ᱛᱟᱦᱮᱸ ᱠᱟᱱᱟ᱾ ᱯᱟᱹᱦᱤᱞ ᱫᱚ ᱚᱱᱠᱟ ᱜᱮ ᱛᱟᱦᱮᱸ ᱠᱟᱱ ᱛᱟᱦᱮᱸᱫ᱾ ᱦᱳᱭ, ᱟᱫᱚ ᱠᱩᱴᱷᱤᱱ ᱨᱩᱥᱤᱠᱟ᱾ ᱦᱳᱭ᱾ ᱟᱫᱚ ᱥᱩᱛᱟᱹᱱ ᱴᱟᱺᱰᱤ ᱠᱚᱨᱮᱱᱟᱜ ᱚᱱᱟ ᱠᱟᱹᱦᱱᱤ ᱠᱚᱢᱟ ᱛᱟᱞᱟᱵᱟ ᱠᱚ ᱟᱸᱡᱚᱢ ᱟᱹᱜᱩ ᱠᱟᱜᱼᱟ᱾ ᱟᱪᱪᱷᱟ᱾ ᱟᱫᱚ ᱚᱲᱟᱜ ᱨᱮ ᱦᱮᱡ ᱠᱟᱛᱮ ᱟᱫᱚ ᱚᱱᱟ ᱠᱚᱜᱮ ᱦᱳᱭ ᱟᱫᱚᱭ ᱞᱟᱹᱭᱟ, ᱟᱪᱪᱷᱟ, ᱥᱮᱨᱮᱧᱟᱭ ᱟᱨ ᱠᱟᱹᱦᱱᱤ ᱠᱚᱭ ᱞᱟᱹᱭᱟ, ᱢᱟᱱᱮ ᱚᱱᱟ ᱜᱤᱫᱽᱨᱟᱹ ᱵᱷᱩᱞᱟᱹᱣ ᱫᱚᱦᱚ ᱞᱟᱹᱜᱤᱫ ᱛᱮ᱾ ᱦᱳᱭ᱾ ᱟᱫᱚ ᱩᱱ ᱠᱷᱚᱱ ᱜᱮ ᱢᱚᱱᱮ ᱨᱮᱫᱚ ᱢᱤᱫᱴᱟᱝ ᱨᱟᱹᱥᱠᱟᱹ ᱢᱟ ᱡᱟᱜᱟᱣ ᱟᱠᱟᱱ ᱜᱮᱭᱟ᱾ ᱟᱫᱚ ᱡᱚᱠᱷᱚᱱ ᱱᱚᱣᱟ ᱢᱚᱱᱮ ᱨᱮ ᱦᱮᱡ ᱮᱱᱟ ᱡᱮ ᱵᱟᱝᱟ, ᱤᱧ ᱦᱚᱸ ᱟᱫᱚ ᱡᱚᱠᱷᱚᱱ ᱥᱮᱸᱫᱽᱨᱟᱧ ᱫᱟᱬᱟ ᱟᱹᱪᱩᱨ ᱠᱮᱜᱼᱟ ᱢᱤᱫ ᱵᱟᱨᱭᱟ ᱥᱮᱸᱫᱽᱨᱟ ᱥᱩᱛᱟᱹᱱ ᱴᱟᱺᱰᱤ, ᱟᱪᱪᱷᱟ, ᱟᱫᱚᱧ ᱧᱮᱞᱮᱫ ᱠᱚᱣᱟ ᱟᱹᱰᱤ ᱨᱟᱹᱥᱠᱟᱹ ᱠᱚ ᱮᱱᱮᱡ ᱥᱮᱨᱮᱧᱟ᱾ ᱩᱢᱮᱨ ᱦᱩᱭᱩᱜ ᱛᱟᱢᱟ? ᱩᱱ ᱩᱢᱮᱨ ᱵᱟᱝ ᱛᱮ ᱨᱮᱦᱚᱸ 14 ᱜᱟᱱ, 14-15 ᱜᱟᱱ, ᱱᱚᱜᱼᱚ ᱱᱚᱝᱠᱟ᱾ ᱟᱪᱪᱷᱟ᱾ ᱟᱫᱚᱧ ᱢᱮᱱᱮᱫᱼᱟ, ᱱᱩᱠᱩ ᱢᱟᱲᱟᱝ ᱢᱟᱲᱟᱝ ᱫᱚ ᱤᱧᱦᱚᱸ ᱠᱟᱹᱡ ᱴᱷᱤᱠ ᱫᱚ ᱵᱟᱹᱧ ᱵᱩᱡᱷᱟᱹᱣ ᱛᱟᱦᱮᱸᱫ ᱡᱮ ᱡᱟᱦᱟᱸ ᱠᱟᱛᱷᱟ ᱠᱚ, ᱡᱟᱦᱟᱸ ᱠᱟᱹᱦᱱᱤ ᱠᱚᱠᱚ ᱞᱟᱹᱭᱟ, ᱱᱚᱣᱟ ᱠᱚᱫᱚ ᱩᱱᱟᱹᱜ ᱨᱟᱹᱥᱠᱟᱹ ᱵᱟᱝ ᱵᱩᱡᱷᱟᱹᱜᱼᱟ᱾ ᱛᱟᱭᱚᱢ ᱛᱮ ᱵᱟᱹᱭ ᱵᱟᱹᱭ ᱛᱤᱧ ᱴᱷᱤᱠᱟᱹ ᱠᱮᱫᱟ ᱡᱮ ᱵᱟᱝᱟ, ᱱᱚᱣᱟ ᱫᱚ ᱢᱤᱫᱴᱟᱝ ᱥᱟᱶᱛᱟ ᱨᱮᱱᱟᱜ ᱟᱹᱰᱤ ᱢᱟᱨᱟᱝ ᱤᱭᱟᱹ ᱠᱟᱱᱟ, ᱢᱤᱫᱴᱟᱝ ᱞᱟᱠᱪᱟᱨ ᱠᱟᱱᱟ᱾ ᱟᱫᱚ ᱢᱚᱱᱮ ᱢᱚᱱᱮ ᱛᱮᱫᱚ ᱤᱧ ᱦᱚᱧ ᱢᱚᱱᱮᱭᱮᱫᱼᱟ ᱡᱮ ᱵᱟᱝ, ᱦᱟᱯᱮ ᱥᱮ ᱤᱧ ᱦᱚᱧ ᱫᱚᱱᱟ, ᱢᱮᱱᱠᱷᱟᱱ ᱵᱟᱱᱟᱢ ᱨᱩ ᱠᱚ ᱵᱟᱹᱧ ᱵᱟᱲᱟᱭᱟ᱾ ᱵᱟᱱᱟᱢ ᱚᱠᱟᱨᱮᱢ ᱧᱟᱢᱟ? ᱟᱫᱚ ᱢᱮᱨᱚᱢ ᱜᱩᱯᱤ ᱜᱩᱯᱤ ᱵᱟᱱᱟᱢᱤᱧ ᱵᱮᱱᱟᱣ ᱠᱮᱜᱼᱟ, ᱪᱟᱣᱟᱨ ᱠᱚ, ᱟᱹᱰᱤ ᱨᱚᱠᱚᱢ ᱠᱟᱹᱦᱱᱤ ᱢᱮᱱᱟᱜᱼᱟ, ᱟᱹᱰᱤ ᱢᱟᱨᱟᱝ ᱤᱧᱟᱹᱜ ᱱᱚᱣᱟ ᱥᱩᱛᱟᱹᱱ ᱴᱟᱺᱰᱤ ᱨᱮᱱᱟᱜ ᱚᱠᱟ ᱞᱮᱠᱟᱛᱮᱧ ᱦᱮᱡ ᱮᱱᱟ, ᱚᱱᱟ ᱫᱚ ᱞᱟᱹᱭᱛᱮ ᱵᱟᱝ ᱢᱩᱪᱟᱹᱫᱚᱜᱼᱟ᱾ ᱟᱫᱚ ᱮᱱᱛᱮ ᱨᱮᱦᱚᱸ ᱟᱫᱚ ᱡᱚᱠᱷᱚᱱ ᱵᱟᱨᱭᱟ ᱯᱮᱭᱟ ᱠᱚᱲᱟ ᱤᱧ ᱵᱚᱭᱚᱥᱤ ᱜᱮ, ᱟᱫᱚ ᱱᱩᱠᱩᱧ ᱡᱚᱴᱟᱣ ᱠᱮᱫ ᱠᱚᱛᱮ, ᱟᱫᱚ ᱤᱧ ᱠᱷᱚᱱ ᱢᱤᱫᱴᱟᱝ ᱵᱚᱭᱚᱥ ᱢᱟᱨᱟᱝ ᱜᱮᱭᱟᱭ ᱵᱟᱹᱵᱩ ᱜᱤᱫᱽᱨᱟᱹ, ᱤᱧ ᱫᱚᱭ ᱦᱚᱯᱚᱱ ᱵᱟ ᱟᱹᱧᱟ᱾ ᱟᱫᱚᱭ ᱢᱤᱛᱟᱹᱧ ᱠᱟᱱᱟ, "ᱵᱩᱲᱟᱹ ᱪᱚᱞᱚ ᱥᱮ," ᱞᱟᱹᱭᱮᱫᱼᱟᱭ, "ᱤᱧ ᱛᱤᱧ ᱜᱚᱲᱚ ᱟᱢᱟ, ᱪᱚ ᱥᱮᱞᱟᱝ ᱪᱟᱞᱟᱜᱼᱟ᱾" ᱟᱫᱚ ᱧᱤᱨ ᱠᱟᱛᱮ ᱞᱤᱧ ᱪᱟᱞᱟᱣᱮᱱᱟ᱾ ᱯᱨᱚᱛᱷᱚᱢ ᱫᱚ ᱦᱩᱭᱩᱜ ᱠᱟᱱᱟ ᱡᱷᱟᱲᱜᱨᱟᱢ ᱥᱩᱨ ᱡᱟᱦᱟᱸ, ᱚᱱᱟ ᱫᱚ ᱢᱤᱫᱴᱟᱝ ᱵᱚᱨᱭᱟ ᱵᱤᱨ ᱠᱚ ᱢᱮᱛᱟᱜᱼᱟ᱾ ᱟᱫᱚ ᱯᱟᱹᱦᱤᱞ ᱫᱚ ᱟᱹᱰᱤ ᱥᱟᱸᱜᱮ ᱱᱚᱝᱠᱟ ᱨᱩᱥᱤᱠᱟ ᱠᱚ ᱦᱤᱡᱩᱜᱼᱟ᱾ ᱫᱤᱥᱩᱣᱟᱹ ᱦᱚᱸ ᱯᱟᱹᱦᱤᱞ ᱫᱚ ᱱᱮᱛᱟᱨ ᱞᱮᱠᱟ ᱫᱚ ᱥᱩᱛᱟᱹᱱ ᱴᱟᱺᱰᱤ ᱠᱷᱚᱱ ᱫᱚ ᱵᱟᱠᱚ ᱨᱩᱣᱟᱹᱲᱟ᱾ ᱯᱟᱹᱦᱤᱞ ᱫᱚ ᱡᱟᱦᱟᱸ ᱛᱤᱱᱟᱹᱜ ᱥᱮᱸᱫᱽᱨᱟ ᱥᱤᱠᱟᱹᱨᱤ ᱠᱚ ᱦᱤᱡᱩᱜᱼᱟ, ᱥᱩᱛᱟᱹᱱ ᱴᱟᱺᱰᱤ ᱨᱮᱜᱮ ᱠᱚ ᱧᱤᱫᱟᱹ ᱠᱚ ᱟᱸᱜᱟᱭ ᱛᱟᱦᱮᱸᱫ᱾ ᱟᱫᱚ ᱩᱱᱟᱹᱜ ᱥᱤᱠᱟᱹᱨᱤᱭᱟᱹ, ᱢᱟᱱᱮ ᱢᱮᱱ ᱜᱟᱱᱚᱜᱼᱟ, ᱥᱤᱠᱟᱹᱨᱤᱭᱟᱹ ᱠᱚ ᱯᱮᱨᱮᱡ ᱟᱠᱟᱱᱟ ᱚᱱᱟ ᱥᱩᱛᱟᱹᱱ ᱴᱟᱺᱰᱤ᱾ ᱟᱫᱚ ᱟᱹᱞᱤᱧ ᱫᱚᱞᱤᱧ ᱥᱮᱱ ᱜᱚᱫ ᱟᱠᱟᱱ ᱛᱮ, ᱚᱱᱠᱟᱜᱮ ᱨᱩᱥᱤᱠᱟ ᱢᱟ ᱫᱚᱢᱮ ᱠᱚ ᱟᱠᱷᱲᱟ ᱟᱠᱟᱜᱼᱟ᱾ ᱟᱫᱚ ᱟᱹᱞᱤᱧ ᱦᱚᱸ ᱟᱫᱚ ᱥᱮᱱ ᱜᱚᱫ ᱟᱠᱟᱱᱟᱞᱤᱧ, ᱟᱨ ᱞᱟᱭᱤᱴ ᱢᱤᱫᱴᱟᱝ ᱞᱤᱧ ᱤᱫᱤ ᱠᱟᱣᱱᱟ, ᱩᱱ ᱫᱚ ᱢᱤᱫᱴᱟᱝ ᱯᱟᱢᱯ ᱞᱟᱭᱤᱴ᱾ ᱟᱨ ᱟᱫᱚ ᱵᱟᱨᱭᱟ ᱩᱱᱠᱤᱱ ᱡᱟᱦᱟᱸᱭ ᱠᱚᱲᱟ ᱜᱤᱫᱽᱨᱟᱹ ᱱᱟᱜ, ᱜᱟᱛᱮ ᱠᱚᱲᱟ ᱜᱮ, ᱥᱚᱢᱚᱵᱚᱭᱚᱥᱤ ᱜᱮᱭᱟᱞᱮ, ᱩᱱᱠᱤᱱ ᱫᱚ ᱱᱟᱜ ᱠᱩᱲᱤ ᱜᱤᱫᱽᱨᱟᱹ ᱥᱟᱡᱟᱣ ᱦᱩᱭ ᱟᱠᱟᱱᱟ᱾ ᱟᱨ ᱤᱧ ᱫᱚ ᱵᱟᱱᱟᱢ ᱱᱟᱜ ᱛᱷᱩᱛᱤ ᱜᱟᱞᱢᱟᱨᱟᱣᱮᱫᱼᱟ᱾ ᱮᱱᱠᱷᱟᱱ ᱟᱫᱚ ᱩᱱᱠᱩ ᱯᱟᱹᱦᱤᱞ ᱫᱚ ᱤᱧ ᱵᱚᱭᱚᱥᱤ ᱠᱚᱫᱚ ᱱᱚᱣᱟ ᱥᱩᱛᱟᱹᱱ ᱴᱟᱺᱰᱤ ᱨᱮᱫᱚ ᱵᱟᱹᱧ ᱧᱮᱞ ᱟᱠᱟᱫ ᱠᱚᱣᱟ ᱱᱩᱱᱟᱹᱜ ᱠᱚᱢ ᱵᱚᱭᱚᱥᱟᱱ ᱠᱚ ᱱᱚᱣᱟ ᱧᱤᱫᱟᱹ ᱥᱤᱝᱨᱟᱹᱭ ᱠᱚ ᱫᱚᱱᱟ ᱢᱮᱱᱛᱮ᱾ ᱟᱫᱚ ᱡᱚᱠᱷᱚᱱ ᱤᱧᱤᱧ ᱫᱚᱱᱮᱫ ᱠᱷᱟᱱ, ᱟᱫᱚ ᱩᱱᱠᱩ ᱫᱤᱥᱩᱣᱟᱹ ᱠᱚ ᱢᱮᱱᱟ, "ᱚᱠᱟ ᱨᱤᱱᱤᱡ ᱜᱤᱫᱽᱨᱟᱹ ᱠᱟᱱᱟᱭ? ᱟᱹᱰᱤ ᱪᱮᱦᱨᱟᱭ, ᱩᱱᱟᱹᱜ ᱦᱩᱰᱤᱧ ᱦᱩᱰᱤᱧ ᱜᱤᱫᱽᱨᱟᱹ ᱟᱹᱰᱤ ᱪᱮᱦᱨᱟᱭ ᱮᱱᱮᱡ ᱥᱮᱨᱮᱧ ᱮᱫᱟ, ᱫᱚᱱᱮᱜᱼᱟᱭ᱾" ᱟᱫᱚ ᱩᱱᱤ ᱡᱮ ᱫᱤᱥᱩᱣᱟᱹ ᱠᱚ ᱦᱮᱡ ᱮᱱᱟ, ᱦᱚᱦᱚ ᱠᱤᱫᱤᱧᱟ ᱠᱚ, ᱡᱟᱦᱟᱸ ᱛᱤᱱᱟᱹᱜ ᱫᱤᱥᱩᱣᱟᱹ ᱠᱚ ᱛᱟᱦᱮᱸ ᱠᱟᱱᱟ, ᱟᱫᱚ ᱡᱷᱚᱛᱚ ᱠᱚ ᱰᱟᱦᱨᱟᱣ ᱦᱮᱡ ᱮᱱᱟ, ᱜᱷᱮᱨᱟᱣ ᱮᱥᱮᱫ ᱟᱠᱟᱫᱤᱧᱟ ᱠᱚ ᱟᱹᱰᱤ ᱢᱟᱨᱟᱝ ᱛᱮ᱾ ᱟᱨ ᱱᱩᱠᱩ ᱡᱟᱦᱟᱸ ᱛᱤᱱᱟᱹᱜ ᱵᱟᱱᱟᱢ ᱨᱩᱥᱤᱠᱟ ᱠᱚ ᱛᱟᱦᱮᱸ ᱠᱟᱱᱟ, ᱡᱷᱚᱛᱚ ᱟᱫᱚ ᱠᱚ ᱦᱚᱴᱟᱜ ᱴᱟᱺᱰᱤ ᱪᱟᱵᱟᱭᱮᱱᱟ᱾ ᱩᱱᱠᱩ ᱨᱩᱥᱤᱠᱟ ᱦᱟᱹᱠᱩ ᱦᱚᱸ ᱦᱮᱡ ᱮᱱᱟ, ᱚᱠᱟ ᱨᱤᱱᱤᱡ ᱠᱟᱱᱟᱭ, ᱚᱠᱟ ᱨᱤᱱᱤᱡ ᱜᱤᱫᱽᱨᱟᱹ? ᱠᱚ ᱧᱮᱞ ᱮᱫᱟ ᱢᱤᱫᱴᱟᱝ ᱜᱤᱫᱽᱨᱟᱹ᱾ ᱦᱳᱭ, ᱟᱫᱚ ᱜᱤᱫᱽᱨᱟᱹ ᱫᱚᱱ ᱮᱱ ᱠᱟᱱᱟ, ᱟᱫᱚ ᱟᱞᱮ ᱟᱹᱛᱩ ᱨᱮᱱ ᱦᱚᱸ ᱥᱮᱸᱫᱽᱨᱟ ᱠᱚ ᱦᱮᱡ ᱟᱠᱟᱱᱟ᱾ ᱩᱱᱠᱩ ᱦᱚᱸᱠᱚ ᱵᱟᱥᱟ ᱟᱠᱟᱱᱟ, ᱩᱱᱠᱩ ᱢᱟ ᱟᱹᱰᱤ ᱛᱟᱭᱚᱢ ᱨᱮ ᱢᱮᱱᱟᱜ ᱠᱚᱣᱟ᱾ ᱟᱫᱚ ᱠᱚ ᱢᱮᱱᱟ, "ᱚᱠᱟ ᱨᱤᱱᱤᱡ ᱠᱚᱲᱟ ᱠᱟᱱᱟᱭ, ᱚᱠᱟ ᱨᱤᱱᱤᱡ ᱜᱤᱫᱽᱨᱟᱹ?" ᱟᱫᱚ ᱠᱚ ᱠᱩᱞᱤᱭᱮᱫ ᱞᱤᱧᱟ, "ᱚᱠᱟ ᱨᱮ ᱛᱟᱵᱤᱱ ᱵᱟᱹᱵᱩ ᱚᱲᱟᱜ ᱫᱚ, ᱚᱠᱟ ᱠᱷᱚᱱ ᱵᱤᱱ ᱦᱮᱡ ᱟᱠᱟᱱᱟ?" ᱟᱫᱚᱧ ᱢᱮᱱᱮᱫᱼᱟ ᱡᱮ ᱟᱞᱮ ᱱᱚᱰᱮ᱾ ᱮᱱᱠᱷᱟᱱ ᱩᱱᱠᱩ ᱟᱞᱮ ᱟᱹᱛᱩ ᱨᱮᱱ ᱟᱫᱚ ᱠᱚ ᱢᱮᱱᱟ, "ᱱᱩᱭ ᱠᱟᱱᱟᱭ?" ᱢᱮᱱᱟ, "ᱱᱩᱭ ᱛᱚ ᱠᱳᱱᱳ ᱫᱤᱱ ᱮᱱᱮᱡ ᱥᱮᱨᱮᱧ ᱢᱟ ᱵᱟᱵᱚ ᱧᱮᱞ ᱟᱠᱟᱫᱮᱭᱟ, ᱱᱩᱭ ᱮᱱᱮᱡ ᱥᱮᱨᱮᱧ ᱱᱚᱰᱮ ᱱᱚᱝᱠᱟᱱ ᱛᱷᱩᱛᱤ ᱜᱟᱞᱢᱟᱨᱟᱣᱮᱫᱼᱟᱭ᱾" ᱟᱫᱚ ᱡᱷᱚᱛᱚ ᱠᱚ ᱦᱟᱦᱟᱲᱟ ᱟᱠᱟᱱᱟ᱾ ᱚᱸᱰᱮ ᱦᱚᱸ ᱟᱫᱚ ᱤᱱᱟᱹ ᱥᱮᱨᱢᱟ ᱢᱟᱲᱟᱝ ᱥᱤᱨᱯᱟᱹ ᱠᱚ ᱪᱟᱞ ᱟᱹᱫᱤᱧᱟ᱾ ᱢᱟᱱᱮ ᱯᱳᱭᱞᱳ, ᱢᱟᱱᱮ ᱜᱤᱫᱽᱨᱟᱹ ᱩᱢᱮᱨ ᱨᱮᱜᱮ ᱢᱟᱱᱮ ᱥᱤᱨᱯᱟᱹ ᱫᱚᱢ ᱦᱟᱢᱮᱴ ᱟᱠᱟᱫᱟ᱾ ᱢᱟᱲᱟᱝ ᱥᱤᱨᱯᱟᱹ ᱠᱚ ᱪᱟᱞ ᱟᱹᱫᱤᱧᱟ᱾ ᱮᱱᱠᱷᱟᱱ ᱤᱧ ᱚᱲᱟᱜ ᱟᱹᱣᱨᱤ ᱥᱮᱴᱮᱨᱚᱜ ᱛᱮ ᱠᱷᱚᱵᱚᱨ ᱥᱮᱴᱮᱨᱮᱱᱟ ᱚᱲᱟᱜ ᱨᱮ᱾ ᱟᱪᱪᱷᱟ᱾ ᱡᱮ ᱦᱟᱸᱰᱮ ᱥᱩᱛᱟᱹᱱ ᱴᱟᱺᱰᱤ ᱨᱮ ᱱᱚᱰᱮ ᱮᱱᱮᱡ ᱥᱮᱨᱮᱧ ᱮ ᱪᱟᱞᱟᱣ ᱮᱱᱟ᱾ ᱮᱱᱠᱷᱟᱱ ᱥᱮᱴᱮᱨ ᱠᱟᱛᱮ ᱤᱧ ᱢᱟ ᱵᱚᱛᱚᱨ ᱵᱚᱛᱚᱨ, ᱟᱫᱚ ᱚᱲᱟᱜ ᱨᱮ ᱥᱮᱱ ᱠᱟᱛᱮ ᱫᱟᱠᱟᱧ ᱡᱚᱢ ᱤᱧ ᱫᱩᱲᱩᱵ ᱟᱠᱟᱱᱟ᱾ ᱟᱫᱚ ᱤᱧ ᱛᱟᱞᱟ ᱟᱭᱳ ᱟᱨ ᱤᱧ ᱛᱟᱞᱟ ᱵᱟ ᱠᱤᱱ ᱜᱟᱞᱢᱟᱨᱟᱜ ᱠᱟᱱᱟ᱾ ᱤᱧ ᱛᱟᱞᱟ ᱵᱟᱭ ᱢᱮᱱᱟ, "ᱜᱤᱫᱽᱨᱟᱹᱭ ᱵᱟᱹᱲᱤᱡ ᱪᱟᱵᱟ ᱠᱟᱱᱟ᱾" ᱟᱫᱚ ᱤᱧ ᱛᱟᱞᱟ ᱟᱭᱳᱭ ᱜᱮᱨᱮᱜᱼᱟ, ᱢᱮᱱᱟ, "ᱠᱷᱟᱹᱞᱤ ᱠᱷᱟᱹᱞᱤ ᱛᱮ ᱜᱤᱫᱽᱨᱟᱹᱢ ᱫᱚᱥᱮ ᱠᱟᱱᱟ", ᱢᱮᱱᱮᱫᱼᱟᱭ᱾ ᱱᱩᱭ ᱞᱟᱹᱭᱟ ᱚᱲᱟᱜ ᱨᱮ ᱫᱟᱠᱟ ᱵᱟᱭ ᱠᱚᱭ ᱫᱟᱲᱮᱭᱟᱜᱼᱟ, ᱦᱟᱹᱱᱤ ᱦᱟᱸᱰᱮ ᱞᱟᱹᱭᱟ ᱚᱱᱠᱟᱭ ᱛᱷᱩᱛᱤ ᱜᱟᱞᱢᱟᱨᱟᱣᱟ᱾ ᱦᱮᱸ᱾ ᱟᱫᱚ ᱵᱟᱠᱚ ᱯᱟᱹᱛᱭᱟᱹᱣ ᱞᱮᱱ ᱜᱮᱭᱟ, ᱚᱠᱚᱭ ᱦᱚᱸ ᱵᱟᱠᱚ ᱯᱟᱹᱛᱭᱟᱹᱣ ᱞᱮᱱᱟ᱾ ᱟᱨᱚ ᱥᱚᱸᱜᱮ ᱥᱚᱝ ᱟᱨᱚ ᱨᱟᱡᱟ ᱵᱟᱥᱟ ᱥᱮᱸᱫᱽᱨᱟᱧ ᱪᱟᱞᱟᱣ ᱟᱠᱟᱱᱟ᱾ ᱟᱪᱪᱷᱟ᱾ ᱨᱟᱡᱟ ᱵᱟᱥᱟ ᱥᱮᱸᱫᱽᱨᱟ ᱨᱮ ᱚᱸᱰᱮ ᱦᱚᱸ ᱟᱫᱚ ᱤᱧ ᱥᱩᱢᱩᱝ ᱜᱤᱧ ᱫᱚᱱᱮᱜᱼᱟ, ᱡᱷᱚᱛᱚ ᱨᱩᱥᱤᱠᱟ ᱠᱚ ᱴᱟᱺᱰᱤ ᱪᱟᱵᱟ ᱟᱠᱟᱱᱟ᱾ ᱟᱪᱪᱷᱟ, ᱢᱟᱱᱮ ᱩᱱ ᱥᱚᱢᱚᱭ ᱩᱱ ᱥᱚᱢᱚᱭ ᱟᱫᱚ ᱜᱤᱫᱽᱨᱟᱹ ᱚᱠᱛᱚ ᱛᱚ ᱟᱨ ᱦᱚᱲ ᱠᱚ ᱧᱮᱞᱮᱜᱼᱟ, ᱟᱨ ᱤᱧ ᱡᱚᱠᱷᱚᱱ ᱤᱧ ᱫᱚᱱ ᱠᱮᱜᱼᱟ᱾ ᱜᱨᱩᱯ ᱚᱱᱠᱟ ᱯᱮ ᱛᱟᱦᱮᱸ ᱠᱟᱱᱟ ᱥᱮ ᱟᱢ ᱵᱟᱝ, ᱥᱩᱢᱩᱝ ᱜᱨᱩᱯ ᱫᱚ ᱛᱟᱦᱮᱸ ᱠᱟᱱᱟ ᱯᱩᱱ ᱢᱚᱬᱮ ᱦᱚᱲ ᱟᱞᱮ᱾ ᱢᱟᱱᱮ ᱚᱱᱠᱟᱱ ᱠᱚ ᱟᱢ ᱞᱮᱠᱟᱱ ᱤᱧ ᱞᱮᱠᱟᱱ ᱠᱚᱜᱮ᱾ ᱟᱪᱪᱷᱟ, ᱟᱪᱪᱷᱟ᱾ ᱟᱫᱚ ᱡᱚᱛᱚ ᱦᱚᱲ ᱜᱮ, ᱟᱫᱚ ᱤᱧ ᱜᱮ ᱯᱨᱚᱛᱷᱚᱢ ᱪᱮᱫ ᱪᱚ, ᱢᱟᱱᱮ ᱧᱤᱫᱟᱹ ᱥᱤᱝᱨᱟᱹᱭ ᱨᱮᱱᱟᱜ ᱡᱟᱦᱟᱸ ᱢᱚᱰᱟᱨᱱ ᱨᱟᱦᱟ᱾ ᱟᱪᱪᱷᱟ᱾ ᱟᱨ ᱫᱚᱱ, ᱟᱪᱪᱷᱟ᱾ ᱱᱚᱣᱟ ᱫᱚ ᱤᱧ ᱜᱤᱧ ᱮᱛᱚᱦᱚᱵ ᱞᱮᱫᱼᱟ᱾ ᱟᱪᱪᱷᱟ᱾ ᱚᱱᱟ ᱢᱟᱲᱟᱝ ᱫᱚ ᱟᱹᱰᱤ ᱞᱮᱜᱮᱢ ᱞᱮᱜᱮᱢ ᱠᱚ ᱨᱟᱦᱟᱭ ᱛᱟᱦᱮᱸᱫ᱾ ᱟᱪᱪᱷᱟ᱾ ᱚᱱᱟ ᱫᱚ ᱟᱹᱰᱤ ᱞᱮᱜᱮᱢ ᱨᱟᱦᱟ ᱢᱮᱱ ᱜᱟᱱᱚᱜᱼᱟ, ᱱᱩᱱᱟᱹᱜ ᱪᱚᱜᱚᱲ ᱨᱟᱦᱟ ᱛᱮᱫᱚ ᱵᱟᱠᱚ ᱥᱮᱨᱮᱧ ᱛᱟᱦᱮᱸᱫ᱾ ᱟᱫᱚ ᱚᱸᱰᱮ ᱦᱚᱸ ᱡᱚᱠᱷᱚᱱ ᱠᱚ ᱟᱹᱪᱩᱨ ᱠᱟᱜ, ᱦᱳᱭ, ᱟᱫᱚ ᱚᱸᱰᱮ ᱤᱧ ᱛᱟᱞᱟ ᱵᱟᱭ ᱥᱮᱱ ᱟᱠᱟᱱᱟ᱾ ᱟᱪᱪᱷᱟ᱾ ᱩᱱᱤ ᱟᱹᱰᱤ ᱥᱟᱺᱜᱤᱧ ᱠᱷᱚᱱ ᱡᱚᱠᱷᱚᱱᱤᱧ ᱧᱮᱞ ᱧᱟᱢ ᱠᱮᱫᱮᱭᱟ, ᱤᱧ ᱛᱟᱞᱟ ᱵᱟᱭ ᱛᱤᱸᱜᱩ ᱟᱠᱟᱱ ᱛᱮ ᱟᱛᱮᱱ ᱟᱠᱟᱫᱟᱭ᱾ ᱩᱱᱤ ᱧᱮᱞ ᱧᱟᱢ ᱛᱚᱨᱟ ᱜᱮ ᱮᱠᱫᱚᱢ ᱵᱚᱦᱚᱜ ᱟᱹᱪᱩᱨ ᱜᱚᱫ ᱮᱱ ᱛᱤᱧᱟ᱾ ᱟᱫᱚ ᱮᱱᱠᱷᱟᱱ ᱩᱱᱠᱩ ᱦᱚᱲ ᱠᱚ ᱢᱮᱱᱮᱫᱼᱟ, ᱫᱤᱥᱩᱣᱟᱹ ᱠᱚ ᱢᱮᱱᱮᱫᱼᱟ, "ᱪᱤᱠᱟᱹᱭᱮᱱᱟᱢ ᱵᱟᱹᱵᱩ, ᱪᱤᱠᱟᱹᱭᱮᱱᱟᱭ, ᱪᱤᱠᱟᱹᱭᱮᱱᱟᱭ?" ᱟᱫᱚ ᱠᱚ ᱢᱮᱱᱮᱫᱼᱟ, "ᱥᱮ ᱠᱚ ᱵᱟᱱ ᱠᱮᱫᱮᱭᱟ ᱯᱟᱞᱮ᱾" ᱟᱫᱚ ᱤᱧ ᱛᱟᱞᱟ ᱵᱟ ᱚᱸᱰᱮ ᱠᱷᱚᱱᱮ ᱥᱚᱨᱟᱣ ᱮᱱᱟ᱾ ᱤᱱᱟᱹ ᱯᱚᱨᱮ ᱟᱫᱚ ᱢᱤᱫ ᱜᱷᱟᱹᱲᱤ ᱯᱚᱨᱮ ᱟᱫᱚ ᱟᱨᱤᱧ ᱮᱦᱚᱵ ᱠᱮᱫᱼᱟ᱾ ᱟᱪᱪᱷᱟ᱾ ᱟᱫᱚ ᱛᱚᱵᱮ ᱟᱱᱟ ᱚᱲᱟᱜ ᱨᱮ ᱤᱱᱠᱟ ᱵᱟᱭ ᱞᱟᱹᱭ ᱠᱮᱜᱼᱟ, ᱩᱱᱠᱩ ᱦᱚᱸᱠᱚ ᱵᱟᱲᱟᱭ ᱠᱮᱜᱼᱟ, ᱟᱫᱚ ᱵᱟᱠᱚ ᱟᱫᱚ ᱵᱟᱠᱚ ᱢᱟᱱᱟ ᱵᱟᱲᱟ ᱢᱟᱱᱟ ᱞᱤᱫᱤᱧᱟ᱾ ᱟᱨ ᱤᱧ ᱦᱚᱸ ᱛᱟᱭᱚᱢ ᱛᱮᱫᱚᱧ ᱥᱟᱦᱚᱥ ᱤᱫᱤ ᱠᱮᱫ, ᱛᱟᱭᱚᱢ ᱛᱮᱢᱟ ᱟᱫᱚ ᱩᱱᱟᱹᱜ ᱵᱷᱮᱲᱟ ᱡᱟᱦᱟᱸ ᱨᱮᱜᱤᱧ ᱪᱟᱞᱟᱜᱼᱟ, ᱜᱚᱴᱟ ᱠᱷᱚᱱ ᱜᱮ ᱵᱷᱮᱲᱟ, ᱟᱫᱚ ᱦᱮᱸ, ᱥᱩᱠᱨᱤ, ᱵᱷᱮᱲᱟ ᱧᱮᱞ ᱦᱩᱭ ᱠᱟᱱᱟ, ᱟᱫᱚ ᱚᱠᱟᱨᱮᱢ ᱫᱚᱦᱚ ᱠᱚᱣᱟ? ᱚᱠᱟᱨᱮᱢ ᱫᱚᱦᱚ ᱠᱚᱣᱟ? ᱯᱟᱹᱦᱤᱞ ᱫᱚ ᱮᱴᱟᱜ ᱟᱹᱛᱩ ᱠᱚᱨᱮᱧ ᱫᱚᱦᱚ ᱵᱟᱲᱟ ᱠᱚ ᱛᱟᱦᱮᱸᱫ᱾ ᱟᱪᱪᱷᱟ᱾ ᱛᱟᱭᱚᱢ ᱛᱮᱫᱚ ᱟᱫᱚ ᱟᱞᱮ ᱟᱹᱛᱩ ᱜᱮᱧ ᱟᱹᱜᱩ ᱠᱮᱫ ᱠᱚᱣᱟ, ᱵᱟᱲᱟᱭ ᱠᱮᱜᱼᱟ ᱠᱚ ᱡᱚᱛᱚ, ᱟᱫᱚ ᱛᱟᱭᱚᱢ ᱛᱮᱫᱚ ᱵᱟᱠᱚ ᱢᱟᱱᱟ ᱞᱤᱫᱤᱧᱟ᱾ ᱛᱚ ᱦᱚᱸᱜᱼᱚᱭ ᱢᱟᱱᱮ ᱟᱹᱰᱤ ᱢᱚᱡᱽ, ᱱᱚᱝᱠᱟ ᱠᱟᱛᱮ ᱦᱚᱸᱜᱼᱚᱭ ᱮᱢ ᱠᱟᱴᱟᱣ ᱠᱮᱫᱟ᱾ ᱟᱨ ᱚᱱᱟ ᱪᱷᱟᱲᱟ ᱟᱨ ᱚᱱᱠᱟᱱᱟᱜ ᱪᱮᱫ ᱠᱚᱨᱮ ᱟᱨᱚ ᱡᱚᱯᱲᱟᱣ ᱢᱮᱱᱟᱜ ᱢᱮᱭᱟ? ᱟᱫᱚ ᱡᱚᱯᱲᱟᱣ ᱫᱚ ᱢᱮᱱ ᱜᱟᱱᱚᱜᱼᱟ, ᱤᱧ ᱫᱚ ᱥᱟᱶᱛᱟ ᱨᱮᱱᱟᱜ ᱡᱟᱦᱟᱸ ᱠᱟᱹᱢᱤ ᱠᱚ ᱡᱟᱦᱟᱸ ᱨᱮᱜᱮ ᱧᱮᱞ ᱞᱮᱠᱷᱟᱱᱤᱧ ᱡᱟᱦᱟᱸᱭ ᱠᱚ ᱠᱟᱹᱢᱤ ᱠᱟᱱᱟ, ᱟᱫᱚ ᱜᱚᱲᱚ ᱜᱮ ᱥᱟᱱᱟᱧᱟ᱾ ᱟᱪᱪᱷᱟ᱾ ᱚᱱᱠᱟ ᱜᱮ ᱡᱮᱢᱚᱱ ᱟᱹᱰᱤ ᱯᱟᱹᱦᱤᱞ ᱠᱷᱚᱱ ᱜᱮ, ᱜᱤᱫᱽᱨᱟᱹ ᱩᱢᱮᱨ ᱠᱷᱚᱱ ᱜᱮ ᱮᱥᱮᱠᱟ ᱥᱟᱶ ᱦᱮᱸ, ᱱᱚᱣᱟ ᱧᱮᱞ ᱦᱩᱭ ᱠᱟᱱᱟ᱾ ᱡᱩᱲᱟᱹᱣ ᱤᱧ ᱛᱟᱦᱮᱸ ᱠᱟᱱᱟ᱾ ᱟᱹᱰᱤ ᱦᱩᱰᱤᱧ ᱦᱩᱰᱤᱧ ᱠᱷᱚᱱ ᱜᱮ ᱟᱞᱮ ᱟᱹᱛᱩ ᱨᱮᱦᱚᱸ ᱢᱤᱫᱴᱟᱝ ᱪᱟᱸᱜᱟ, ᱢᱤᱫᱴᱟᱝ ᱥᱮᱢᱞᱮᱫ ᱫᱟᱫᱟ ᱦᱚᱲ ᱛᱟᱠᱚ ᱠᱚ ᱵᱮᱨᱮᱫ ᱞᱮᱜᱼᱟ᱾ ᱟᱪᱪᱷᱟ᱾ ᱟᱫᱚ ᱚᱸᱰᱮᱧ ᱫᱚᱱ ᱠᱷᱟᱸᱡᱚᱭᱮᱱᱟ᱾ ᱚᱱᱟ, ᱟᱪᱪᱷᱟ, ᱥᱮᱢᱞᱮᱫ ᱦᱚᱸ ᱟᱹᱰᱤ ᱫᱤᱱ ᱞᱤᱧ ᱪᱟᱞᱟᱣ ᱞᱮᱜᱼᱟ, ᱚᱸᱰᱮᱱᱤᱡ ᱯᱨᱮᱥᱤᱰᱮᱱᱴ ᱦᱚᱧ ᱛᱟᱦᱮᱸ ᱠᱟᱱᱟ᱾ ᱚᱱᱟ ᱫᱚ ᱟᱵᱚ ᱱᱚᱣᱟ ᱯᱚᱪᱷᱤᱢ ᱵᱟᱝᱞᱟ ᱯᱚᱪᱷᱤᱢ ᱵᱟᱝᱞᱟ ᱨᱮᱱᱟᱜ ᱜᱮ, ᱟᱞᱮ ᱟᱹᱛᱩ ᱨᱮᱜᱮ᱾ ᱟᱪᱪᱷᱟ, ᱟᱪᱪᱷᱟ᱾ ᱟᱫᱚ ᱚᱸᱰᱮ ᱠᱷᱚᱱ ᱟᱹᱰᱤ ᱫᱤᱱ ᱠᱟᱹᱢᱤ ᱦᱩᱭᱱᱟ, ᱛᱟᱭᱚᱢ ᱛᱮ ᱟᱹᱰᱤ ᱜᱟᱱ ᱵᱨᱟᱧᱪ ᱠᱚ ᱚᱱᱟ ᱠᱚᱨᱮ ᱵᱮᱨᱮᱫ ᱦᱩᱭᱱᱟ᱾ ᱵᱮᱨᱮᱫ ᱮᱱᱟ, ᱦᱳᱭ᱾ ᱚᱱᱠᱟᱛᱮ ᱟᱫᱚ ᱱᱚᱜᱼᱚᱭ ᱥᱚᱨᱠᱟᱨᱤ ᱪᱟᱹᱠᱨᱤ ᱨᱤᱧ ᱡᱩᱲᱟᱹᱣ ᱮᱱ ᱠᱷᱟᱱ ᱫᱚ ᱠᱟᱹᱡ ᱤᱧ ᱥᱟᱦᱟ ᱧᱚᱜ ᱞᱮᱱᱟ 3-4 ᱥᱮᱨᱢᱟ᱾ ᱟᱪᱪᱷᱟ᱾ ᱛᱟᱨᱯᱚᱨᱮ ᱟᱫᱚ ᱥᱚᱨᱟᱥᱚᱨᱤ ᱢᱩᱬᱩᱫ ᱥᱮᱢᱞᱮᱫ ᱯᱚᱪᱷᱤᱢ ᱵᱟᱝᱞᱟ ᱨᱤᱧ ᱡᱩᱲᱟᱹᱣ ᱮᱱᱟ᱾ ᱦᱮᱸ᱾ ᱚᱸᱰᱮ ᱜᱮ ᱟᱹᱰᱤ ᱫᱤᱱᱤᱧ ᱠᱟᱹᱢᱤ ᱠᱮᱜᱼᱟ, ᱟᱹᱰᱤ ᱥᱮᱨᱢᱟ᱾ ᱟᱨᱦᱚᱸ ᱤᱧᱤᱡ ᱢᱤᱫᱴᱟᱝ ᱜᱟᱛᱮ ᱠᱚᱲᱟᱭ ᱛᱟᱦᱮᱸ ᱠᱟᱱᱟ, ᱩᱱᱤ ᱫᱚ ᱤᱧ ᱠᱷᱚᱱ ᱢᱟᱲᱟᱝ ᱧᱚᱜ ᱠᱷᱚᱱᱮ ᱠᱟᱹᱢᱤ ᱠᱟᱱ ᱛᱟᱦᱮᱸᱫ, ᱯᱨᱚᱫᱷᱟᱱ ᱢᱩᱨᱢᱩ᱾ ᱟᱫᱚ ᱟᱹᱞᱤᱧ ᱫᱚ ᱥᱠᱩᱞ ᱡᱤᱵᱚᱱ ᱠᱷᱚᱱ ᱜᱮ ᱜᱟᱛᱮ ᱞᱤᱧ ᱛᱟᱦᱮᱸ ᱠᱟᱱᱟ᱾ ᱟᱫᱚ ᱩᱱᱤ ᱜᱮ ᱢᱮᱱᱮᱫᱼᱟ, "ᱫᱟᱫᱟ, ᱡᱚᱠᱷᱚᱱᱮᱢ ᱦᱮᱡ ᱮᱱ ᱜᱮᱭᱟ, ᱟᱪᱪᱷᱟ, ᱫᱮᱞᱟ ᱱᱚᱣᱟ ᱠᱟᱹᱢᱤ ᱨᱮ ᱠᱟᱹᱡ ᱟᱨᱦᱚᱸ ᱞᱟᱝ ᱜᱚᱲᱚᱜᱼᱟ᱾" ᱟᱫᱚ ᱞᱤᱧ ᱜᱚᱲᱚᱭᱮᱱᱟ ᱱᱚᱜᱼᱚᱭ 2019 ᱫᱷᱟᱹᱨᱤᱡ᱾ ᱟᱪᱪᱷᱟ᱾ ᱢᱟᱱᱮ ᱱᱤᱭᱟᱹ, ᱦᱳᱭ, ᱢᱤᱫ ᱵᱟᱨ ᱥᱮᱨᱢᱟ ᱠᱤᱪᱷᱩ ᱵᱟᱝ ᱧᱮᱞ ᱦᱩᱭᱩᱜ ᱠᱟᱱᱟ ᱟᱨᱠᱤ᱾ ᱢᱩᱬᱩᱫ ᱥᱮᱢᱞᱮᱫ ᱨᱮ 1994 ᱠᱷᱚᱱ 2019 ᱫᱷᱟᱹᱨᱤᱡ ᱫᱚ ᱡᱚᱯᱲᱟᱣ ᱵᱤᱱ ᱛᱟᱦᱮᱸ ᱠᱟᱱᱟ᱾ ᱦᱳᱭ, ᱡᱚᱯᱲᱟᱣ ᱞᱤᱧ ᱛᱟᱦᱮᱸ ᱠᱟᱱᱟ ᱢᱩᱬᱩᱫ ᱥᱮᱢᱞᱮᱫ ᱨᱮ᱾ ᱟᱫᱚ ᱚᱱᱟ ᱯᱚᱨᱮ ᱫᱚ ᱟᱹᱞᱤᱧ ᱫᱚ ᱠᱟᱹᱴᱤᱡ ᱠᱟᱹᱴᱤᱡ ᱵᱤᱱ ᱡᱤᱨᱟᱹᱣ ᱠᱟᱱᱟ᱾ ᱦᱳᱭ, ᱟᱫᱚ ᱡᱤᱨᱟᱹᱣ ᱫᱚ ᱡᱤᱨᱟᱹᱣ ᱦᱚᱸ ᱞᱟᱹᱠᱛᱤ ᱠᱟᱱ ᱜᱮᱭᱟ, ᱵᱟᱝ ᱠᱟᱛᱷᱟ ᱫᱚ ᱵᱟᱝ᱾ ᱛᱚ ᱟᱨ ᱚᱱᱟ ᱪᱷᱟᱲᱟ ᱟᱨ ᱚᱱᱠᱟᱱᱟᱜ ᱪᱮᱫ ᱠᱟᱹᱢᱤ ᱠᱚᱨᱮ? ᱟᱨ ᱚᱱᱠᱟᱱᱟᱜ ᱠᱟᱹᱢᱤ ᱠᱚᱫᱚ ᱱᱤᱛᱚᱜ ᱫᱚ ᱡᱮᱢᱚᱱ ᱱᱟᱜ ᱱᱤᱛᱚᱜ ᱡᱟᱦᱟᱸ ᱨᱮ ᱰᱮᱨᱟ ᱵᱟᱥᱟ ᱠᱟᱛᱮ ᱢᱤᱱᱟᱹᱧᱟ ᱥᱟᱸᱛᱨᱟᱜᱟᱹᱪᱷᱤ ᱨᱮ, ᱱᱤᱛᱚᱜ ᱫᱚ ᱱᱟᱜ ᱥᱟᱸᱛᱨᱟᱜᱟᱹᱪᱷᱤ ᱨᱮ ᱢᱤᱫᱴᱟᱝ ᱟᱨᱟᱬ ᱠᱚ ᱜᱚᱜ ᱠᱟᱫᱤᱧᱟ ᱥᱟᱸᱛᱨᱟᱜᱟᱹᱪᱷᱤ ᱨᱤᱱᱤᱡ ᱢᱟᱹᱡᱷᱤ ᱵᱟᱵᱟ᱾ ᱢᱟᱹᱡᱷᱤ ᱞᱮᱠᱟᱛᱮ᱾ ᱟᱪᱪᱷᱟ᱾ ᱟᱫᱚᱧ ᱜᱚᱜ ᱟᱠᱟᱫ ᱜᱮᱭᱟ ᱱᱟᱜ ᱱᱚᱣᱟ ᱟᱨᱟᱬ ᱦᱚᱸ᱾ ᱦᱮᱸ, ᱜᱚᱜ ᱫᱚ ᱦᱩᱭᱩᱜ ᱜᱮᱭᱟ᱾ ᱢᱤᱫᱴᱟᱝ ᱚᱱᱠᱟᱱ ᱦᱚᱲ ᱦᱚᱸ ᱫᱚᱨᱠᱟᱨ ᱜᱮᱛᱚ᱾ ᱟᱨ ᱠᱤᱪᱷᱩ ᱞᱮ ᱧᱮᱞ ᱠᱟᱫᱟ ᱡᱮ ᱟᱹᱰᱤᱜᱟᱱ ᱚᱱᱟ ᱥᱟᱨ ᱠᱚᱞᱮ ᱧᱮᱞᱮᱫ ᱛᱟᱦᱮᱸᱫ ᱤᱭᱟᱹᱨᱮ, ᱱᱚᱣᱟ ᱥᱳᱥᱟᱞ ᱢᱤᱰᱤᱭᱟ ᱨᱮ᱾ ᱛᱚ ᱚᱱᱟ ᱫᱚ ᱢᱟᱱᱮ ᱱᱚᱰᱮ ᱥᱟᱸᱛᱨᱟᱜᱟᱹᱪᱷᱤ ᱨᱮᱜᱮ ᱢᱟᱱᱮ ᱟᱢᱮᱢ ᱪᱤᱱᱛᱟᱹ ᱵᱷᱟᱵᱽᱱᱟ ᱠᱮᱫ ᱛᱮ ᱱᱚᱣᱟᱢ ᱵᱮᱱᱟᱣ ᱠᱮᱫᱟ ᱥᱮ ᱞᱟᱦᱟ ᱠᱷᱚᱱᱟᱜ ᱚᱱᱟ? ᱵᱟᱝᱟ, ᱯᱟᱹᱦᱤᱞ ᱠᱷᱚᱱ ᱜᱮ ᱥᱮᱸᱫᱽᱨᱟ ᱥᱟᱶ ᱢᱟ ᱡᱩᱲᱟᱹᱣ ᱢᱟᱧ ᱛᱟᱦᱮᱸ ᱠᱟᱱ ᱜᱮᱭᱟ᱾ ᱟᱪᱪᱷᱟ᱾ ᱟᱫᱚ ᱟᱜᱼᱥᱟᱨ ᱠᱚ, ᱵᱟᱱᱟᱢ ᱠᱚ ᱤᱧ ᱫᱚ ᱤᱧ ᱛᱮᱜᱤᱧ ᱵᱮᱱᱟᱣᱟ᱾ ᱵᱮᱱᱟᱣ ᱫᱟ, ᱦᱮᱸ, ᱵᱟᱱᱟᱢ ᱠᱚᱞᱮ ᱧᱮᱞ ᱫᱟ ᱥᱳᱥᱟᱞ ᱢᱤᱰᱤᱭᱟ ᱠᱚᱨᱮ᱾ ᱡᱚᱛᱚ ᱜᱮ ᱵᱟᱱᱟᱢ ᱠᱚᱦᱚᱸ ᱤᱧ ᱛᱮᱜᱤᱧ ᱵᱮᱱᱟᱣᱟ, ᱛᱤᱨᱭᱳ ᱠᱚᱦᱚᱸ ᱤᱧ ᱛᱮᱜᱤᱧ ᱵᱮᱱᱟᱣ ᱡᱚᱝᱟ ᱟᱨ ᱟᱜᱼᱥᱟᱨ ᱠᱚᱦᱚᱸ ᱤᱧ ᱛᱮᱜᱤᱧ ᱵᱮᱱᱟᱣᱟ᱾ ᱟᱫᱚ ᱟᱹᱰᱤ ᱫᱤᱱ ᱟᱜᱼᱥᱟᱨ ᱠᱚ ᱤᱧ ᱛᱮᱢᱟ ᱵᱟᱹᱧ ᱵᱮᱱᱟᱣ ᱟᱠᱟᱫ, ᱚᱲᱟᱜ ᱨᱮ ᱟᱜᱼᱥᱟᱨ ᱫᱚ ᱢᱮᱱᱟᱜ ᱜᱮᱭᱟ ᱟᱹᱰᱤ ᱜᱟᱱ, ᱦᱩᱰᱤᱧᱤᱡ ᱦᱚᱸ ᱥᱤᱠᱟᱹᱨᱤᱭᱟᱹ ᱠᱟᱱᱟᱭ᱾ ᱟᱪᱪᱷᱟ᱾ ᱟᱫᱚ ᱱᱮᱛᱟᱨ ᱢᱟ ᱩᱱᱠᱩ ᱢᱟ ᱡᱚᱥ ᱵᱮᱡᱷᱟ ᱠᱚ ᱛᱩᱧᱟ᱾ ᱟᱪᱪᱷᱟ᱾ ᱟᱫᱚ ᱟᱜ ᱦᱚᱸ ᱟᱹᱰᱤ ᱠᱮᱴᱮᱡ ᱠᱮᱴᱮᱡ ᱟᱜ ᱛᱟᱭ, ᱟᱫᱚᱧ ᱢᱮᱱᱮᱫᱼᱟ, ᱵᱟᱝᱟ, ᱤᱧ ᱦᱚᱧ ᱵᱮᱱᱟᱣ ᱡᱚᱝᱟ᱾ ᱟᱫᱚᱧ ᱢᱮᱱᱮᱫᱼᱟ, ᱵᱮᱡᱷᱟ ᱛᱩᱧ, ᱱᱚᱣᱟ ᱡᱟᱦᱟᱸ ᱥᱟᱠᱨᱟᱛ ᱠᱚᱨᱮ ᱵᱮᱡᱷᱟ ᱠᱚ ᱛᱩᱧ ᱦᱩᱭᱩᱜᱼᱟ, ᱚᱱᱟ ᱵᱟᱠᱷᱨᱟ ᱛᱮᱜᱮ ᱚᱱᱟ ᱥᱟᱨ ᱫᱚᱧ ᱵᱮᱱᱟᱣ ᱟᱠᱟᱫᱼᱟ᱾ ᱟᱨ ᱱᱚᱰᱮ ᱜᱤᱧ ᱟᱹᱜᱩ ᱟᱠᱟᱫᱼᱟ, ᱚᱱᱟ ᱫᱚ ᱢᱮᱱᱟᱜ ᱜᱮ ᱛᱤᱧ ᱫᱚᱦᱚ ᱟᱠᱟᱫᱼᱟ᱾ ᱟᱭᱢᱟ ᱥᱟᱨᱦᱟᱣ, ᱟᱹᱰᱤ ᱱᱟᱯᱟᱭ᱾ ᱟᱨ ᱟᱵᱚ ᱱᱚᱣᱟ ᱫᱤᱥᱩᱣᱟᱹ ᱠᱚ ᱞᱟᱹᱜᱤᱫ ᱥᱮ ᱟᱵᱚ ᱡᱟᱦᱟᱸᱭ ᱠᱚ ᱧᱮᱞ ᱮᱫᱟ ᱱᱚᱣᱟ ᱢᱤᱰᱤᱭᱟ ᱛᱟᱞᱟᱛᱮ ᱮᱱᱛᱮᱫ, ᱩᱱᱠᱩ ᱞᱟᱹᱜᱤᱫ ᱱᱚᱜᱼᱚᱭ ᱥᱤᱝ ᱥᱤᱝᱨᱟᱹᱭ ᱥᱮ ᱵᱤᱨ ᱥᱮᱸᱫᱽᱨᱟ, ᱱᱚᱣᱟ ᱤᱫᱤ ᱠᱟᱛᱮ ᱪᱮᱫ ᱮᱢ ᱢᱮᱛᱟ ᱠᱚᱣᱟ? ᱥᱤᱧ ᱥᱤᱝᱨᱟᱹᱭ ᱡᱟᱦᱟᱸ ᱠᱚ ᱢᱮᱱᱮᱜᱼᱟ, ᱥᱤᱧ ᱥᱤᱝᱨᱟᱹᱭ ᱫᱚ ᱱᱤᱛᱚᱜ ᱦᱟᱞᱮ ᱡᱟᱦᱟᱸ ᱩᱰᱩᱠ ᱟᱠᱟᱱᱟ, ᱱᱚᱣᱟ ᱫᱚ ᱨᱟᱹᱥᱠᱟᱹ ᱡᱚᱝ ᱞᱟᱹᱜᱤᱫ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱥᱤᱧ ᱥᱤᱝᱨᱟᱹᱭ ᱟᱨ ᱧᱤᱫᱟᱹ ᱥᱤᱝᱨᱟᱹᱭ, ᱱᱚᱣᱟ ᱠᱤᱱ ᱨᱮᱭᱟᱜ ᱛᱚᱯᱷᱟᱛ ᱫᱚ ᱦᱩᱭᱩᱜ ᱠᱟᱱᱟ, ᱧᱤᱫᱟᱹ ᱥᱤᱝᱨᱟᱹᱭ ᱫᱚ ᱯᱟᱹᱦᱤᱞ ᱡᱮᱢᱚᱱ ᱚᱱᱟ ᱴᱮᱥᱴ ᱢᱮᱪ, ᱱᱚᱜᱼᱚᱭ ᱠᱨᱤᱠᱮᱴ ᱠᱚ ᱠᱷᱮᱞ ᱠᱟᱱ ᱫᱚ, 5 ᱢᱟᱦᱟ ᱫᱷᱚᱨᱮ ᱠᱚ ᱠᱷᱮᱞᱟ᱾ ᱦᱳᱭ, ᱦᱳᱭ, ᱴᱮᱥᱴ᱾ ᱴᱮᱥᱴ ᱚᱱᱟ ᱫᱚᱠᱚ ᱢᱮᱛᱟᱜ ᱠᱟᱱᱟ᱾ ᱟᱨ ᱱᱤᱛᱚᱜ ᱡᱟᱦᱟᱸ T20 ᱩᱰᱩᱠ ᱟᱠᱟᱱᱟ, ᱚᱱᱟ ᱢᱤᱫ ᱜᱷᱟᱹᱲᱤᱡ ᱠᱚ ᱠᱷᱮᱞ ᱠᱟᱱᱟ᱾ ᱱᱚᱣᱟ ᱦᱚᱸ ᱚᱱᱠᱟ ᱜᱮ, ᱧᱤᱫᱟᱹ ᱥᱤᱝᱨᱟᱹᱭ ᱫᱚ ᱦᱩᱭᱩᱜ ᱠᱟᱱᱟ ᱴᱮᱥᱴ ᱢᱮᱪ ᱞᱮᱠᱟᱱᱟᱜ ᱠᱟᱱᱟ᱾ ᱟᱪᱪᱷᱟ᱾ ᱧᱤᱫᱟᱹ ᱥᱤᱝᱨᱟᱹᱭ ᱫᱚ ᱧᱤᱫᱟᱹ 10 ᱵᱟᱡᱟ ᱠᱷᱚᱱ ᱥᱮᱛᱟᱜ 6 ᱵᱟᱡᱟ ᱫᱷᱟᱹᱨᱤᱡ᱾ ᱟᱪᱪᱷᱟ᱾ ᱢᱟᱱᱮ 7-8 ᱜᱷᱚᱱᱴᱟ᱾ ᱟᱪᱪᱷᱟ᱾ ᱚᱱᱮ ᱡᱮ ᱠᱚᱱᱴᱤᱱᱤᱭᱩ, ᱢᱟᱱᱮ ᱡᱟᱦᱟᱸ ᱫᱚ ᱦᱩᱭᱩᱜ ᱠᱟᱱᱟ ᱡᱤᱨᱟᱹᱣ ᱜᱮ ᱵᱟᱢ ᱧᱟᱢᱟ᱾ ᱟᱪᱪᱷᱟ᱾ ᱩᱱᱟᱹᱜ ᱫᱤᱥᱩᱣᱟᱹ ᱢᱤᱫ ᱧᱤᱫᱟᱹ ᱛᱚᱞ ᱫᱚᱦᱚ, ᱟᱪᱪᱷᱟ᱾ ᱚᱱᱟ ᱛᱚ ᱟᱹᱰᱤ ᱢᱟᱨᱟᱝ ᱠᱟᱛᱷᱟ ᱠᱟᱱᱟ᱾ ᱟᱨ ᱥᱤᱧ ᱥᱤᱝᱨᱟᱹᱭ ᱫᱚ ᱚᱱᱮ ᱥᱴᱮᱡᱽ ᱨᱮᱢ ᱫᱚᱱ ᱠᱮᱭᱟ, ᱚᱠᱟᱨᱮ ᱟᱫᱷᱟ ᱜᱷᱚᱱᱴᱟ ᱨᱮᱱᱟᱜ ᱵᱮᱯᱟᱨ ᱠᱟᱱᱟ, ᱦᱚᱲᱮ ᱠᱩᱥᱤᱭᱟᱜ ᱛᱟᱢ ᱵᱟᱭ ᱠᱩᱥᱤᱭᱟᱜ ᱛᱟᱢ, ᱥᱴᱮᱡᱽ ᱨᱮᱠᱚ ᱡᱟᱨᱣᱟ ᱟᱠᱟᱱᱟ ᱦᱚᱲ, ᱩᱱᱠᱩ ᱢᱟᱠᱚ ᱟᱸᱡᱚᱢ ᱜᱮᱭᱟ, ᱚᱠᱟᱜᱼᱟᱭ, ᱟᱸᱡᱚᱢᱮᱜᱼᱟ ᱠᱚ᱾ ᱟᱸᱡᱚᱢᱮᱜᱼᱟ ᱠᱚ᱾ ᱛᱚᱵᱮ ᱱᱤᱭᱟᱹᱜᱤᱧ ᱢᱮᱱᱟ ᱡᱮ ᱥᱤᱧ ᱥᱤᱝᱨᱟᱹᱭ ᱟᱨ ᱧᱤᱫᱟᱹ ᱥᱤᱝᱨᱟᱹᱭ ᱱᱚᱣᱟ ᱫᱚ ᱟᱞᱚᱯᱮ ᱢᱤᱫ ᱛᱟᱵᱚᱱᱟ, ᱪᱮᱫᱟᱜ ᱥᱮ ᱵᱟᱝᱢᱟ ᱱᱚᱣᱟ ᱥᱤᱧ ᱥᱤᱝᱨᱟᱹᱭ ᱫᱚ ᱟᱵᱚᱱᱟᱜ ᱞᱟᱠᱪᱟᱨ ᱨᱮᱱᱟᱜ ᱫᱚ ᱵᱟᱝ ᱠᱟᱱᱟ᱾ ᱧᱤᱫᱟᱹ ᱥᱤᱝᱨᱟᱹᱭ ᱫᱚ ᱟᱵᱚᱱᱟᱜ ᱢᱤᱫᱴᱟᱝ ᱟᱹᱰᱤ ᱢᱟᱨᱟᱝ ᱞᱟᱠᱪᱟᱨ ᱠᱟᱱᱟ, ᱡᱟᱦᱟᱸ ᱫᱚ ᱟᱵᱚᱱᱟᱜ ᱥᱮᱸᱫᱽᱨᱟ ᱥᱟᱶᱛᱮ, ᱞᱚ ᱵᱤᱨ ᱥᱟᱶᱛᱮ ᱡᱚᱯᱲᱟᱣ ᱢᱮᱱᱟᱜᱼᱟ᱾ ᱱᱚᱣᱟ ᱟᱵᱚᱱᱟᱜ ᱟᱹᱰᱤ ᱢᱟᱨᱟᱝ ᱱᱟᱜᱟᱢᱮ ᱜᱩᱜᱩ ᱟᱠᱟᱫᱟ᱾ ᱜᱩᱜᱩ ᱟᱠᱟᱫᱟ᱾ ᱢᱤᱫ ᱫᱤᱱ ᱦᱤᱞᱳᱜ ᱥᱤᱧ ᱥᱤᱝᱨᱟᱹᱭ ᱜᱮ ᱡᱩᱫᱤ ᱵᱚ ᱟᱯᱱᱟᱨᱟ, ᱛᱟᱦᱞᱮ ᱱᱩᱠᱩ ᱟᱵᱚᱨᱮᱱ ᱛᱟᱭᱚᱢ ᱫᱟᱨᱟᱢ ᱯᱚᱯᱚᱝᱲᱟ ᱱᱩᱠᱩ ᱠᱚ ᱢᱮᱱᱟ, ᱱᱚᱣᱟ ᱜᱮ ᱡᱟᱹᱱᱤᱡ ᱥᱮᱸᱫᱽᱨᱟ ᱥᱩᱛᱟᱹᱱ ᱨᱮᱱᱟᱜ ᱮᱱᱮᱡ ᱥᱮᱨᱮᱧ ᱠᱟᱱᱟ ᱢᱮᱱᱛᱮ᱾ ᱩᱱᱠᱩ ᱟᱥᱚᱞᱟᱜ ᱡᱟᱦᱟᱸ ᱥᱤᱝᱨᱟᱹᱭ, ᱱᱚᱣᱟ ᱩᱱᱠᱩ ᱠᱚ ᱟᱫᱟ ᱟᱨ ᱠᱚ ᱟᱸᱫᱷᱟᱜᱼᱟ᱾ ᱱᱚᱣᱟᱜᱤᱧ ᱢᱮᱱᱟ, ᱧᱤᱫᱟᱹ ᱥᱤᱝᱨᱟᱹᱭ ᱫᱚ ᱧᱤᱫᱟᱹ ᱥᱤᱝᱨᱟᱹᱭ ᱜᱮ ᱛᱟᱦᱮᱸ ᱦᱚᱪᱚᱣᱟᱱᱤᱡ, ᱟᱨ ᱡᱟᱦᱟᱸ ᱨᱟᱹᱥᱠᱟᱹ ᱞᱟᱹᱜᱤᱫ ᱛᱮ ᱥᱤᱧ ᱥᱤᱝᱨᱟᱹᱭ, ᱱᱚᱣᱟ ᱫᱚ ᱥᱤᱧ ᱥᱤᱝᱨᱟᱹᱭ ᱜᱮ ᱛᱟᱦᱮᱸ ᱦᱚᱪᱚᱣᱟᱱᱤᱡ᱾ ᱤᱧ ᱫᱚ ᱚᱠᱟ ᱦᱚᱸ ᱵᱟᱹᱧ ᱢᱮᱱᱮᱜᱼᱟ ᱟᱞᱚ ᱢᱩᱪᱟᱹᱫᱚᱜ ᱢᱟ ᱢᱮᱱᱛᱮ᱾ ᱦᱳᱭ᱾ ᱱᱚᱣᱟᱜᱤᱧ ᱢᱮᱱᱮᱜᱼᱟ᱾ ᱚᱱᱟᱜᱮ ᱛᱚ ᱟᱭᱢᱟ ᱟᱸᱡᱚᱢ ᱦᱩᱭᱱᱟ ᱱᱩᱭ ᱜᱚᱢᱠᱮ ᱴᱷᱮᱱ ᱠᱷᱚᱱ᱾ ᱥᱤᱧ ᱥᱤᱝᱨᱟᱹᱭ ᱤᱫᱤ ᱠᱟᱛᱮ, ᱡᱟᱦᱟᱸ ᱜᱤᱨᱟᱹ ᱥᱮᱸᱫᱽᱨᱟ ᱤᱫᱤ ᱠᱟᱛᱮ ᱯᱮ ᱟᱸᱡᱚᱢ ᱠᱮᱫ ᱛᱟᱵᱚᱱᱟ ᱱᱩᱭ ᱜᱚᱢᱠᱮ ᱴᱷᱮᱱ ᱠᱷᱚᱱ᱾ ᱛᱚ ᱚᱱᱟ ᱤᱧ ᱯᱟᱦᱴᱟ ᱥᱮ ᱟᱯᱮ ᱥᱟᱱᱟᱢ ᱠᱚ ᱯᱟᱦᱴᱟ ᱠᱷᱚᱱ ᱟᱹᱰᱤ ᱟᱹᱰᱤ ᱡᱚᱦᱟᱨᱤᱧ ᱪᱟᱞᱟᱭ ᱠᱟᱱᱟ ᱟᱨ ᱥᱟᱨᱦᱟᱣ ᱡᱚᱦᱟᱨ ᱜᱮ᱾